ᱥᱟᱱᱟᱢ ᱠᱚ ᱡᱚᱦᱟᱨ᱾ ᱛᱮᱦᱮᱧ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱵᱷᱳᱡᱽᱨᱟᱭ ᱦᱮᱢᱵᱨᱚᱢ ᱜᱚᱢᱠᱮ, ᱡᱟᱦᱟᱸᱭ ᱫᱚ ᱥᱟᱱᱛᱟᱲᱤ ᱥᱟᱶᱦᱮᱫ ᱨᱮᱱ ᱢᱤᱫ ᱧᱩᱛᱩᱢᱟᱱ ᱠᱚᱵᱤ ᱠᱟᱱᱟᱭ, ᱚᱱᱚᱞᱤᱭᱟᱹ ᱠᱟᱱᱟᱭ᱾ ᱛᱮᱦᱮᱧ ᱩᱱᱤᱭᱟᱜ ᱢᱚᱪᱟ ᱠᱷᱚᱱ ᱜᱮ ᱟᱡᱟᱜ ᱥᱟᱶᱦᱮᱫ ᱪᱟᱨᱪᱟᱣ ᱵᱟᱵᱚᱫ ᱛᱮ ᱠᱤᱪᱷᱩ ᱜᱟᱱ ᱠᱟᱛᱷᱟ ᱵᱚᱱ ᱟᱸᱡᱚᱢᱟ᱾ ᱜᱚᱢᱠᱮ ᱡᱚᱦᱟᱨ᱾ ᱡᱚᱦᱟᱨ᱾ ᱜᱚᱢᱠᱮ, ᱯᱳᱭᱞᱳ ᱨᱮᱜᱮ ᱟᱞᱮ ᱞᱟᱹᱭ ᱟᱞᱮ ᱢᱮ, ᱟᱢᱟᱜ ᱟᱹᱛᱩ ᱫᱤᱥᱚᱢ ᱫᱚ ᱚᱠᱟᱨᱮ? ᱟᱛᱳ ᱫᱚ ᱦᱩᱭᱩᱜᱚᱜ ᱠᱟᱱ ᱛᱤᱧᱟᱹ ᱵᱤᱠᱚᱞ ᱰᱟᱸᱜᱟ ᱨᱮ, ᱟᱨ ᱯᱳᱥᱴ ᱚᱯᱷᱤᱥ ᱦᱩᱭᱩᱜᱚᱜ ᱠᱟᱱᱟ ᱫᱟᱹᱣᱞᱟᱹᱛᱯᱩᱨ ᱨᱮ, ᱟᱨ ᱛᱷᱟᱱᱟ ᱫᱚ ᱵᱚᱝᱥᱤᱦᱟᱹᱨᱤ ᱯᱟᱲᱟᱜ ᱠᱟᱱᱟ, ᱟᱨ ᱡᱮᱞᱟ ᱫᱚ ᱫᱚᱠᱠᱷᱤᱱ ᱫᱤᱱᱟᱡᱽᱯᱩᱨ, ᱱᱚᱣᱟ ᱯᱚᱪᱷᱤᱢ ᱵᱟᱝᱞᱟ ᱨᱮᱜᱮ᱾ ᱟᱪᱪᱷᱟ, ᱟᱪᱪᱷᱟ᱾ ᱟᱨ ᱜᱚᱢᱠᱮ, ᱡᱟᱱᱟᱢ ᱢᱟᱹᱦᱤᱛ ᱫᱚ ᱛᱤᱥ ᱛᱟᱦᱮᱸ ᱠᱟᱱᱟ? ᱡᱟᱱᱟᱢ ᱢᱟᱹᱦᱤᱛ ᱫᱚ ᱥᱟᱨᱴᱤᱯᱷᱤᱠᱮᱴ ᱨᱮᱭᱟᱜ ᱵᱚᱭᱚᱥ ᱛᱮ 1941 ᱜᱮ ᱛᱟᱦᱮᱸ ᱠᱟᱱᱟ᱾ ᱟᱪᱪᱷᱟ, ᱟᱭᱢᱟ ᱥᱟᱨᱦᱟᱣ᱾ ᱟᱨ ᱜᱚᱢᱠᱮ, ᱚᱞᱚᱜ ᱯᱟᱲᱦᱟᱣ ᱫᱚ ᱚᱠᱟᱨᱮ ᱚᱞᱚᱜ ᱯᱟᱲᱦᱟᱣ ᱮᱢ ᱠᱚᱨᱟᱣ ᱞᱮᱫᱟ? ᱚᱞᱚᱜ ᱯᱟᱲᱦᱟᱣ ᱫᱚ ᱫᱳᱣᱞᱚᱛᱯᱩᱨ ᱦᱟᱭ ᱥᱠᱩᱞ ᱨᱮᱜᱮ ᱱᱚᱣᱟ 1961-62 ᱥᱟᱞ ᱨᱮ ᱱᱚᱵᱚᱢ ᱟᱨ ᱫᱚᱥᱚᱢ ᱥᱨᱮᱱᱤ ᱦᱟᱹᱵᱤᱡ ᱫᱚᱧ ᱯᱟᱲᱦᱟᱣ ᱞᱮᱱᱟ᱾ ᱟᱪᱪᱷᱟ, ᱟᱪᱪᱷᱟ᱾ ᱚᱱᱟ ᱯᱚᱨᱮ ᱟᱫᱚ ᱪᱟᱹᱠᱨᱤ ᱵᱟᱹᱠᱨᱤ ᱥᱮ ᱚᱠᱟᱨᱮ? ᱪᱟᱹᱠᱨᱤ ᱵᱟᱹᱠᱨᱤ ᱫᱚ ᱟᱨᱮᱞᱟ ᱥᱠᱤᱢ ᱨᱮᱧ ᱪᱟᱹᱠᱨᱤ ᱠᱟᱱ ᱛᱟᱦᱮᱱᱟ, ᱟᱫᱚ ᱱᱤᱛᱚᱜ ᱫᱚᱧ ᱨᱤᱴᱟᱭᱟᱨ ᱮᱱᱟ ᱚᱱᱟ ᱦᱚᱸ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱢᱠᱮ, ᱟᱭᱳ ᱵᱟᱵᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱟᱭᱳ ᱵᱟᱵᱟ ᱫᱚ, ᱤᱧ ᱵᱟᱵᱟᱣᱟᱜ ᱧᱩᱛᱩᱢ ᱫᱚ ᱚᱱᱮ ᱜᱚᱲᱚᱢ ᱨᱮᱭᱟᱜ ᱧᱩᱛᱩᱢ ᱜᱮᱠᱚ ᱧᱩᱛᱩᱢᱟ, ᱟᱫᱚ ᱚᱱᱟᱛᱮ ᱤᱧ ᱨᱮᱱ ᱠᱚᱲᱟ ᱧᱩᱛᱩᱢ ᱟᱠᱟᱫᱮ ᱥᱤᱝᱨᱟᱹᱭ ᱞᱮᱠᱟ, ᱩᱱᱤ ᱫᱚ ᱤᱧ ᱵᱟᱵᱟᱣᱟᱜ ᱧᱩᱛᱩᱢ ᱫᱚ ᱛᱟᱦᱮᱸ ᱠᱟᱱᱟ ᱥᱤᱝᱨᱟᱹᱭ ᱦᱮᱢᱵᱨᱚᱢ᱾ ᱟᱨ ᱤᱧ ᱜᱚᱜᱚᱣᱟᱜ ᱧᱩᱛᱩᱢ ᱫᱚ ᱛᱟᱦᱮᱸ ᱠᱟᱱᱟ ᱦᱤᱨᱟᱹ ᱴᱩᱰᱩ᱾ ᱟᱪᱪᱷᱟ, ᱟᱪᱪᱷᱟ᱾ ᱟᱫᱚ ᱦᱮᱸ, ᱟᱵᱚᱣᱟᱜ ᱛᱚ ᱢᱮᱱᱟᱜ ᱜᱮᱭᱟ ᱥᱮᱨᱣᱟ ᱨᱮ, ᱜᱚᱲᱚᱢ ᱧᱩᱛᱩᱢ ᱵᱚᱱ ᱫᱚᱦᱚ ᱨᱩᱣᱟᱹᱲ ᱛᱟᱠᱚᱣᱟ, ᱜᱚᱲᱚᱢ ᱨᱮᱱ᱾ ᱱᱤᱛ ᱦᱚᱸᱧ ᱫᱚᱦᱚ ᱟᱠᱟᱫ ᱜᱮᱛᱟ ᱠᱚᱣᱟ᱾ ᱤᱧ ᱨᱮᱱ ᱠᱚᱲᱟ ᱫᱚ ᱥᱤᱝᱨᱟᱹᱭ ᱜᱤᱧ ᱧᱩᱛᱩᱢ ᱟᱠᱟᱫᱮᱭᱟ, ᱟᱨ ᱤᱧ ᱨᱮᱱ ᱠᱩᱲᱤ ᱫᱚ ᱩᱱᱤ ᱦᱚᱸ ᱦᱤᱨᱟᱹ ᱜᱤᱧ ᱧᱩᱛᱩᱢ ᱟᱠᱟᱫᱮᱭᱟ᱾ ᱤᱧ ᱫᱚ ᱱᱚᱣᱟ ᱴᱨᱮᱰᱤᱥᱚᱱ ᱫᱚ ᱵᱟᱹᱧ ᱟᱫ ᱟᱠᱟᱫᱟ᱾ ᱟᱪᱪᱷᱟ, ᱟᱪᱪᱷᱟ᱾ ᱛᱚ ᱜᱚᱢᱠᱮ, ᱱᱚᱜᱼᱚᱭ ᱡᱮ ᱡᱟᱦᱟᱸ ᱴᱨᱮᱰᱤᱥᱚᱱ, ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱪᱮᱫᱟᱜ ᱱᱚᱝᱠᱟᱱ ᱴᱨᱮᱰᱤᱥᱚᱱ ᱠᱚ ᱛᱮᱭᱟᱨ ᱟᱠᱟᱫᱟ ᱟᱵᱚᱨᱮᱱ ᱦᱟᱯᱲᱟᱢ ᱠᱚ? ᱴᱨᱮᱰᱤᱥᱚᱱ ᱛᱮᱭᱟᱨ ᱨᱮᱭᱟᱜ ᱠᱟᱨᱚᱱ ᱛᱮᱫ ᱫᱚ ᱱᱚᱣᱟ ᱠᱟᱱᱟ, ᱦᱚᱲ ᱦᱚᱯᱚᱱ ᱡᱩᱜᱽ ᱡᱩᱜᱽ ᱠᱷᱚᱱ ᱵᱚᱱ ᱦᱮᱡ ᱦᱤᱡᱩᱜ ᱠᱟᱱᱟ᱾ ᱛᱮᱦᱮᱧ ᱵᱚᱱ ᱧᱮᱞᱟ, ᱤᱝᱨᱮᱡᱟᱜ ᱧᱩᱛᱩᱢ ᱨᱮᱭᱟᱜ ᱡᱩᱫᱟᱹ ᱜᱮᱭᱟ, ᱛᱮᱦᱮᱧ ᱨᱟᱥᱤᱭᱟ ᱨᱮᱱᱟᱜ ᱧᱩᱛᱩᱢ ᱡᱩᱫᱟᱹ ᱜᱮᱭᱟ᱾ ᱛᱮᱦᱮᱧ ᱱᱚᱜᱼᱚᱭ ᱱᱚᱣᱟ ᱦᱚᱲ ᱦᱚᱯᱚᱱᱟᱜ ᱧᱩᱛᱩᱢ ᱨᱮ ᱢᱟᱨᱛᱷᱟ, ᱯᱟᱹᱣᱞᱩᱥ, ᱢᱮᱨᱤᱭᱟᱢ, ᱱᱚᱛᱮ ᱦᱚᱸ ᱵᱤᱨᱮᱱᱫᱨᱚ, ᱥᱩᱨᱮᱱᱫᱨᱚ, ᱫᱷᱤᱨᱮᱱᱫᱨᱚ, ᱱᱚᱣᱟ ᱫᱚ ᱚᱠᱟᱴᱟᱜ ᱦᱚᱸ ᱦᱚᱲ ᱧᱩᱛᱩᱢ ᱫᱚ ᱵᱟᱝ ᱠᱟᱱᱟ᱾ ᱟᱫᱚ ᱪᱮᱫᱟᱜ ᱱᱚᱣᱟ ᱫᱚ ᱟᱫᱚᱜᱚᱜ ᱠᱟᱱᱟ? ᱱᱚᱜᱼᱚᱭ ᱡᱮ ᱜᱚᱲᱚᱢ ᱦᱟᱲᱟᱢ ᱛᱟᱠᱚᱣᱟᱜ ᱧᱩᱛᱩᱢ ᱵᱟᱹᱱᱩᱜ ᱠᱟᱨᱮ ᱵᱟᱵᱚᱱ ᱦᱟᱞᱟᱝ ᱨᱟᱠᱟᱵᱮᱫ ᱠᱟᱱᱛᱮ ᱱᱚᱜᱼᱚ ᱱᱚᱣᱟ ᱦᱚᱲ ᱧᱩᱛᱩᱢ ᱫᱚ ᱟᱫᱚᱜᱚᱜ ᱠᱟᱱᱟ᱾ ᱚᱱᱟ ᱤᱭᱟᱹ ᱛᱮᱜᱮ ᱚᱱᱟ ᱜᱚᱲᱚᱢ ᱧᱩᱛᱩᱢ ᱨᱮᱭᱟᱜ ᱫᱚ ᱦᱟᱞᱟᱝ ᱨᱟᱠᱟᱵ ᱨᱮᱭᱟᱜ ᱫᱚ ᱟᱹᱨᱤ ᱫᱚ ᱢᱮᱱᱟᱜᱼᱟ ᱦᱚᱲ ᱦᱚᱯᱚᱱ ᱛᱟᱞᱟ᱾ ᱟᱪᱪᱷᱟ ᱜᱚᱝᱠᱮ, ᱱᱤᱛᱚᱜ ᱵᱚᱱ ᱧᱮᱞ ᱮᱫᱟ ᱡᱮ ᱡᱟᱦᱟᱸ ᱞᱮᱠᱟ ᱵᱤᱥᱥᱟᱭᱚᱱ ᱦᱩᱭᱩᱜ ᱠᱟᱱᱟ, ᱜᱚᱴᱟ ᱫᱷᱟᱹᱨᱛᱤ ᱨᱮᱱ ᱢᱟᱹᱱᱢᱤ ᱠᱚ ᱥᱟᱞᱟᱜ ᱥᱟᱹᱜᱟᱹᱭ ᱛᱮᱭᱟᱨᱚᱜ ᱠᱟᱱ ᱛᱟᱵᱚᱱᱟ, ᱩᱱᱠᱩ ᱥᱟᱞᱟᱜ ᱵᱚᱱ ᱡᱳᱜᱟᱡᱳᱜᱽ ᱫᱟᱲᱮᱭᱟᱜ ᱠᱟᱱᱟ, ᱩᱱᱠᱩᱣᱟᱜ ᱥᱮᱨᱣᱟ ᱟᱹᱨᱤᱪᱟᱹᱞᱤ ᱠᱚᱵᱚᱱ ᱵᱟᱲᱟᱭ ᱫᱟᱲᱮᱭᱟᱜ ᱠᱟᱱᱟ, ᱥᱮ ᱩᱱᱠᱩᱣᱟᱜ ᱥᱮᱨᱣᱟ ᱠᱚᱦᱚᱸ ᱠᱤᱪᱷᱩ ᱠᱤᱪᱷᱩ ᱫᱚᱵᱚᱱ ᱟᱯᱱᱟᱨ ᱮᱫᱟ᱾ ᱛᱚ ᱦᱚᱜᱼᱚᱱᱟ ᱟᱵᱚᱣᱟᱜ ᱡᱟᱦᱟᱸ ᱥᱮᱨᱣᱟ ᱠᱟᱱ ᱛᱟᱵᱚᱱᱟ, ᱱᱚᱣᱟ ᱵᱟᱧᱪᱟᱣ ᱫᱚᱦᱚ ᱨᱮ ᱦᱚᱜᱼᱚᱱᱟ ᱡᱟᱦᱟᱸ ᱥᱤᱥᱴᱮᱢ ᱢᱮᱱᱟᱜ ᱛᱟᱵᱚᱱᱟ ᱜᱚᱲᱚᱢᱟᱜ ᱧᱩᱛᱩᱢ, ᱛᱚ ᱱᱚᱣᱟ ᱛᱤᱱᱟᱹᱜ ᱴᱟ ᱞᱟᱹᱠᱛᱤᱭᱟᱱᱟᱜ ᱠᱟᱱᱟ? ᱱᱚᱣᱟ ᱫᱚ ᱮᱱᱛᱮ ᱪᱤᱠᱟ ᱡᱩᱜᱽ ᱡᱩᱜᱽ ᱦᱤᱞᱳᱜ ᱠᱷᱚᱱ ᱱᱚᱣᱟ ᱫᱚ ᱦᱮᱡ ᱟᱹᱜᱩ ᱟᱠᱟᱱᱟ ᱚᱱᱠᱟ ᱜᱮ᱾ ᱤᱧᱟᱹᱜ ᱵᱟᱰᱟᱭ ᱵᱷᱟᱹᱨᱤ ᱫᱚ ᱮᱱᱛᱮ ᱡᱟᱧ ᱫᱤᱥᱟᱹᱭᱮᱫ ᱠᱟᱱ ᱫᱚ, ᱡᱮᱢᱱᱤ ᱟᱞᱮ ᱨᱮᱱ ᱛᱟᱦᱚᱞᱮ ᱠᱷᱟᱡ ᱫᱚ ᱡᱷᱟᱲᱠᱷᱚᱸᱰ ᱠᱷᱚᱱᱮ ᱦᱮᱡ ᱞᱮᱱᱟ ᱥᱤᱝᱨᱟᱹᱭ ᱦᱟᱲᱟᱢ᱾ ᱤᱱᱟᱹ ᱠᱟᱛᱮ ᱩᱱᱤ ᱨᱮᱱ ᱦᱚᱯᱚᱱᱮ ᱦᱩᱭᱮᱱᱟ ᱵᱷᱚᱡᱽᱨᱟᱭ ᱦᱟᱲᱟᱢ᱾ ᱤᱱᱟᱹ ᱠᱟᱛᱮ ᱩᱱᱤ ᱨᱮᱱ ᱦᱚᱯᱚᱱᱮ ᱦᱩᱭᱮᱱᱟ ᱥᱤᱝᱨᱟᱹᱭ᱾ ᱥᱤᱝᱨᱟᱹᱭ ᱨᱮᱱ ᱦᱚᱯᱚᱱᱤᱧ ᱦᱩᱭᱮᱱᱟ ᱤᱧ, ᱵᱷᱚᱡᱽᱨᱟᱭ᱾ ᱟᱨ ᱱᱤᱛᱚᱜ ᱵᱷᱚᱡᱽᱨᱟᱭ ᱨᱮᱱ ᱦᱚᱯᱚᱱᱮ ᱦᱩᱭᱮᱱᱟ ᱥᱤᱝᱨᱟᱹᱭ᱾ ᱱᱚᱣᱟ ᱫᱚ ᱱᱚᱜᱼᱚᱭ ᱡᱩᱜᱽ ᱡᱩᱜᱽ ᱱᱚᱝᱠᱟ ᱜᱮ ᱪᱟᱞᱟᱣ ᱦᱤᱡᱩᱜᱚᱜ ᱠᱟᱱᱟ᱾ ᱦᱮᱸ, ᱱᱚᱣᱟ ᱫᱚ ᱟᱵᱚ ᱥᱚᱢᱟᱡᱽ ᱨᱮᱭᱟᱜ ᱢᱤᱫᱴᱮᱱ ᱟᱹᱨᱤ ᱜᱮ ᱠᱟᱱᱟ᱾ ᱱᱚᱝᱠᱟ ᱞᱮᱠᱟᱛᱮ ᱟᱵᱚᱣᱟᱜ ᱥᱚᱢᱟᱡᱽ ᱨᱮ ᱟᱵᱚᱨᱮᱱ ᱦᱟᱯᱲᱟᱢ ᱠᱚ ᱡᱤᱣᱮᱫ ᱠᱚ ᱛᱟᱦᱮᱱ ᱠᱟᱱᱟ ᱟᱵᱚ ᱠᱚ ᱛᱟᱞᱟᱨᱮ, ᱚᱱᱟ ᱛᱮᱜᱮ ᱯᱟᱞᱮᱱ ᱱᱚᱝᱠᱟ ᱠᱚ ᱵᱮᱱᱟᱣ ᱟᱠᱟᱫᱟ᱾ ᱦᱳᱭ᱾ ᱟᱪᱪᱷᱟ, ᱟᱭᱢᱟ ᱥᱟᱨᱦᱟᱣ᱾ ᱛᱚ ᱜᱚᱝᱠᱮ, ᱱᱚᱜᱼᱚᱭ ᱡᱮ ᱚᱞᱚᱜ ᱯᱟᱲᱦᱟᱣ, ᱚᱱᱟ ᱯᱚᱨᱮ ᱪᱟᱹᱠᱨᱤ ᱵᱟᱹᱠᱨᱤ, ᱚᱱᱟ ᱥᱟᱶ ᱥᱟᱶᱛᱮ ᱚᱞ ᱵᱮᱞ ᱦᱚᱸᱢ ᱮᱦᱚᱵ ᱠᱮᱫᱟ᱾ ᱛᱚ ᱱᱚᱣᱟ ᱚᱞ ᱵᱮᱞ ᱫᱚ ᱚᱠᱟ ᱞᱮᱠᱟ ᱠᱟᱛᱮᱢ ᱮᱦᱚᱵ ᱠᱮᱫᱟ? ᱚᱞ ᱵᱮᱞ ᱫᱚ ᱱᱚᱝᱠᱟ ᱞᱮᱠᱟᱛᱮᱧ ᱮᱛᱚᱦᱚᱵ ᱠᱮᱫᱟ, ᱤᱧ ᱫᱚ ᱠᱮᱞᱟᱥ ᱠᱷᱩᱵ ᱵᱷᱟᱜᱮ ᱪᱷᱟᱛᱨᱚ ᱜᱤᱧ ᱛᱟᱦᱮᱸ ᱠᱟᱱᱟ᱾ ᱟᱫᱚ ᱵᱷᱟᱜᱮ ᱪᱷᱟᱛᱨᱚ ᱤᱭᱟᱹᱛᱮ ᱯᱮᱭᱟ ᱜᱤᱫᱽᱨᱟᱹ ᱫᱚ ᱟᱞᱮ ᱫᱚ ᱚᱱᱟ ᱠᱮᱞᱟᱥ 6 ᱨᱮ ᱵᱨᱤᱛᱤ ᱠᱚ ᱮᱢ ᱦᱚᱪᱚ ᱞᱮᱫ ᱞᱮᱭᱟ᱾ ᱟᱫᱚ ᱚᱱᱟ ᱵᱨᱤᱛᱤ ᱮᱢ ᱞᱟᱹᱜᱤᱫ ᱛᱮ ᱟᱞᱮ ᱫᱚ ᱡᱩᱫᱟᱹ ᱨᱮᱠᱚ ᱯᱟᱲᱦᱟᱣᱮᱫ ᱞᱮ ᱛᱟᱦᱮᱱᱟ᱾ ᱟᱫᱚ ᱚᱱᱮ ᱩᱱ ᱥᱚᱢᱚᱭ ᱜᱮ ᱢᱤᱫᱴᱮᱡ ᱢᱟᱦᱟᱥᱚᱭ ᱫᱚ ᱚᱱᱟ ᱵᱟᱝᱞᱟ ᱯᱟᱲᱦᱟᱣ ᱞᱟᱹᱜᱤᱫ, ᱵᱷᱟᱵᱽ ᱥᱚᱢᱯᱨᱚᱥᱟᱨᱚᱱ ᱨᱮ ᱞᱟᱹᱜᱤᱫ, ᱟᱫᱚ ᱚᱱᱟ ᱠᱚᱵᱤᱛᱟᱭᱮ ᱯᱟᱲᱦᱟᱣ ᱟᱸᱡᱚᱢ ᱟᱞᱮᱭᱟ ᱠᱷᱩᱵ ᱥᱩᱨ ᱟᱛᱮ, ᱡᱷᱚᱝᱠᱟᱨ ᱟᱛᱮ᱾ ᱟᱫᱚ ᱤᱧ ᱫᱚ ᱟᱹᱰᱤ ᱢᱚᱡᱽ ᱤᱧ ᱟᱸᱡᱚᱢᱟ᱾ ᱟᱫᱚᱧ ᱜᱩᱱᱟᱹᱱᱚᱜᱼᱟ, ᱤᱧ ᱦᱚᱸ ᱮᱱᱛᱮ ᱠᱚᱵᱤᱧ ᱦᱩᱭ ᱞᱮᱱᱠᱷᱟᱱ ᱱᱚᱜᱼᱚ ᱱᱚᱝᱠᱟ ᱜᱮ ᱤᱧᱟᱹᱜ ᱠᱚᱵᱤ ᱦᱚᱸᱠᱚ ᱯᱟᱲᱦᱟᱣ ᱠᱮᱛᱤᱧᱟ ᱫᱤᱥᱚᱢ ᱨᱮᱱ ᱦᱚᱲ᱾ ᱟᱫᱚ ᱚᱱᱮ ᱛᱟᱭᱚᱢ ᱛᱮᱫᱚ ᱚᱱᱟ ᱵᱟᱝᱞᱟ ᱛᱮ ᱠᱚᱵᱤᱛᱟ ᱚᱞᱚᱜ ᱫᱚᱧ ᱮᱛᱚᱦᱚᱵ ᱮᱱᱟ᱾ ᱟᱨ ᱤᱱᱟᱹ ᱠᱟᱛᱮ ᱫᱚ ᱦᱩᱭᱮᱱᱟ, ᱟᱞᱮ ᱡᱟᱵᱲᱟᱦᱟᱨ ᱥᱠᱩᱞ ᱨᱮᱜᱮ ᱢᱤᱫᱴᱮᱡ ᱦᱚᱲ ᱢᱟᱦᱟᱥᱚᱭᱮ ᱦᱮᱡ ᱮᱱᱟ᱾ ᱟᱫᱚ ᱚᱱᱟ ᱵᱟᱹᱞᱩᱨᱜᱷᱟᱴ ᱥᱮᱡ ᱠᱷᱚᱱ᱾ ᱟᱫᱚ ᱚᱱᱛᱮ ᱠᱷᱚᱱ ᱦᱤᱡᱩᱜᱚᱜ ᱥᱚᱢᱚᱭ ᱚᱲᱟᱜ ᱥᱮᱡ ᱠᱷᱚᱱ ᱟᱹᱜᱩ ᱛᱚᱨᱟᱭᱟ ᱯᱚᱪᱷᱤᱢ ᱵᱟᱝᱞᱟ ᱜᱟᱞᱢᱟᱨᱟᱣ ᱯᱚᱛᱨᱤᱠᱟ ᱠᱚ᱾ ᱚᱱᱟ ᱯᱚᱛᱨᱤᱠᱟ ᱨᱮᱢᱟᱧ ᱧᱮᱞ ᱠᱮᱫ ᱮᱠᱟᱞ ᱱᱟᱯᱟᱭ ᱱᱟᱯᱟᱭ ᱴᱚᱴᱠᱚ ᱢᱚᱞᱚᱝ ᱧᱩᱛᱩᱢ ᱛᱮ ᱚᱞ ᱥᱮᱨᱮᱧ, ᱠᱚᱵᱤᱛᱟ ᱟᱨ ᱥᱮᱨᱮᱧ ᱠᱚ, ᱟᱨ ᱩᱱᱤ ᱵᱳᱭᱫᱚᱱᱟᱛᱷ ᱦᱟᱸᱥᱫᱟ ᱟᱜ ᱱᱟᱯᱟᱭ ᱱᱟᱯᱟᱭ ᱠᱟᱹᱦᱱᱤ᱾ ᱟᱫᱚ ᱚᱱᱟ ᱠᱚ ᱧᱮᱞ ᱠᱮᱫ ᱠᱷᱟᱡ ᱫᱚ ᱛᱟᱭᱚᱢ ᱛᱮᱫᱚ ᱵᱟᱝᱞᱟ ᱥᱟᱱᱛᱟᱞᱤ ᱵᱟᱱᱟᱨ ᱛᱮᱜᱮ ᱚᱱᱮ ᱚᱞᱚᱜ ᱫᱚᱧ ᱮᱛᱚᱦᱚᱵ ᱠᱮᱫᱟ᱾ ᱯᱟᱲᱦᱟᱣ ᱜᱮ ᱵᱚᱨᱚᱝ ᱤᱧ ᱰᱷᱤᱞᱟᱹᱣ ᱧᱚᱜ ᱠᱮᱫᱟ, ᱚᱞᱚᱜ ᱥᱮᱫ ᱜᱤᱧ ᱰᱷᱮᱨ ᱠᱮᱫᱟ᱾ ᱟᱪᱪᱷᱟ, ᱟᱪᱪᱷᱟ᱾ ᱜᱚᱝᱠᱮ, ᱚᱱᱟ ᱫᱚ ᱚᱠᱟ ᱠᱞᱟᱥ ᱨᱮ ᱛᱟᱦᱮᱸ ᱠᱟᱱᱟ? ᱚᱱᱟ ᱫᱚ ᱠᱞᱟᱥ 6 ᱨᱮ ᱯᱟᱲᱦᱟᱜ ᱥᱚᱢᱚᱭ ᱨᱮᱭᱟᱜ ᱠᱟᱛᱷᱟ ᱛᱟᱦᱮᱸ ᱠᱟᱱᱟ᱾ ᱠᱞᱟᱥ 6? ᱦᱮᱸ, ᱠᱞᱟᱥ 6 ᱨᱮᱜᱮ ᱵᱨᱤᱛᱛᱤ ᱫᱚᱠᱚ ᱮᱢ ᱦᱚᱪᱚ ᱞᱮᱫ ᱞᱮᱭᱟ᱾ ᱟᱪᱪᱷᱟ, ᱟᱪᱪᱷᱟ, ᱟᱪᱪᱷᱟ᱾ ᱟᱭᱢᱟ ᱥᱟᱨᱦᱟᱣ᱾ ᱛᱟᱨ ᱢᱟᱱᱮ 1958 ᱥᱟᱞ ᱥᱮᱫ᱾ ᱟᱪᱪᱷᱟ, ᱟᱪᱪᱷᱟ, ᱟᱪᱪᱷᱟ᱾ ᱛᱚ ᱜᱚᱝᱠᱮ, ᱦᱚᱸᱜᱼᱚᱭ ᱡᱮ ᱯᱩᱛᱷᱤ ᱯᱟᱛᱷᱟᱢ ᱟᱭᱢᱟ ᱜᱟᱱ ᱩᱪᱷᱟᱹᱱ ᱟᱠᱟᱱ ᱛᱟᱢᱟ, ᱛᱚ ᱱᱚᱣᱟ ᱚᱠᱟ ᱚᱠᱟ ᱯᱟᱛᱷᱟᱢ ᱨᱮ ᱟᱢᱟᱜ ᱚᱞ ᱠᱚ ᱩᱪᱷᱟᱹᱱ ᱟᱠᱟᱱᱟ? ᱤᱧᱟᱹᱜ ᱯᱟᱛᱷᱟᱢ ᱨᱮᱫᱚ ᱩᱪᱷᱟᱹᱱ ᱞᱮᱱᱟ ᱛᱟᱦᱚᱞᱮ ᱠᱷᱟᱡ ᱫᱚ ᱯᱟᱹᱦᱤᱞ ᱫᱚ ᱱᱚᱜᱼᱚᱭ ᱚᱠᱟᱴᱟᱜ ᱡᱩᱜᱽ ᱥᱤᱨᱤᱡᱚᱞ ᱨᱮ ᱛᱟᱦᱮᱸ ᱠᱟᱱ, ᱱᱚᱣᱟ ᱠᱷᱚᱡ ᱢᱤᱫᱴᱮᱡ ᱠᱚᱵᱤᱛᱟ ᱩᱪᱷᱟᱹᱱ ᱞᱮᱱᱟ᱾ ᱤᱱᱟᱹ ᱠᱟᱛᱮ ᱦᱚᱲ ᱥᱚᱝᱵᱟᱫ ᱯᱚᱛᱨᱤᱠᱟ ᱠᱷᱚᱱ ᱵᱟᱨᱭᱟ ᱜᱟᱱ ᱩᱪᱷᱟᱹᱱ ᱞᱮᱱᱟ᱾ ᱟᱨ ᱤᱱᱟᱹ ᱠᱟᱛᱮ ᱡᱟᱹᱥᱛᱤ ᱫᱚᱭ ᱩᱪᱷᱟᱹᱱ ᱟᱠᱟᱫ ᱛᱤᱧᱟᱹ ᱯᱩᱨᱩᱞᱤᱭᱟ ᱱᱚᱣᱟ ᱛᱮᱛᱨᱮ ᱨᱮ, ᱚᱠᱟ ᱫᱚ ᱥᱟᱨᱚᱫᱟ ᱯᱨᱚᱥᱟᱫᱽ ᱠᱤᱥᱠᱩ ᱟᱨ ᱢᱚᱦᱟᱫᱮᱵ ᱦᱟᱸᱥᱫᱟᱜ ᱛᱟᱹᱠᱤᱱ ᱠᱤᱱ ᱪᱟᱞᱟᱣᱮᱫ ᱠᱟᱱ, ᱚᱱᱟᱨᱮ ᱡᱟᱹᱥᱛᱤ ᱯᱩᱛᱷᱤ ᱫᱚ ᱩᱪᱷᱟᱹᱱ ᱟᱠᱟᱱ ᱛᱤᱧᱟᱹ᱾ ᱟᱨ ᱩᱱᱠᱤᱱ ᱜᱮ ᱰᱷᱮᱨ ᱠᱟᱭ ᱛᱮᱫᱚ ᱠᱤᱱ ᱜᱚᱲᱚ ᱠᱟᱣᱫᱤᱧᱟ ᱱᱚᱣᱟ ᱚᱞ ᱵᱤᱞ ᱛᱟᱞᱟ ᱨᱮᱫᱚ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱝᱠᱮ, ᱡᱟᱦᱟᱸ ᱚᱠᱛᱚ ᱨᱮ ᱟᱢ ᱥᱟᱶᱦᱮᱫ ᱮᱢ ᱪᱟᱨᱪᱟᱣᱮᱫ ᱛᱟᱦᱮᱱᱟ, 1970 ᱫᱚᱥᱚᱠ, 80 ᱫᱚᱥᱚᱠ, ᱩᱱ ᱠᱷᱚᱱᱟᱜ ᱮᱢ ᱮᱦᱚᱵ ᱟᱠᱟᱫᱟ, ᱛᱚ ᱚᱱᱟ ᱚᱠᱛᱚ ᱨᱮᱱ ᱢᱟᱱᱮ ᱚᱱᱠᱟᱱ ᱥᱚᱨᱮᱥ ᱚᱱᱚᱞᱤᱭᱟᱹ ᱠᱚᱫᱚ ᱚᱠᱚᱭ ᱠᱚᱠᱚ ᱛᱟᱦᱮᱸ ᱠᱟᱱᱟ ᱟᱯᱮ ᱵᱤᱫᱟᱹᱞ ᱨᱮᱱ? ᱟᱞᱮ ᱵᱤᱫᱟᱹᱞ ᱨᱮᱱ ᱛᱟᱦᱮᱸ ᱠᱟᱱᱟ ᱥᱚᱨᱮᱥ ᱫᱚ ᱵᱤᱦᱟᱨ ᱠᱷᱚᱱᱮ ᱛᱟᱦᱮᱸ ᱠᱟᱱᱟ ᱱᱟᱨᱟᱭᱚᱱ ᱥᱚᱨᱮᱱ ᱛᱚᱲᱮ ᱥᱩᱛᱟᱹᱢ᱾ ᱟᱨ ᱵᱮᱝᱜᱚᱞ ᱠᱷᱚᱡ ᱫᱚᱠᱚ ᱛᱟᱦᱮᱸ ᱠᱟᱱᱟ ᱱᱚᱛᱮ ᱜᱚᱢᱚᱥᱛᱟ ᱯᱨᱚᱥᱟᱫᱽ ᱥᱚᱨᱮᱱ, ᱟᱨᱦᱚᱸ ᱱᱚᱝᱠᱟ ᱮᱴᱟᱜ ᱮᱴᱟᱜ ᱠᱚ, ᱱᱚᱛᱮ ᱦᱚᱸ ᱫᱷᱤᱨᱮᱱ ᱵᱟᱥᱠᱮ, ᱫᱩᱨᱵᱤᱱ ᱥᱚᱨᱮᱱ, ᱱᱩᱠᱩ ᱱᱩᱠᱩ ᱠᱚᱜᱮ ᱠᱚ ᱛᱟᱦᱮᱸ ᱠᱟᱱᱟ᱾ ᱛᱟᱦᱚᱞᱮ ᱠᱷᱟᱡ ᱫᱚ ᱧᱩᱛᱩᱢᱟᱱᱟᱜ ᱚᱱᱚᱞᱤᱭᱟᱹ ᱟᱨ ᱚᱱᱚᱬᱦᱤᱭᱟᱹ ᱠᱚᱫᱚ ᱮᱱᱛᱮᱫ᱾ ᱟᱨ ᱱᱩᱠᱩ ᱠᱚ ᱥᱟᱶ ᱛᱮᱫᱚ ᱤᱧ ᱦᱚᱸ ᱱᱚᱝᱠᱟ ᱢᱤᱫᱴᱮᱡ ᱩᱯᱨᱩᱢ ᱛᱟᱦᱮᱸ ᱠᱟᱱ ᱛᱤᱧᱟᱹ, ᱱᱚᱝᱠᱟ ᱧᱟᱯᱟᱢ ᱜᱮ ᱛᱟᱭ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱝᱠᱮ, ᱱᱤᱛᱚᱜᱟᱜ ᱚᱠᱛᱚ ᱨᱮ ᱚᱠᱚᱭ ᱠᱚ ᱥᱚᱨᱮᱥ ᱚᱱᱚᱞᱤᱭᱟᱹ ᱢᱮᱱᱛᱮᱢ ᱢᱚᱱᱮᱭᱮᱫ ᱠᱚᱣᱟ ᱛᱮᱦᱮᱧ ᱦᱟᱹᱵᱤᱡ ᱛᱮ? ᱱᱤᱛᱚᱜ ᱚᱠᱛᱚ ᱨᱮ ᱥᱚᱨᱮᱥ ᱚᱱᱚᱞᱤᱭᱟᱹ ᱫᱚ ᱰᱷᱮᱨ ᱫᱚ ᱵᱟᱠᱚ ᱧᱩᱢ ᱵᱟᱲᱟᱭ ᱤᱫᱤ ᱠᱟᱱᱟ᱾ ᱟᱫᱚ ᱤᱧ ᱫᱚ ᱩᱱᱤᱭᱟᱜ ᱯᱩᱛᱷᱤᱧ ᱯᱟᱲᱦᱟᱣ ᱟᱠᱟᱫᱟ᱾ ᱛᱟᱦᱚᱞᱮ ᱠᱷᱟᱱ ᱫᱚ ᱩᱱᱤ ᱨᱩᱯᱪᱟᱸᱫᱽ ᱦᱮᱢᱵᱨᱚᱢ᱾ ᱟᱪᱪᱷᱟ᱾ ᱨᱩᱯᱪᱟᱸᱫᱽ ᱦᱮᱢᱵᱨᱚᱢᱟᱜ ᱚᱞ ᱨᱮᱫᱚ ᱥᱚᱨᱚᱛ ᱪᱚᱱᱫᱨᱚᱣᱟᱜ ᱩᱢᱩᱞ ᱨᱟᱠᱟᱵᱚᱜᱼᱟ᱾ ᱟᱪᱪᱷᱟ, ᱟᱪᱪᱷᱟ᱾ ᱮᱴᱟᱜ ᱮᱴᱟᱜ ᱠᱚᱠᱚ ᱚᱞᱮᱫ ᱜᱮᱭᱟ, ᱢᱮᱱᱠᱷᱟᱱ ᱩᱱᱤ ᱞᱮᱠᱟ ᱫᱚ ᱛᱟᱦᱚᱞᱮ ᱠᱷᱟᱡ ᱫᱚ ᱵᱟᱠᱚ ᱚᱞ ᱟᱠᱟᱫᱟ ᱛᱟᱦᱚᱞᱮ ᱠᱷᱟᱡ᱾ ᱦᱮᱸ, ᱨᱩᱯᱪᱟᱸᱫᱽ ᱦᱮᱢᱵᱨᱚᱢ ᱫᱚ ᱥᱟᱱᱛᱟᱲᱤ ᱥᱟᱶᱦᱮᱫ ᱨᱮᱱ ᱠᱟᱛᱷᱟ ᱵᱟᱰᱚᱦᱤ ᱢᱮᱱᱛᱮ ᱱᱤᱛᱚᱜ ᱮ ᱧᱩᱢᱚᱜ ᱠᱟᱱᱟᱭ᱾ ᱟᱪᱪᱷᱟ, ᱩᱱᱤᱭᱟᱜ ᱵᱷᱤᱛᱨᱤ ᱨᱮ ᱚᱱᱟ ᱥᱚᱨᱚᱛ ᱪᱚᱱᱫᱨᱚᱣᱟᱜ ᱩᱢᱩᱞ ᱨᱟᱠᱟᱵᱚᱜᱼᱟ ᱛᱟᱦᱚᱞᱮ ᱠᱷᱟᱡ ᱫᱚ᱾ ᱟᱪᱪᱷᱟ, ᱟᱪᱪᱷᱟ᱾ ᱟᱨ ᱮᱴᱟᱜ ᱮᱴᱟᱜ ᱠᱚᱫᱚ ᱱᱟᱣᱟ ᱠᱚᱫᱚ ᱚᱱᱛᱮ ᱱᱚᱛᱮᱱᱤᱡ ᱦᱚᱲ ᱠᱟᱹᱱᱟᱹᱧ ᱛᱚ, ᱩᱱᱟᱹᱜ ᱜᱟᱱ ᱦᱚᱭᱛᱳ ᱯᱩᱛᱷᱤ ᱠᱚᱦᱚᱸ ᱵᱟᱹᱧ ᱧᱟᱢᱮᱫ ᱛᱟᱠᱚᱣᱟ, ᱯᱟᱲᱦᱟᱣ ᱦᱚᱸ ᱵᱟᱹᱧ ᱯᱟᱲᱦᱟᱣ ᱵᱟᱲᱟ ᱟᱠᱟᱫᱟ ᱛᱟᱦᱚᱞᱮ ᱠᱷᱟᱡ ᱫᱚ᱾ ᱟᱵᱚ ᱵᱚᱱ ᱧᱮᱞ ᱮᱫᱟ ᱡᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮ ᱥᱮᱞᱮᱫ ᱟᱠᱟᱱᱟ, ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱟᱨ ᱚᱱᱟ ᱥᱟᱶ ᱥᱟᱶᱛᱮ ᱥᱟᱱᱛᱟᱲᱤ ᱯᱟᱹᱨᱥᱤ ᱛᱮ ᱱᱤᱛᱚᱜ ᱚᱞᱚᱜ ᱯᱟᱲᱦᱟᱣ ᱦᱚᱸ ᱮᱦᱚᱵ ᱜᱚᱫ ᱟᱠᱟᱱᱟ, ᱠᱚᱞᱮᱡᱽ ᱨᱮ, ᱤᱭᱩᱱᱤᱵᱷᱟᱨᱥᱤᱴᱤ ᱨᱮ, ᱥᱮ ᱥᱟᱱᱛᱟᱲᱤ ᱢᱤᱰᱤᱭᱟᱢ ᱛᱮᱦᱚᱸ ᱱᱤᱛᱚᱜ ᱚᱞᱚᱜ ᱯᱟᱲᱦᱟᱣ ᱪᱟᱞᱟᱜ ᱠᱟᱱᱟ᱾ ᱛᱚ ᱱᱚᱣᱟ ᱤᱫᱤ ᱠᱟᱛᱮ ᱟᱢᱟᱜ ᱩᱭᱦᱟᱹᱨ ᱵᱷᱟᱵᱽᱱᱟ ᱥᱮ ᱟᱢᱟᱜ ᱟᱹᱱᱟᱹᱭᱠᱟᱹᱣ ᱚᱠᱟ ᱞᱮᱠᱟ? ᱤᱧᱟᱹᱜ ᱵᱷᱟᱵᱽᱱᱟ ᱫᱚ ᱦᱩᱭᱩᱜᱚᱜ ᱠᱟᱱᱟ ᱡᱮᱢᱱᱤ, ᱤᱧᱟᱹᱜ ᱜᱮ ᱢᱤᱫᱴᱮᱡ ᱚᱱᱟ ᱥᱟᱸᱫᱮᱥ ᱯᱩᱛᱷᱤ, ᱚᱱᱟ ᱫᱚ ᱤᱭᱩᱱᱤᱵᱷᱟᱨᱥᱤᱴᱤ ᱨᱮᱭᱟᱜ ᱥᱤᱞᱮᱵᱟᱥ ᱨᱮ ᱛᱟᱦᱚᱞᱮ ᱠᱷᱟᱱ ᱠᱚ ᱥᱤᱞᱮᱵᱟᱥ ᱟᱠᱟᱫᱟ᱾ ᱟᱫᱚ ᱚᱱᱠᱟ ᱞᱮᱠᱟᱛᱮ ᱱᱚᱣᱟ ᱥᱟᱱᱛᱟᱞᱤ ᱯᱟᱹᱨᱥᱤ ᱡᱩᱫᱤ ᱪᱮᱛᱟᱱ ᱥᱮᱫ ᱵᱟᱝ ᱞᱟᱦᱟ ᱞᱮᱱᱠᱷᱟᱱ, ᱢᱤᱫᱴᱮᱡ ᱡᱟᱹᱛ ᱨᱮᱭᱟᱜ ᱞᱟᱦᱟᱱᱛᱤ ᱫᱚ ᱩᱱ ᱥᱚᱢᱚᱭ ᱜᱮ ᱦᱩᱭᱩᱜᱼᱟ, ᱢᱤᱫᱴᱮᱡ ᱡᱟᱹᱛ ᱨᱮᱭᱟᱜ ᱟᱠᱚᱣᱟᱜ ᱡᱟᱹᱛᱤᱭᱚᱛᱟ, ᱚᱱᱟ ᱡᱮ ᱥᱚᱛᱛᱟᱵᱳᱫᱷ, ᱥᱚᱝᱥᱠᱨᱤᱛᱤ ᱵᱳᱫᱷ ᱥᱟᱶᱨᱮ ᱛᱤᱱᱨᱮ ᱚᱱᱟ ᱮᱠᱚᱛᱟ ᱛᱟᱦᱚᱞᱮ ᱠᱷᱟᱱ ᱫᱚ ᱛᱤᱱᱨᱮ ᱦᱤᱡᱩᱜᱚᱜᱼᱟ, ᱡᱟᱹᱛᱤᱭᱚᱛᱟᱵᱟᱫ ᱛᱟᱞᱟᱛᱮ ᱛᱤᱱᱨᱮ ᱦᱤᱡᱩᱜᱚᱜᱼᱟ, ᱩᱱ ᱥᱚᱢᱚᱭ ᱨᱮᱜᱮ ᱚᱱᱟ ᱦᱚᱸ ᱛᱤᱵᱨᱚ ᱡᱟᱛᱤᱭᱚᱛᱟᱵᱟᱫ ᱛᱤᱱᱨᱮ ᱦᱤᱡᱩᱜᱚᱜᱼᱟ, ᱩᱱ ᱥᱚᱢᱚᱭ ᱨᱮᱜᱮ ᱢᱤᱫᱴᱮᱡ ᱡᱟᱹᱛ ᱫᱚ ᱪᱮᱛᱟᱱ ᱛᱮᱫᱚ ᱠᱚ ᱞᱟᱦᱟ ᱫᱟᱲᱮᱭᱟᱜᱼᱟ᱾ ᱟᱫᱚ ᱚᱱᱠᱟ ᱞᱮᱠᱟᱛᱮ ᱱᱚᱜᱼᱚᱭ ᱡᱮ ᱚᱠᱟ ᱠᱚ ᱥᱟᱶᱦᱮᱫ ᱨᱮ ᱵᱟᱵᱚᱫ ᱛᱮ ᱢᱤᱫ ᱵᱟᱨ ᱦᱚᱲ, ᱛᱟᱦᱚᱞᱮ ᱠᱷᱟᱱ ᱫᱚ ᱱᱚᱝᱠᱟᱱ ᱫᱤᱲᱟᱹ ᱢᱩᱱ ᱠᱟᱛᱮ ᱵᱚᱱ ᱦᱮᱡ ᱞᱮᱱᱠᱷᱟᱱ ᱴᱷᱤᱠ ᱜᱮ ᱠᱟᱹᱢᱤ ᱨᱮ ᱮᱢᱟ᱾ ᱟᱨ ᱵᱟᱠᱷᱟᱡ ᱠᱷᱚᱢᱚᱛᱟ ᱧᱟᱢ ᱠᱟᱛᱮ ᱮᱢ ᱪᱤᱠᱟᱹᱭᱟ? ᱠᱷᱚᱢᱚᱛᱟ ᱧᱟᱢ ᱠᱟᱛᱮ ᱡᱩᱫᱤ ᱵᱟᱢ ᱠᱟᱹᱢᱤᱭᱟ ᱢᱮᱱᱠᱷᱟᱱ, ᱟᱨ ᱵᱟᱢ ᱡᱩᱫᱤ ᱠᱟᱹᱢᱤ ᱨᱮᱢ ᱞᱟᱜᱟᱣᱟ ᱢᱮᱱᱠᱷᱟᱱ, ᱡᱟᱦᱟᱱᱟᱜ ᱞᱟᱵᱷ ᱫᱚ ᱚᱱᱛᱮ ᱵᱟᱝ ᱦᱩᱭᱩᱜᱚᱜᱼᱟ ᱛᱚ᱾ ᱟᱫᱚ ᱚᱱᱟ ᱞᱟᱹᱜᱤᱫ ᱛᱮ ᱛᱤᱵᱨᱚ ᱡᱟᱛᱤᱭᱚᱛᱟ ᱮᱵᱚᱝ ᱥᱚᱛ ᱡᱟᱛᱤ, ᱚᱱᱟ ᱟᱯᱱᱟᱨ ᱛᱟᱞᱟᱨᱮ ᱟᱹᱜᱩ ᱠᱟᱛᱮ ᱡᱟᱛᱮ ᱡᱟᱹᱛ ᱛᱮᱵᱚᱱ ᱞᱟᱦᱟᱭ, ᱚᱱᱟ ᱨᱮᱭᱟᱜ ᱵᱚᱱ ᱠᱩᱨᱩᱢᱩᱴᱩ ᱠᱮᱫᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱝᱠᱮ, ᱧᱮᱞ ᱟᱠᱟᱱᱟ ᱡᱮ ᱡᱟᱦᱟᱱ ᱠᱟᱹᱢᱤ ᱠᱚᱨᱟᱣ ᱞᱟᱹᱜᱤᱫ ᱛᱮ ᱢᱤᱫᱴᱮᱱ ᱜᱟᱶᱛᱟ ᱵᱟᱝ ᱛᱟᱦᱮᱸ ᱞᱮᱱᱠᱷᱟᱱ ᱫᱚ ᱚᱱᱟ ᱠᱟᱹᱢᱤ ᱱᱟᱯᱟᱭ ᱞᱮᱠᱟᱛᱮ ᱵᱟᱝ ᱦᱩᱭᱩᱜᱼᱟ᱾ ᱛᱚ ᱚᱱᱠᱟ ᱞᱮᱠᱟᱛᱮ ᱟᱵᱚᱣᱟᱜ ᱦᱚᱸ ᱟᱹᱰᱤ ᱜᱟᱱ ᱜᱟᱶᱛᱟ ᱠᱚ ᱛᱮᱭᱟᱨ ᱟᱠᱟᱱᱟ ᱥᱮᱠᱚ ᱵᱮᱱᱟᱣ ᱟᱠᱟᱫᱟ᱾ ᱛᱚ ᱱᱚᱣᱟ ᱜᱟᱶᱛᱟ ᱥᱟᱞᱟᱜ ᱠᱤ ᱟᱢ ᱡᱚᱯᱲᱟᱣ ᱛᱟᱦᱮᱸ ᱠᱟᱱᱟ? ᱜᱟᱶᱛᱟ ᱥᱟᱶ ᱛᱮᱫᱚ ᱡᱟᱦᱟᱱ ᱡᱚᱯᱲᱟᱣ ᱫᱚ ᱪᱮᱫ ᱦᱚᱸ ᱵᱟᱹᱱᱩᱧᱟ᱾ ᱮᱠᱮᱱ ᱡᱚᱯᱲᱟᱣ ᱫᱚᱧ ᱛᱟᱦᱮᱸ ᱠᱟᱱᱟ ᱤᱱᱟᱹ All India Santali Writers Association ᱥᱟᱶᱛᱮ, ᱚᱠᱟ ᱫᱚ ᱡᱚᱫᱩᱢᱩᱱᱤ ᱵᱮᱥᱨᱟᱭ ᱵᱮᱱᱟᱣ ᱞᱮᱫ, ᱤᱱᱟᱹ ᱠᱚ ᱥᱟᱶ ᱛᱮᱜᱮ᱾ ᱟᱨ ᱱᱤᱛᱚᱜ ᱫᱚ ᱢᱚᱴᱟᱢᱩᱴᱤ ᱢᱤᱱᱟᱹᱧᱟ ᱢᱤᱫᱴᱮᱡ ᱥᱟᱜᱮᱱ ᱥᱟᱠᱟᱢ ᱢᱚᱦᱤᱞᱟ ᱛᱚᱦᱚᱵᱤᱞ ᱢᱮᱱᱛᱮ ᱢᱤᱫᱴᱮᱱ ᱥᱚᱢᱤᱛᱤ ᱵᱮᱱᱟᱣ ᱟᱠᱟᱫᱟ, ᱤᱱᱟᱹ ᱨᱮᱜᱮᱧ ᱜᱚᱲᱚ ᱵᱟᱲᱟ ᱟᱠᱚ ᱠᱟᱱᱟ᱾ ᱟᱨ ᱵᱟᱠᱷᱟᱡ ᱡᱟᱦᱟᱸ ᱥᱮᱫ ᱫᱚ ᱵᱟᱹᱧ ᱪᱟᱞᱟᱜ ᱠᱟᱱᱟ᱾ ᱟᱪᱪᱷᱟ, ᱟᱪᱪᱷᱟ᱾ ᱟᱨ ᱜᱚᱝᱠᱮ, ᱱᱤᱛᱚᱜ ᱡᱟᱦᱟᱸ ᱠᱚᱢ ᱚᱞ ᱮᱫᱟ, ᱚᱱᱟ ᱠᱚᱫᱚ ᱠᱤ ᱯᱟᱛᱷᱟᱢ ᱨᱮᱢ ᱩᱪᱷᱟᱹᱱ ᱮᱫᱟ ᱥᱮ ᱚᱞ ᱠᱟᱛᱮ ᱜᱮ ᱫᱚᱦᱚᱭ ᱫᱟᱢ, ᱯᱩᱛᱷᱤ ᱞᱮᱠᱟᱛᱮ ᱩᱪᱷᱟᱹᱱ ᱨᱮᱭᱟᱜ ᱮᱢ ᱪᱮᱥᱴᱟᱭᱮᱫᱟ? ᱤᱧ ᱫᱚ ᱯᱟᱛᱷᱟᱢ ᱵᱷᱚᱨᱥᱟ ᱨᱮᱫᱚ ᱟᱹᱰᱤ ᱫᱚ ᱵᱟᱹᱧ ᱵᱷᱚᱨᱥᱟᱜᱼᱟ᱾ ᱤᱧ ᱫᱚ ᱤᱧ ᱛᱮᱜᱮ ᱚᱞ ᱨᱮᱭᱟᱜ ᱤᱧ ᱠᱩᱨᱩᱢᱩᱴᱩᱭᱟ᱾ ᱯᱟᱛᱷᱟᱢ ᱨᱮ ᱮᱢ ᱠᱟᱛᱮ ᱦᱚᱸ ᱱᱚᱝᱠᱟ ᱧᱮᱞ ᱟᱠᱟᱱᱟ, ᱟᱨ ᱪᱮᱫᱟᱜ ᱵᱟᱹᱧ ᱮᱢᱟ? ᱢᱮᱱᱠᱷᱟᱱ ᱚᱠᱚᱭ ᱠᱟᱱᱟ ᱠᱚ ᱮᱰᱤᱴᱚᱨ, ᱥᱚᱢᱯᱟᱫᱚᱠ ᱦᱚᱲ ᱠᱚ, ᱩᱱᱠᱩ ᱥᱚᱢᱚᱭ ᱥᱚᱢᱚᱭ ᱨᱮ ᱱᱚᱝᱠᱟ ᱠᱚ ᱜᱩᱨᱩᱜᱤᱨᱤᱭᱟ, ᱵᱚᱞᱮ ᱚᱞᱚᱜ ᱠᱚ ᱠᱷᱚᱱ ᱩᱱᱠᱩ ᱜᱮ ᱡᱟᱹᱥᱛᱤ ᱫᱚ᱾ ᱤᱧᱟᱹᱜ ᱠᱚᱞᱚᱢ ᱪᱮᱛᱟᱱ ᱨᱮ, ᱛᱟᱦᱚᱞᱮ ᱠᱷᱟᱱ ᱫᱚ ᱚᱞ ᱪᱮᱛᱟᱱ ᱨᱮ ᱠᱚᱞᱚᱢ ᱠᱚ ᱞᱟᱜᱟᱣ ᱠᱟᱛᱮ ᱠᱚ ᱵᱤᱠᱨᱤᱛᱤ ᱟᱠᱟᱫ ᱛᱤᱧᱟᱹ᱾ ᱚᱱᱮ ᱩᱱ ᱠᱷᱚᱱ ᱛᱟᱦᱚᱞᱮ ᱠᱷᱟᱱ ᱫᱚ ᱯᱟᱛᱷᱟᱢ ᱠᱚᱨᱮ ᱫᱚ ᱵᱟᱹᱧ ᱮᱢᱟᱣᱟᱠᱚᱣᱟ᱾ ᱢᱤᱫ ᱢᱟ ᱦᱩᱭᱩᱜᱚᱜ ᱠᱟᱱᱟ ᱩᱛᱛᱚᱨ ᱟᱨ ᱫᱚᱠᱠᱷᱤᱱ ᱨᱮᱭᱟᱜ ᱚᱱᱮ ᱡᱮ ᱵᱷᱟᱥᱟ ᱨᱮᱭᱟᱜ ᱢᱤᱫᱴᱮᱡ ᱡᱮ ᱢᱮᱱᱟᱜᱼᱟ ᱱᱤᱛ ᱦᱚᱸ ᱵᱷᱮᱜᱟᱨ ᱛᱮᱫ ᱫᱚ, ᱟᱫᱚ ᱚᱱᱮ ᱚᱱᱟ ᱞᱮᱠᱟ ᱤᱧ ᱫᱚᱧ ᱩᱛᱛᱚᱨ ᱨᱮᱱ ᱦᱚᱲ ᱠᱟᱱᱟ᱾ ᱟᱫᱚ ᱚᱱᱮ ᱤᱧᱟᱹᱜ ᱢᱚᱛᱞᱚᱵ ᱞᱮᱠᱟᱛᱮ ᱚᱠᱟᱧ ᱚᱞᱟ, ᱚᱱᱟ ᱪᱮᱛᱟᱱ ᱨᱮ ᱟᱠᱚ ᱟᱨᱦᱚᱸ ᱟᱠᱚ ᱫᱟᱫᱟᱜᱤᱨᱤ ᱠᱚ ᱪᱟᱞᱟᱣᱟ᱾ ᱟᱫᱚ ᱤᱧ ᱠᱟᱹᱱᱟᱹᱧ ᱚᱞᱚᱜ, ᱤᱧ ᱪᱮᱛᱟᱱ ᱨᱮᱫᱚ ᱟᱫᱚ ᱩᱱᱠᱩᱣᱟᱜ ᱫᱟᱫᱟᱜᱤᱨᱤ ᱫᱚ ᱪᱮᱫᱟᱜ ᱤᱧ ᱧᱮᱞ ᱛᱟᱠᱚᱣᱟ? ᱵᱟ, ᱚᱱᱟ ᱛᱚ ᱠᱟᱱ ᱜᱮᱭᱟ ᱡᱮ ᱡᱟᱦᱟᱸᱭ ᱚᱱᱚᱞᱤᱭᱟᱹ ᱩᱱᱤ ᱡᱟᱦᱟᱸ ᱞᱮᱠᱟᱭ ᱚᱞ ᱮᱫᱟ, ᱚᱱᱟ ᱫᱚ ᱱᱟᱥᱮᱱᱟᱜ ᱦᱚᱸ ᱵᱚᱫᱚᱞ ᱵᱟᱝ ᱜᱟᱱᱚᱜᱼᱟ᱾ ᱚᱱᱟ ᱵᱚᱫᱚᱞ ᱞᱮᱱᱠᱷᱟᱱ ᱫᱚ ᱩᱱᱤᱭᱟᱜ ᱵᱷᱟᱵᱽ ᱥᱮ ᱩᱱᱤᱭᱟᱜ ᱡᱟᱦᱟᱸ ᱪᱤᱱᱛᱟᱹ ᱫᱷᱟᱨᱟ, ᱚᱱᱟ ᱫᱚ ᱠᱤᱱᱛᱩ ᱵᱟᱝ ᱛᱟᱦᱮᱱᱟ᱾ ᱟᱫᱚ ᱱᱚᱜᱼᱚ ᱱᱚᱝᱠᱟ ᱛᱮ ᱩᱱᱠᱩ ᱥᱟᱶᱛᱮ ᱫᱚ ᱡᱟᱦᱟᱱᱟᱜ ᱫᱚ ᱤᱧ ᱫᱚ ᱯᱩᱛᱷᱤ ᱪᱷᱟᱯᱟ ᱨᱮᱭᱟᱜ ᱜᱤᱧ ᱠᱩᱨᱩᱢᱩᱴᱩᱭᱟ᱾ ᱟᱪᱪᱷᱟ, ᱡᱟᱹᱥᱛᱤ ᱠᱟᱭ ᱛᱮᱫᱚ᱾ ᱟᱪᱪᱷᱟ, ᱟᱪᱪᱷᱟ᱾ ᱟᱨ ᱚᱱᱠᱟ ᱛᱮᱜᱮ ᱱᱚᱜᱼᱚᱭ 32-33 ᱴᱤ ᱯᱩᱛᱷᱤ ᱫᱚᱧ ᱪᱷᱟᱯᱟᱣ ᱟᱠᱟᱫᱟ᱾ ᱟᱪᱪᱷᱟ, ᱟᱪᱪᱷᱟ᱾ ᱚᱱᱟ ᱠᱚ ᱨᱮᱭᱟᱜ ᱢᱤᱫᱴᱟᱝ ᱵᱟᱨᱭᱟ ᱧᱩᱛᱩᱢ ᱤᱧᱤᱧ ᱞᱟᱹᱭ ᱛᱚᱨᱟᱭᱮᱫᱟ᱾ ᱡᱮᱞᱮᱠᱟ ᱥᱟᱸᱫᱮᱥ ᱯᱩᱛᱷᱤ ᱩᱪᱷᱟᱹᱱ ᱟᱠᱟᱱᱟ, ᱚᱱᱟ ᱫᱚ 1977 ᱥᱟᱞ ᱨᱮ᱾ ᱟᱨ ᱜᱤᱫᱟᱹ ᱢᱮᱱᱛᱮ ᱢᱤᱫᱴᱮᱱ ᱚᱱᱚᱬᱦᱮ ᱯᱩᱛᱷᱤ ᱠᱟᱹᱴᱤᱡ ᱜᱤᱫᱽᱨᱟᱹ ᱠᱚ ᱞᱟᱹᱜᱤᱫ ᱛᱮ, ᱚᱱᱟ ᱫᱚ 1980 ᱥᱟᱞ ᱨᱮ ᱩᱪᱷᱟᱹᱱ ᱟᱠᱟᱱᱟ᱾ ᱟᱨ ᱢᱟᱭᱱᱚ ᱢᱤᱨᱩ ᱢᱮᱱᱛᱮ ᱢᱮᱱᱟᱜᱼᱟ ᱢᱤᱫᱴᱮᱱ ᱥᱮᱨᱮᱧ ᱯᱩᱛᱷᱤ, ᱚᱱᱟ ᱫᱚ 1989 ᱥᱟᱞ ᱨᱮ ᱩᱪᱷᱟᱹᱱ ᱟᱠᱟᱱᱟ᱾ ᱟᱨ ᱢᱮᱱᱟᱜᱼᱟ ᱫᱩᱞᱟᱹᱲ ᱢᱤᱨᱩ ᱢᱮᱱᱛᱮ, ᱱᱚᱣᱟ ᱫᱩᱞᱟᱹᱲ ᱢᱤᱨᱩ, ᱱᱚᱣᱟ ᱫᱚ ᱚᱱᱚᱬᱦᱮ ᱯᱩᱛᱷᱤ ᱠᱟᱱᱟ, ᱱᱚᱣᱟ ᱫᱚ 1989 ᱥᱟᱞ ᱨᱮ ᱩᱪᱷᱟᱹᱱ ᱟᱠᱟᱱᱟ᱾ ᱚᱱᱟ ᱯᱚᱨᱮ ᱢᱮᱱᱟᱜᱼᱟ ᱪᱟᱹᱭ ᱪᱟᱢᱯᱟ, ᱱᱚᱣᱟ ᱦᱚᱸ ᱢᱤᱫᱴᱮᱱ ᱚᱱᱚᱬᱦᱮ ᱯᱩᱛᱷᱤ, ᱱᱚᱣᱟ ᱫᱚ 1991 ᱥᱟᱞ ᱨᱮ ᱩᱪᱷᱟᱹᱱ ᱟᱠᱟᱱᱟ᱾ ᱚᱱᱟ ᱪᱷᱟᱲᱟ ᱢᱮᱱᱟᱜ ᱟᱠᱟᱫᱟ ᱥᱟᱞ ᱥᱟᱠᱣᱟ ᱧᱩᱛᱩᱢ ᱛᱮ ᱢᱤᱫᱴᱮᱱ ᱚᱱᱚᱬᱦᱮ ᱯᱩᱛᱷᱤ, ᱡᱟᱦᱟᱸ ᱫᱚ 1994 ᱥᱟᱞ ᱨᱮ ᱩᱪᱷᱟᱹᱱ ᱟᱠᱟᱱᱟ᱾ ᱢᱮᱱᱟᱜ ᱟᱠᱟᱫᱟ ᱥᱤᱨᱤᱡᱚᱱ ᱥᱤᱨᱤᱡᱚᱞ, ᱱᱚᱣᱟ ᱦᱚᱸ ᱚᱱᱚᱬᱦᱮ ᱯᱩᱛᱷᱤ ᱠᱟᱱᱟ, ᱱᱚᱣᱟ ᱫᱚ 1996 ᱥᱟᱞ ᱨᱮ ᱩᱪᱷᱟᱹᱱ ᱟᱠᱟᱱᱟ᱾ ᱥᱩᱜᱤ ᱥᱟᱨᱚ ᱥᱮᱨᱮᱧ ᱯᱩᱛᱷᱤ, ᱱᱚᱣᱟ ᱫᱚ 1996 ᱥᱟᱞ ᱨᱮ ᱩᱪᱷᱟᱹᱱ ᱟᱠᱟᱱᱟ᱾ ᱢᱮᱱᱟᱜᱼᱟ ᱪᱟᱪᱳ ᱰᱤᱰᱤ, ᱱᱚᱣᱟ ᱦᱚᱸ ᱢᱤᱫᱴᱮᱱ ᱚᱱᱚᱬᱦᱮ ᱯᱩᱛᱷᱤ ᱠᱟᱱᱟ, ᱱᱚᱣᱟ ᱫᱚ 1999 ᱥᱟᱞ ᱨᱮ ᱩᱪᱷᱟᱹᱱ ᱟᱠᱟᱱᱟ᱾ ᱟᱨ ᱵᱷᱮᱫ ᱵᱷᱚᱝ ᱢᱮᱱᱟᱜ ᱟᱠᱟᱫᱟ, ᱱᱚᱣᱟ ᱦᱚᱸ ᱚᱱᱚᱬᱦᱮ ᱯᱩᱛᱷᱤ, 2003 ᱥᱟᱞ ᱨᱮ ᱩᱪᱷᱟᱹᱱ ᱟᱠᱟᱱᱟ᱾ ᱛᱚ ᱱᱚᱝᱠᱟ ᱞᱮᱠᱟᱛᱮ ᱢᱚᱴᱟᱢᱩᱴᱤ ᱱᱤᱛᱚᱜ ᱦᱟᱹᱵᱤᱡ ᱛᱮ 30-32 ᱴᱤ ᱞᱮᱠᱟ ᱯᱩᱛᱷᱤ ᱩᱪᱷᱟᱹᱱ ᱟᱠᱟᱱᱟ᱾ ᱦᱮᱸ᱾ ᱟᱪᱪᱷᱟ, ᱟᱪᱪᱷᱟ᱾ ᱟᱭᱢᱟ ᱥᱟᱨᱦᱟᱣ ᱜᱚᱝᱠᱮ ᱡᱮ ᱱᱩᱱᱟᱹᱜ ᱜᱟᱱ ᱯᱩᱛᱷᱤ ᱥᱟᱱᱛᱟᱲᱤ ᱥᱟᱶᱦᱮᱫ ᱞᱟᱹᱜᱤᱫ ᱛᱮᱢ ᱥᱤᱨᱡᱚᱱ ᱟᱠᱟᱫᱟ, ᱡᱟᱦᱟᱸ ᱠᱚᱫᱚ ᱢᱟᱱᱮ ᱟᱵᱚᱣᱟᱜ ᱯᱟᱹᱨᱥᱤ ᱥᱟᱶᱦᱮᱫ ᱞᱟᱹᱜᱤᱫ ᱛᱮ ᱟᱹᱰᱤ ᱢᱤᱫᱴᱮᱱ ᱫᱟᱢᱟᱱᱟᱜ ᱥᱚᱢᱯᱚᱫ ᱞᱮᱠᱟᱛᱮ ᱞᱟᱹᱭ ᱪᱟᱯᱟᱭᱮᱫᱟ᱾ ᱟᱪᱪᱷᱟ, ᱟᱪᱪᱷᱟ᱾ ᱟᱨ ᱜᱚᱝᱠᱮ, ᱟᱢ ᱛᱚ ᱥᱮᱨᱮᱧ ᱠᱚᱦᱚᱸᱢ ᱚᱞ ᱟᱠᱟᱫᱟ, ᱪᱮᱫ ᱞᱮᱠᱟᱱᱟᱜ ᱥᱮᱨᱮᱧ ᱠᱚᱢ ᱚᱞ ᱟᱠᱟᱫ ᱛᱟᱵᱚᱱᱟ? ᱥᱮᱨᱮᱧ ᱫᱚ ᱡᱟᱹᱥᱛᱤ ᱠᱟᱭ ᱛᱮᱜᱮ ᱫᱷᱚᱨᱚᱢ ᱠᱚᱨᱚᱢ ᱨᱮᱭᱟᱜ ᱥᱮᱨᱮᱧ ᱜᱤᱧ ᱚᱞ ᱟᱠᱟᱫᱟ᱾ ᱥᱩᱜᱤ ᱥᱟᱨᱚ ᱚᱠᱟᱴᱟᱜ ᱮᱢ ᱞᱟᱹᱭ ᱠᱮᱫ, ᱚᱱᱟ ᱫᱚ ᱟᱜᱟ ᱜᱚᱲᱟ ᱡᱚᱛᱚ ᱜᱮ ᱫᱷᱚᱨᱚᱢ ᱨᱮᱭᱟᱜ ᱥᱮᱨᱮᱧ ᱠᱟᱱᱟ᱾ ᱛᱚᱵᱮ ᱚᱱᱟ ᱠᱚ ᱵᱷᱤᱛᱨᱤ ᱨᱮ ᱢᱟᱭᱱᱚᱢ ᱢᱮᱨᱩ ᱚᱠᱟᱴᱟᱜ ᱮᱢ ᱞᱟᱹᱭ ᱠᱮᱫ, ᱚᱱᱟ ᱢᱟᱭᱱᱚᱢ ᱢᱮᱨᱩ ᱨᱮᱫᱚ ᱡᱟᱹᱛ ᱨᱮᱭᱟᱜ ᱵᱟᱵᱚᱫ ᱛᱮ ᱚᱱᱟ ᱫᱚᱧ ᱚᱞ ᱟᱠᱟᱫᱟ᱾ ᱟᱨ ᱠᱩᱲᱤ ᱠᱚᱲᱟ ᱠᱚ ᱞᱟᱹᱜᱤᱫ ᱛᱮᱫᱚ ᱢᱤᱫᱴᱮᱡ ᱥᱮᱨᱮᱧ ᱱᱟᱦᱟᱜ ᱯᱩᱛᱷᱤ ᱨᱮ ᱦᱟᱸᱜ ᱢᱮᱱᱟᱜᱼᱟ, ᱧᱮᱞ ᱢᱮ ᱱᱟᱦᱟᱜ ᱯᱟᱥᱮ ᱯᱟᱹᱱᱤᱨ ᱯᱤᱭᱟᱹ᱾ ᱚᱱᱟ ᱯᱟᱹᱱᱤᱨ ᱯᱤᱭᱟᱹ ᱥᱮᱨᱮᱧ ᱨᱮᱫᱚ ᱚᱱᱟ ᱫᱚ ᱠᱩᱲᱤ ᱠᱚᱲᱟ ᱠᱚ ᱞᱟᱹᱜᱤᱫ ᱥᱮᱨᱮᱧ ᱜᱤᱧ ᱚᱞ ᱟᱠᱟᱫᱟ᱾ ᱟᱫᱚ ᱡᱟᱹᱥᱛᱤ ᱠᱟᱭ ᱛᱮᱜᱮᱧ ᱚᱞᱟ ᱤᱧ ᱫᱚ ᱱᱚᱜᱼᱚ ᱱᱚᱣᱟ ᱪᱟᱸᱫᱳ ᱵᱤᱥᱚᱭ ᱱᱤᱭᱮᱛᱮ, ᱡᱟᱹᱛ ᱵᱤᱥᱚᱭ ᱱᱤᱭᱮᱛᱮ, ᱱᱚᱣᱟ ᱠᱟᱨᱚᱱ ᱛᱮᱜᱮ᱾ ᱟᱨ ᱱᱚᱣᱟ ᱥᱚᱢᱟᱡᱽ ᱡᱤᱭᱚᱱ ᱨᱮ ᱦᱮᱡ ᱟᱠᱟᱱᱟ, ᱠᱩᱲᱤ ᱠᱚᱲᱟ ᱠᱚ ᱛᱷᱚᱲᱟ ᱜᱟᱱ ᱠᱩᱥᱤ ᱨᱟᱹᱥᱠᱟᱹ ᱮᱢᱟᱣᱟᱠᱚ, ᱚᱱᱟ ᱞᱟᱹᱜᱤᱫ ᱛᱮ ᱩᱱᱠᱩ ᱠᱚᱦᱚᱸ ᱞᱟᱹᱜᱤᱫ ᱛᱮ ᱛᱷᱚᱲᱟ ᱚᱞ ᱟᱠᱟᱫ ᱜᱮᱭᱟ᱾ ᱟᱪᱪᱷᱟ, ᱟᱪᱪᱷᱟ᱾ ᱟᱨ ᱜᱚᱝᱠᱮ, ᱧᱮᱞ ᱟᱠᱟᱱᱟ ᱟᱵᱚ ᱥᱟᱱᱛᱟᱲ ᱠᱚ ᱛᱟᱞᱟᱨᱮ ᱡᱟᱛᱨᱟ ᱯᱟᱞᱟ ᱨᱮᱭᱟᱜ ᱢᱤᱫᱴᱮᱱ ᱟᱹᱰᱤ ᱢᱟᱨᱟᱝ ᱮᱥᱮᱨ ᱢᱮᱱᱟᱜ ᱟᱠᱟᱫᱟ᱾ ᱟᱹᱰᱤ ᱦᱚᱲ ᱜᱮ ᱡᱟᱛᱨᱟ ᱯᱟᱞᱟ ᱥᱟᱞᱟᱜ ᱡᱚᱯᱲᱟᱣ ᱦᱮᱱᱟᱜ ᱠᱚᱣᱟ᱾ ᱟᱢ ᱠᱤ ᱱᱚᱣᱟ ᱥᱟᱞᱟᱜ ᱡᱚᱯᱲᱟᱣ ᱢᱮᱱᱟᱢᱟ ᱥᱮ ᱛᱟᱦᱮᱸ ᱠᱟᱱᱟᱢ ᱯᱟᱹᱦᱤᱞ? ᱦᱮᱸ, ᱟᱫᱚ ᱡᱟᱛᱨᱟ ᱯᱟᱞᱟ ᱨᱮ ᱛᱟᱦᱮᱸ ᱠᱟᱛᱮ ᱦᱚᱲ ᱥᱚᱢᱟᱡᱽ ᱚᱯᱮᱨᱟ ᱢᱮᱱᱛᱮ ᱢᱤᱫᱴᱮᱡ ᱪᱷᱚᱴᱨᱟᱭ ᱴᱩᱰᱩ ᱢᱮᱱᱮᱡᱟᱨ ᱠᱟᱛᱮ ᱛᱟᱦᱚᱞᱮ ᱠᱷᱟᱡ ᱫᱚ ᱚᱱᱟ ᱫᱚᱧ ᱯᱚᱨᱤᱪᱟᱞᱚᱱᱟᱭᱮᱫ ᱠᱟᱱ ᱛᱟᱦᱮᱱᱟ᱾ ᱟᱫᱚ ᱡᱟᱹᱥᱛᱤ ᱠᱟᱭ ᱛᱮᱜᱮ ᱛᱟᱭᱚᱢ ᱛᱮᱫᱚ ᱚᱱᱮ ᱚᱞ ᱵᱮᱞ ᱥᱮᱱᱤᱧ ᱦᱮᱡ ᱮᱱᱟ, ᱟᱫᱚ ᱚᱱᱟ ᱫᱚ ᱩᱱᱤᱜᱤᱧ ᱟᱲᱟᱜ ᱦᱚᱴᱚ ᱟᱫᱮᱭᱟ᱾ ᱟᱫᱚ ᱚᱱᱠᱟ ᱞᱮᱠᱟᱛᱮ ᱩᱱ ᱥᱚᱢᱚᱭ ᱨᱮ ᱚᱱᱟ ᱡᱟᱛᱨᱟ ᱥᱚᱢᱚᱭ ᱨᱮᱜᱮ ᱜᱚᱴᱟ ᱡᱷᱟᱲᱠᱷᱚᱸᱰ ᱥᱮᱫ ᱛᱮ, ᱟᱥᱟᱢ ᱥᱮᱫ ᱛᱮᱫᱚᱧ ᱫᱟᱬᱟ ᱟᱠᱟᱫᱟ ᱛᱟᱦᱚᱞᱮ ᱠᱷᱟᱡ ᱫᱚ᱾ ᱟᱨ ᱚᱱᱟ ᱥᱚᱢᱚᱭ ᱨᱮᱜᱮ ᱛᱟᱦᱚᱞᱮ ᱠᱷᱟᱡ ᱫᱚ ᱢᱤᱫ ᱫᱚᱢ ᱫᱚ ᱢᱮᱫᱽᱱᱤᱯᱩᱨ ᱦᱟᱹᱵᱤᱡ ᱦᱚᱸᱞᱮ ᱪᱟᱞᱟᱣ ᱜᱮᱭᱟ ᱛᱟᱦᱚᱞᱮ ᱠᱷᱟᱡ ᱫᱚ᱾ ᱟᱫᱚ ᱩᱱ ᱥᱚᱢᱚᱭ ᱨᱮᱜᱮ ᱫᱟᱬᱟ ᱫᱚ ᱦᱩᱭ ᱞᱮᱱᱟ᱾ ᱟᱨ ᱵᱟᱠᱷᱟᱡ ᱱᱮᱛᱟᱨ ᱫᱚ ᱱᱚᱜᱼᱚᱭ, ᱱᱮᱛᱟᱨ ᱫᱚ ᱚᱞ ᱵᱮᱞ ᱥᱮᱱᱤᱧ ᱦᱮᱡ ᱮᱱᱟ, ᱚᱱᱟ ᱡᱟᱛᱨᱟ ᱯᱟᱞᱟ ᱠᱚᱫᱚᱧ ᱵᱟᱹᱜᱤᱭᱮᱫᱟ, ᱵᱚᱭᱚᱥ ᱦᱚᱸ ᱪᱟᱞᱟᱣ ᱮᱱᱟ ᱱᱤᱛᱚᱜ ᱫᱚ᱾ ᱜᱚᱝᱠᱮ, ᱡᱟᱛᱨᱟ ᱯᱟᱞᱟ ᱨᱮᱫᱚ ᱪᱮᱫ ᱮᱢ ᱨᱳᱞᱮᱫ ᱛᱟᱦᱮᱱᱟ ᱟᱢ ᱫᱚ, ᱥᱮ ᱚᱠᱟᱴᱟᱜ ᱥᱟᱞᱟᱜ ᱡᱚᱯᱲᱟᱣ ᱮᱢ ᱛᱟᱦᱮᱸ ᱠᱟᱱᱟ? ᱤᱧ ᱫᱚ ᱚᱱᱟ ᱚᱵᱷᱤᱱᱚᱭ ᱞᱟᱹᱜᱤᱫ ᱛᱮ ᱯᱩᱛᱷᱤ ᱠᱚᱫᱚ ᱵᱟᱹᱧ ᱚᱞᱮᱫ ᱛᱟᱦᱮᱱᱟ᱾ ᱯᱩᱛᱷᱤ ᱠᱚᱫᱚᱭ ᱚᱞᱮᱫ ᱠᱟᱱ ᱛᱟᱦᱮᱱᱟ ᱢᱤᱫᱴᱮᱡ ᱚᱱᱤᱞ ᱥᱚᱨᱮᱱ ᱢᱮᱱᱛᱮ, ᱥᱩᱱᱤᱞ ᱥᱚᱨᱮᱱ ᱢᱮᱱᱛᱮ ᱢᱤᱫᱴᱮᱡ ᱠᱚᱲᱟᱭ ᱛᱟᱦᱮᱸ ᱠᱟᱱᱟ, ᱩᱱᱤᱭ ᱚᱞᱮᱫ ᱛᱟᱦᱮᱱᱟ᱾ ᱤᱧ ᱫᱚ ᱚᱱᱟ ᱨᱮᱫᱚ ᱚᱱᱟ ᱰᱤᱨᱮᱠᱴᱚᱨ ᱨᱮᱜᱤᱧ ᱛᱟᱦᱮᱸ ᱠᱟᱱᱟ᱾ ᱩᱱᱠᱩ ᱠᱩᱲᱤ ᱠᱚ ᱠᱚᱲᱟ ᱠᱚ ᱪᱮᱫ ᱞᱮᱠᱟᱛᱮ ᱵᱮᱱᱟᱣ ᱠᱚ ᱦᱩᱭᱩᱜᱚᱜᱼᱟ, ᱚᱱᱟ ᱨᱮ ᱞᱟᱹᱜᱤᱫ ᱛᱮ ᱤᱧ ᱫᱚᱧ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱚᱵᱷᱤᱱᱚᱭ ᱠᱚᱦᱚᱸ ᱢᱤᱫ ᱵᱟᱨ ᱜᱚᱴᱮᱡ ᱤᱧ ᱚᱵᱷᱤᱱᱚᱭᱮᱫ ᱠᱟᱱ ᱛᱟᱦᱮᱱᱟ ᱥᱟᱭᱤᱰ ᱪᱚᱨᱤᱛᱨᱚ ᱠᱚᱨᱮ᱾ ᱟᱪᱪᱷᱟ, ᱵᱮᱥ᱾ ᱟᱨ ᱜᱚᱢᱠᱮ, ᱟᱵᱚᱨᱮᱱ ᱥᱟᱱᱛᱟᱲᱤ ᱥᱟᱶᱦᱮᱫ ᱨᱮᱱ ᱡᱟᱦᱟᱸᱭ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱥᱟᱞᱟᱜ ᱧᱟᱯᱟᱢ ᱨᱚᱯᱚᱲ ᱠᱚ ᱦᱩᱭ ᱵᱟᱲᱟ ᱟᱠᱟᱱᱟ ᱥᱮ ᱵᱟᱝ? ᱦᱮᱸ, ᱩᱱᱠᱩ ᱠᱚ ᱚᱠᱚᱭ ᱠᱚ ᱛᱤᱱᱟᱹᱜ ᱜᱟᱱ, ᱯᱨᱟᱭ ᱡᱚᱛᱚ ᱠᱚ ᱥᱟᱶ ᱛᱮᱜᱮ, ᱮᱠᱮᱱ ᱵᱟᱹᱧ ᱧᱟᱯᱟᱢ ᱫᱟᱲᱮᱭᱟᱫᱮᱭᱟ ᱥᱟᱨᱚᱫᱟ ᱯᱨᱚᱥᱟᱫᱽ ᱠᱤᱥᱠᱩ᱾ ᱩᱱᱤᱭᱮ ᱵᱚᱸᱜᱟ ᱛᱟᱞᱟ ᱛᱮᱵᱟᱜ ᱮᱱᱟ, ᱚᱱᱠᱟ ᱞᱮᱠᱟᱛᱮ ᱵᱟᱹᱧ ᱥᱮᱱ ᱫᱟᱲᱮᱭᱟᱫᱟ᱾ ᱟᱨ ᱵᱟᱠᱷᱟᱡ ᱦᱟᱱᱛᱮ ᱱᱟᱨᱟᱭᱚᱱ ᱥᱚᱨᱮᱱ ᱛᱚᱲᱮ ᱥᱩᱛᱟᱹᱢ, ᱦᱟᱱᱛᱮ ᱡᱤᱥᱤ ᱴᱩᱰᱩ, ᱜᱳᱨᱟᱪᱟᱸᱫᱽ ᱴᱩᱰᱩ, ᱩᱱᱤ ᱥᱟᱶ ᱛᱮᱦᱚᱸ, ᱱᱚᱛᱮ ᱫᱩᱨᱵᱤᱱ ᱥᱚᱨᱮᱱ, ᱩᱱᱤ ᱥᱟᱶ ᱛᱮᱦᱚᱸ, ᱫᱷᱤᱨᱮᱱ ᱵᱟᱥᱠᱮ, ᱩᱱᱤ ᱥᱟᱶ ᱛᱮᱦᱚᱸ, ᱥᱟᱨᱚᱫᱟ ᱯᱨᱚᱥᱟᱫᱽ ᱠᱤᱥᱠᱩ, ᱩᱱᱤ ᱥᱟᱶ ᱛᱮᱦᱚᱸ, ᱚᱱᱠᱟ ᱱᱟᱢ ᱡᱩᱫᱤ ᱚᱱᱚᱞᱤᱭᱟᱹ ᱚᱱᱚᱬᱦᱤᱭᱟᱹ ᱠᱚ ᱥᱟᱶ ᱛᱮᱫᱚ ᱯᱨᱟᱭ ᱡᱚᱛᱚ ᱠᱚ ᱞᱮᱠᱟ ᱥᱟᱶ ᱛᱮᱜᱮ ᱩᱯᱨᱩᱢ ᱫᱚ ᱛᱟᱦᱮᱸ ᱠᱟᱱᱟ ᱛᱟᱦᱚᱞᱮ ᱠᱷᱟᱱ ᱫᱚ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱢᱠᱮ, ᱱᱤᱛᱚᱜ ᱧᱮᱞᱚᱜ ᱠᱟᱱᱟ ᱟᱵᱚ ᱦᱚᱲ ᱦᱚᱯᱚᱱ ᱥᱮ ᱥᱟᱱᱛᱟᱲ ᱠᱚ ᱟᱹᱰᱤ ᱜᱟᱱ ᱯᱚᱱᱚᱛ ᱨᱮ ᱱᱤᱛᱚᱜ ᱦᱟᱹᱴᱤᱧ ᱠᱟᱛᱮ ᱢᱮᱱᱟᱜ ᱟᱠᱟᱫ ᱵᱚᱱᱟ᱾ ᱱᱚᱛᱮ ᱡᱷᱟᱲᱠᱷᱚᱸᱰ, ᱯᱚᱪᱷᱤᱢ ᱵᱟᱝᱞᱟ, ᱩᱲᱤᱥᱥᱟ, ᱟᱥᱟᱢ, ᱟᱵᱟᱨ ᱱᱚᱛᱮ ᱵᱟᱝᱞᱟᱫᱮᱥ ᱨᱮᱦᱚᱸ ᱢᱮᱱᱟᱜ ᱵᱚᱱᱟ᱾ ᱛᱚ ᱦᱚᱸᱜᱼᱚᱭ ᱡᱮ ᱵᱷᱮᱜᱟᱨ ᱵᱷᱮᱜᱟᱨ ᱯᱚᱱᱚᱛ ᱨᱮ ᱥᱮ ᱫᱤᱥᱚᱢ ᱨᱮ ᱢᱮᱱᱟᱜ ᱵᱚᱱᱟ, ᱛᱚ ᱚᱠᱟᱴᱟᱜ ᱯᱚᱱᱚᱛ ᱨᱮ ᱥᱮ ᱚᱠᱟ ᱯᱟᱦᱴᱟ ᱨᱮ ᱥᱟᱶᱦᱮᱫ ᱤᱫᱤ ᱠᱟᱛᱮ ᱡᱟᱹᱥᱛᱤ ᱪᱟᱨᱪᱟᱣ ᱦᱩᱭ ᱠᱟᱱᱟ ᱢᱮᱱᱛᱮ ᱢᱚᱱᱮᱭᱟ? ᱥᱟᱶᱦᱮᱫ ᱪᱚᱨᱪᱟ ᱫᱚ ᱟᱵᱚ, ᱦᱮᱸ, ᱥᱟᱶᱦᱮᱫ ᱪᱚᱨᱪᱟ ᱫᱚ ᱟᱵᱚ ᱯᱚᱪᱷᱤᱢ ᱵᱟᱝᱞᱟ ᱨᱮᱜᱮ ᱦᱩᱭ ᱟᱠᱟᱱᱟ᱾ ᱯᱚᱪᱷᱤᱢ ᱵᱟᱝᱞᱟ ᱦᱚᱸ ᱟᱯᱮ ᱫᱚᱠᱷᱤᱱ ᱨᱮᱜᱮ ᱦᱩᱭ ᱟᱠᱟᱱᱟ ᱡᱟᱹᱥᱛᱤ ᱠᱟᱭ ᱛᱮᱫᱚ᱾ ᱢᱳᱴ ᱠᱟᱛᱷᱟ ᱠᱳᱞᱠᱟᱛᱟ, ᱛᱟᱨᱯᱚᱨᱮ ᱢᱮᱫᱽᱱᱟᱯᱩᱨ, ᱯᱩᱨᱩᱞᱤᱭᱟ, ᱵᱟᱸᱠᱩᱲᱟ, ᱦᱩᱜᱽᱞᱤ, ᱱᱚᱛᱮ ᱵᱚᱨᱫᱷᱚᱢᱟᱱ ᱦᱚᱸ ᱛᱷᱚᱲᱟ ᱢᱟᱹᱪᱷᱤ ᱜᱮ᱾ ᱱᱮᱜᱼᱮ ᱱᱤᱭᱟᱹ ᱠᱚ ᱡᱟᱭᱜᱟ ᱨᱮᱜᱮ ᱥᱟᱶᱦᱮᱫ ᱨᱮᱭᱟᱜ ᱪᱚᱨᱪᱟ ᱫᱚ ᱡᱟᱹᱥᱛᱤ ᱫᱚ ᱢᱮᱱᱟᱜᱼᱟ᱾ ᱟᱨ ᱵᱟᱠᱷᱟᱱ ᱟᱞᱮ ᱩᱛᱛᱚᱨ ᱵᱟᱝᱞᱟ ᱨᱮᱦᱚᱸ ᱩᱱᱟᱹᱜ ᱜᱟᱱ ᱫᱚ ᱥᱟᱶᱦᱮᱫ ᱨᱮᱭᱟᱜ ᱪᱚᱨᱪᱟ ᱫᱚ ᱵᱟᱹᱱᱩᱜ ᱛᱟᱞᱮᱭᱟ ᱛᱟᱦᱚᱞᱮ ᱠᱷᱟᱡ ᱫᱚ᱾ ᱟᱨ ᱮᱴᱟᱜ ᱮᱴᱟᱜ ᱡᱟᱭᱜᱟ ᱠᱚᱨᱮ ᱢᱮᱱᱟᱜ ᱨᱮᱦᱚᱸ ᱩᱱᱟᱹᱜ ᱜᱟᱱ, ᱱᱚᱛᱮ ᱦᱚᱸ ᱡᱷᱟᱲᱠᱷᱚᱸᱰ ᱨᱮ ᱢᱮᱱᱟᱜ ᱜᱮᱭᱟ ᱥᱟᱶᱦᱮᱫ ᱪᱚᱨᱪᱟ, ᱵᱟᱝ ᱫᱚ ᱵᱟᱝ᱾ ᱟᱨ ᱩᱲᱤᱥᱥᱟ ᱨᱮᱭᱟᱜ ᱵᱮᱯᱟᱨ ᱫᱚ ᱵᱟᱹᱧ ᱞᱟᱹᱭ ᱫᱟᱲᱮᱭᱟᱜ ᱠᱟᱱᱟ, ᱚᱱᱛᱮ ᱠᱚ ᱥᱟᱶ ᱛᱮᱫᱚ ᱡᱟᱦᱟᱱᱟᱜ ᱡᱚᱲᱟᱣ ᱵᱟᱹᱱᱩᱧᱟ᱾ ᱟᱫᱚ ᱡᱷᱟᱲᱠᱷᱚᱸᱰ ᱨᱮ ᱚᱠᱚᱭ ᱠᱚ ᱢᱮᱱᱟᱜ ᱠᱚ, ᱩᱱᱠᱩ ᱠᱚᱦᱚᱸ ᱛᱟᱦᱚᱞᱮ ᱠᱷᱟᱱ ᱫᱚ ᱟᱵᱚ ᱱᱚᱰᱮ ᱵᱮᱝᱜᱚᱞ ᱨᱮᱱ ᱠᱷᱚᱡ ᱫᱚᱠᱚ ᱠᱚᱢᱟᱣ ᱜᱮᱭᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱜᱚᱝᱠᱮ, ᱟᱨ ᱢᱤᱫᱴᱮᱱ ᱠᱩᱠᱞᱤᱧ ᱫᱚᱦᱚᱭᱟ ᱡᱮ ᱯᱟᱹᱦᱤᱞ ᱫᱚ ᱥᱟᱶᱦᱮᱫ ᱯᱮ ᱪᱟᱨᱪᱟᱣᱮᱫ ᱛᱟᱦᱮᱱᱟ ᱯᱚᱪᱷᱤᱢ ᱵᱟᱝᱞᱟ ᱨᱮᱫᱚ ᱵᱟᱝᱞᱟ ᱪᱤᱠᱤᱛᱮ, ᱡᱷᱟᱲᱠᱷᱚᱸᱰ ᱨᱮᱫᱚ ᱫᱮᱵᱽᱱᱟᱜᱽᱨᱤ ᱛᱮ, ᱟᱵᱟᱨ ᱠᱤᱪᱷᱩ ᱠᱤᱪᱷᱩ ᱦᱚᱲ ᱫᱚ ᱨᱳᱢᱟᱱ ᱪᱤᱠᱤ ᱛᱮᱦᱚᱸ ᱠᱚ ᱪᱟᱨᱪᱟᱣᱮᱫ ᱛᱟᱦᱮᱱᱟ᱾ ᱛᱚ ᱱᱤᱛᱚᱜᱟᱜ ᱚᱠᱛᱚ ᱨᱮ ᱧᱮᱞᱚᱜ ᱠᱟᱱᱟ ᱡᱟᱹᱥᱛᱤ ᱚᱞᱪᱤᱠᱤ ᱛᱮᱠᱚ ᱪᱟᱨᱪᱟᱣ ᱮᱫᱟ᱾ ᱛᱚ ᱱᱚᱣᱟ ᱫᱚ ᱚᱠᱟ ᱞᱮᱠᱟᱛᱮ, ᱢᱟᱱᱮ ᱚᱠᱟᱴᱟᱜ ᱞᱤᱯᱤ ᱛᱮ ᱪᱟᱨᱪᱟᱣ ᱞᱮᱠᱷᱟᱱ ᱵᱷᱟᱜᱮ ᱦᱩᱭᱩᱜᱼᱟ? ᱦᱮᱸ ᱥᱮ, ᱚᱱᱟ ᱜᱮᱛᱚ ᱢᱩᱥᱠᱤᱞ ᱛᱮᱫ ᱫᱚ᱾ ᱚᱞᱪᱤᱠᱤ ᱛᱮᱦᱚᱸ ᱚᱠᱟ ᱠᱚ ᱪᱷᱟᱯᱟᱭᱮ ᱪᱟᱨᱪᱟᱣᱮᱫ ᱠᱟᱱ ᱟᱨ ᱨᱳᱢᱟᱱ ᱛᱮ, ᱢᱩᱥᱠᱤᱞ ᱛᱮᱫ ᱫᱚ ᱦᱩᱭᱩᱜ ᱠᱟᱱᱟ ᱱᱩᱠᱤᱱ ᱚᱞᱪᱤᱠᱤ ᱟᱨ ᱱᱩᱠᱤᱱ ᱨᱳᱢᱟᱱ ᱯᱚᱨᱚᱥᱯᱚᱨ ᱱᱚᱝᱠᱟᱱ ᱨᱮᱴᱮ ᱯᱮᱴᱮ ᱨᱮᱠᱤᱱ ᱯᱟᱲᱟᱣ ᱟᱠᱟᱱᱟ᱾ ᱚᱞᱪᱤᱠᱤ ᱨᱮᱱ ᱛᱟᱦᱮᱸ ᱞᱮᱠᱷᱟᱡ ᱫᱚ ᱨᱳᱢᱟᱱ ᱵᱟᱠᱚ ᱧᱮᱞ ᱥᱟᱦᱟᱣ ᱮᱫᱟ, ᱟᱨ ᱨᱳᱢᱟᱱ ᱨᱮᱱ ᱚᱞᱪᱤᱠᱤ ᱵᱟᱠᱚ ᱧᱮᱞ ᱥᱟᱦᱟᱣ ᱮᱫᱟ᱾ ᱟᱫᱚ ᱱᱚᱝᱠᱟᱱ ᱡᱩᱫᱤ ᱨᱮᱴᱮ ᱯᱮᱴᱮ ᱨᱮᱵᱚᱱ ᱛᱟᱦᱮᱱᱚᱜᱼᱟ, ᱢᱮᱱᱠᱷᱟᱱ ᱟᱫᱚ ᱡᱟᱹᱛ ᱞᱟᱹᱜᱤᱫ ᱛᱮᱫᱚ ᱛᱤᱥ ᱵᱚᱱ ᱢᱤᱫ ᱴᱷᱮᱡᱚᱜᱼᱟ ᱛᱚᱵᱮ? ᱟᱨ ᱡᱟᱦᱟᱱᱟᱜ ᱡᱤᱱᱤᱥ ᱜᱮ ᱮᱠᱚᱛᱟ ᱨᱮ ᱵᱟᱵᱚᱱ ᱦᱮᱡ ᱞᱮᱱᱠᱷᱟᱱ ᱫᱚ ᱮᱱᱛᱮ ᱪᱤᱠᱟᱹ ᱛᱮᱵᱚᱱ ᱞᱟᱦᱟᱜᱼᱟ? ᱱᱚᱣᱟ ᱢᱟ ᱠᱟᱴᱠᱚᱢ ᱞᱮᱠᱟ ᱟᱵᱚ ᱛᱮ ᱜᱮᱨ ᱠᱟᱛᱮ ᱜᱮ ᱨᱟᱠᱟᱵᱚᱜ ᱠᱟᱱᱟᱭ, ᱢᱮᱱᱠᱷᱟᱱ ᱩᱱᱤ ᱟᱨᱦᱚᱸ ᱵᱚᱱ ᱚᱨ ᱧᱩᱨᱦᱟᱹ ᱤᱫᱤ ᱠᱟᱱᱟ᱾ ᱤᱧ ᱴᱷᱮᱡ ᱫᱚ ᱚᱞᱪᱤᱠᱤ ᱟᱨ ᱱᱚᱣᱟ ᱨᱳᱢᱟᱱ ᱨᱮᱭᱟᱜ ᱡᱟᱦᱟᱱᱟᱜ ᱵᱷᱮᱫᱟ ᱵᱷᱮᱫ ᱟᱨ ᱡᱟᱦᱟᱱᱟᱜ ᱫᱚ ᱵᱟᱹᱱᱩᱜᱼᱟ᱾ ᱱᱩᱠᱩ ᱠᱚ ᱡᱟᱦᱟᱸᱴᱟᱜ ᱜᱮᱠᱚ ᱪᱤᱠᱟ ᱞᱮᱠᱷᱟᱡ ᱜᱮ, ᱛᱟᱦᱚᱞᱮ ᱠᱷᱟᱱ ᱫᱚ ᱵᱩᱜᱤ ᱫᱚ ᱦᱩᱭᱩᱜᱚᱜᱼᱟ᱾ ᱢᱤᱫᱴᱮᱡ ᱛᱮᱵᱚᱱ ᱪᱤᱠᱟ ᱞᱮᱠᱷᱟᱱ ᱡᱚᱛᱚ ᱠᱷᱚᱱ ᱵᱷᱟᱜᱤ ᱦᱩᱭ ᱠᱚᱜᱼᱟ ᱮᱱᱛᱮ᱾ ᱟᱫᱚ ᱪᱮᱫ ᱦᱮᱸ, ᱟᱵᱚᱣᱟᱜ ᱯᱟᱹᱨᱥᱤ ᱞᱟᱦᱟ ᱤᱫᱤ ᱞᱟᱹᱜᱤᱫ ᱛᱚ ᱢᱤᱫᱴᱮᱱ ᱛᱮᱜᱮ ᱪᱟᱨᱪᱟᱣ ᱦᱩᱭᱩᱜ ᱫᱚ ᱞᱮᱠ ᱠᱟᱱᱟ, ᱡᱟᱦᱟᱸᱴᱟᱜ ᱜᱮ᱾ ᱦᱮᱸ, ᱢᱮᱱᱫᱚ ᱱᱤᱛᱚᱜ ᱨᱳᱢᱟᱱ ᱦᱩᱭᱩᱜ, ᱫᱮᱵᱽᱱᱟᱜᱽᱨᱤ ᱦᱩᱭᱩᱜ, ᱚᱞᱪᱤᱠᱤ ᱦᱩᱭᱩᱜ, ᱵᱟᱝᱞᱟ ᱦᱩᱭᱩᱜ, ᱛᱟᱦᱚᱞᱮ ᱠᱷᱟᱱ ᱡᱷᱚᱛᱚ ᱦᱚᱲ ᱵᱚᱱ ᱯᱟᱲᱦᱟᱣ ᱫᱟᱲᱮᱭᱟᱜᱼᱟ᱾ ᱵᱟᱝᱠᱷᱟᱱ ᱡᱟᱦᱟᱸᱭ ᱵᱟᱝᱞᱟᱭ ᱵᱟᱲᱟᱭᱟ, ᱵᱟᱝᱞᱟ ᱪᱤᱠᱤ, ᱩᱱᱤ ᱦᱚᱭᱛᱳ ᱫᱮᱵᱽᱱᱟᱜᱽᱨᱤ ᱵᱟᱭ ᱵᱟᱲᱟᱭᱟ, ᱦᱮᱸ, ᱥᱮ ᱩᱲᱤᱭᱟᱹ ᱵᱟᱭ ᱵᱟᱲᱟᱭᱟ᱾ ᱚᱱᱟᱛᱮ ᱢᱤᱫᱴᱮᱱ ᱪᱤᱠᱤ ᱨᱮᱭᱟᱜ ᱫᱚᱨᱠᱟᱨ ᱫᱚ ᱢᱮᱱᱟᱜ ᱜᱮᱭᱟ᱾ ᱟᱫᱚ ᱚᱠᱚᱨ ᱮᱱᱛᱮ ᱠᱚ ᱦᱤᱡᱩᱜᱚᱜ ᱠᱟᱱᱟ ᱢᱤᱫ ᱡᱟᱭᱜᱟ, ᱢᱤᱫ ᱡᱟᱭᱜᱟ ᱨᱮᱫᱚ ᱮᱱᱛᱮ ᱟᱫᱚ ᱚᱠᱚᱨ ᱠᱚ ᱦᱤᱡᱩᱜᱚᱜ ᱠᱟᱱᱟ ᱱᱩᱠᱩ, ᱟᱫᱚ ᱱᱩᱠᱩ ᱜᱮᱪᱚ ᱡᱟᱹᱛ ᱨᱮᱱ ᱵᱟᱹᱫᱤ ᱫᱚᱠᱚ ᱦᱩᱭᱩᱜᱚᱜ ᱠᱟᱱ ᱛᱟᱵᱚᱱ᱾ ᱡᱟᱹᱛ ᱫᱚ ᱱᱩᱠᱩ ᱜᱮᱪᱚ ᱠᱚ ᱢᱟᱨᱟᱣ ᱛᱟᱵᱚᱱ ᱱᱟᱦᱟᱜ ᱢᱤᱫ ᱫᱤᱱ ᱦᱤᱞᱳᱜ ᱫᱚ᱾ ᱟᱯᱟᱱ ᱟᱹᱯᱤᱱ ᱞᱮᱱ ᱠᱷᱟᱡ ᱜᱮ ᱡᱟᱹᱛ ᱫᱚᱵᱚᱱ ᱢᱟᱨᱟᱣᱱᱟ᱾ ᱱᱤᱭᱟᱹ ᱢᱟᱵᱚᱱ ᱵᱟᱰᱟᱭ ᱜᱮ, ᱦᱤᱱᱫᱩ ᱟᱨ ᱢᱩᱥᱞᱤᱢ ᱠᱚ ᱟᱯᱟᱱ ᱟᱹᱯᱤᱱ ᱮᱱ ᱠᱟᱨᱚᱱ ᱨᱮ ᱚᱱᱮ ᱵᱷᱟᱨᱚᱛ ᱫᱤᱥᱚᱢ ᱫᱚ ᱵᱟᱨ ᱯᱮ ᱴᱷᱮᱡ ᱫᱚᱠᱚ ᱦᱟᱹᱴᱤᱧ ᱠᱮᱫᱟ᱾ ᱟᱫᱚ ᱛᱮᱦᱮᱧ ᱢᱟᱧ ᱧᱮᱞᱮᱫ ᱠᱟᱱ, ᱱᱩᱠᱩ ᱪᱤᱠᱤ ᱟᱨ ᱞᱤᱯᱤᱭᱟᱜ ᱱᱚᱜᱼᱚ ᱱᱚᱣᱟ ᱞᱟᱹᱲᱦᱟᱹᱭ ᱛᱮᱜᱮ ᱟᱵᱚ ᱡᱟᱹᱛ ᱢᱟ ᱱᱟᱦᱟᱜ ᱟᱫᱚ ᱵᱟᱵᱟᱨ ᱴᱷᱮᱡ ᱵᱚᱱ ᱦᱟᱹᱴᱤᱧᱚᱜ ᱠᱟᱱ᱾ ᱢᱤᱫ ᱢᱟ ᱩᱱᱠᱩ ᱡᱮ ᱥᱟᱦᱮᱵ ᱵᱚᱦᱚᱜ, ᱥᱟᱦᱮᱵ ᱥᱮᱡ, ᱟᱨ ᱢᱤᱫ ᱢᱟ ᱱᱟᱦᱟᱜ ᱛᱟᱦᱚᱞᱮ ᱠᱷᱟᱡ ᱱᱩᱠᱩ ᱱᱟᱦᱟᱜ ᱫᱤᱠᱩ ᱵᱚᱦᱚᱜ, ᱫᱤᱠᱩ ᱥᱮᱡ᱾ ᱟᱫᱚ ᱚᱠᱚᱨ ᱚᱠᱟᱨᱮ ᱟᱫᱚ ᱛᱟᱦᱚᱞᱮ ᱠᱷᱟᱡ ᱫᱚ ᱟᱫᱚ ᱢᱤᱫ ᱴᱷᱮᱡ ᱫᱚ ᱦᱩᱭᱩᱜᱚᱜ ᱠᱟᱱ ᱛᱟᱵᱚᱱᱟ? ᱟᱫᱚ ᱱᱚᱣᱟ ᱫᱚ ᱢᱟ ᱡᱚᱛᱚ ᱠᱚᱜᱮ ᱵᱚᱱ ᱜᱩᱱᱟᱹᱱᱚᱜᱼᱟ, ᱚᱠᱟ ᱞᱮᱠᱟᱛᱮ ᱢᱚᱡᱽ ᱦᱩᱭᱩᱜᱚᱜᱼᱟ᱾ ᱛᱚᱵᱮ ᱤᱧ ᱫᱚᱧ ᱢᱮᱱᱫᱟ, ᱡᱟᱦᱟᱸᱴᱟᱜ ᱛᱮᱜᱮ ᱢᱤᱫᱴᱮᱡ ᱨᱮᱵᱚᱱ ᱦᱮᱡ ᱞᱮᱱᱠᱷᱟᱱ ᱜᱮ ᱵᱩᱜᱤ ᱫᱚ ᱦᱩᱭᱩᱜᱚᱜᱼᱟ᱾ ᱦᱮᱸ, ᱟᱭᱢᱟ ᱥᱟᱨᱦᱟᱣ᱾ ᱚᱵᱚᱥᱥᱳᱭ ᱦᱤᱡᱩᱜ ᱨᱮᱫᱚ ᱫᱚᱨᱠᱟᱨ ᱠᱟᱱ ᱛᱟᱵᱚᱱᱟ᱾ ᱟᱵᱚ ᱠᱚ ᱛᱟᱞᱟᱨᱮ ᱨᱟᱯᱟᱪᱟᱜ ᱛᱟᱦᱮᱱ ᱨᱮᱦᱚᱸ, ᱟᱵᱚᱣᱟᱜ ᱥᱚᱢᱟᱡᱽ ᱞᱟᱹᱜᱤᱫ ᱛᱮ, ᱯᱟᱹᱨᱥᱤ ᱞᱟᱹᱜᱤᱫ ᱛᱮ, ᱥᱟᱶᱦᱮᱫ ᱞᱟᱹᱜᱤᱫ ᱛᱮ ᱢᱤᱫᱴᱮᱱ ᱡᱟᱭᱜᱟ ᱨᱮ ᱦᱤᱡᱩᱜ ᱫᱚ ᱮᱠᱟᱞ ᱜᱮ ᱞᱟᱹᱠᱛᱤ ᱢᱮᱱᱟᱜ ᱛᱟᱵᱚᱱᱟ᱾ ᱟᱨ ᱜᱚᱢᱠᱮ, ᱱᱚᱰᱮᱧ ᱞᱟᱹᱭ ᱫᱚᱦᱚ, ᱢᱟᱱᱮᱧ ᱞᱟᱹᱭ ᱥᱟᱸᱜᱮᱭᱮᱫᱟ ᱡᱮ ᱱᱤᱛᱚᱜ ᱯᱚᱪᱷᱤᱢ ᱵᱟᱝᱞᱟ ᱨᱮ ᱠᱚᱞᱮᱡᱽ, ᱤᱭᱩᱱᱤᱵᱷᱟᱨᱥᱤᱴᱤ ᱥᱮ ᱥᱠᱩᱞ ᱨᱮᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱮᱢᱚᱱ ᱪᱮᱫ ᱥᱟᱱᱛᱟᱲᱤ ᱢᱤᱰᱤᱭᱟᱢ ᱛᱮ ᱠᱞᱟᱥ 1 ᱠᱷᱚᱱᱟᱜ ᱱᱮᱥ HS ᱯᱚᱨᱤᱠᱠᱷᱟ ᱠᱚ ᱮᱢ ᱠᱮᱫᱟ, ᱠᱞᱟᱥ 12 ᱨᱮᱱᱟᱜ ᱯᱚᱨᱤᱠᱠᱷᱟ ᱥᱟᱱᱛᱟᱲᱤ ᱢᱤᱰᱤᱭᱟᱢ ᱛᱮ, ᱟᱨ ᱩᱱᱠᱩ ᱫᱚ ᱚᱞᱪᱤᱠᱤ ᱛᱮᱜᱮ ᱠᱚ ᱚᱞ ᱟᱠᱟᱫᱟ᱾ ᱱᱚᱣᱟ ᱦᱚᱸ ᱢᱤᱫᱴᱮᱱ ᱵᱷᱟᱜᱮ ᱫᱤᱠ ᱠᱟᱱᱟ᱾ ᱛᱚ ᱱᱚᱣᱟ ᱤᱫᱤ ᱠᱟᱛᱮ ᱟᱢᱟᱜ ᱩᱭᱦᱟᱹᱨ ᱵᱷᱟᱵᱽᱱᱟ ᱥᱮ ᱟᱹᱱᱟᱹᱭᱠᱟᱹᱣ ᱚᱠᱟ ᱞᱮᱠᱟ? ᱤᱧᱟᱹᱜ ᱩᱭᱦᱟᱹᱨ ᱵᱷᱟᱵᱽᱱᱟ ᱡᱮ ᱱᱤᱭᱟᱹ ᱜᱮᱛᱤᱧ ᱮᱱᱛᱮ ᱫᱟᱹᱠᱷᱤᱱ ᱨᱮᱯᱮ ᱚᱞ ᱠᱮᱫᱟ ᱴᱷᱤᱠ ᱜᱮ, ᱢᱮᱱᱠᱷᱟᱱ ᱛᱮᱦᱮᱧ ᱡᱮ ᱱᱩᱠᱩ ᱟᱥᱟᱢ ᱨᱮᱱ, ᱡᱷᱟᱲᱠᱷᱚᱸᱰ ᱨᱮᱱ, ᱱᱩᱠᱩ ᱦᱚᱸᱛᱚ ᱠᱚ ᱟᱵᱚᱨᱮᱱ ᱠᱟᱱ ᱜᱮᱭᱟ᱾ ᱟᱫᱚ ᱱᱩᱠᱩ ᱡᱚᱛᱚ ᱠᱚᱜᱮ ᱡᱩᱫᱤ ᱟᱵᱚᱨᱮᱱ ᱵᱟᱵᱚᱱ ᱢᱤᱫ ᱞᱮᱱᱟ, ᱢᱮᱱᱠᱷᱟᱱ ᱟᱵᱚ ᱫᱟᱹᱠᱷᱤᱱ ᱥᱮᱫ ᱨᱮᱱ, ᱚᱱᱟ ᱢᱟᱧ ᱢᱮᱱᱮᱫ ᱠᱟᱱ ᱜᱮ, ᱥᱟᱦᱤᱛᱛᱚ ᱨᱮᱭᱟᱜ ᱫᱚ ᱡᱚᱛᱚ ᱠᱷᱚᱱ ᱰᱷᱮᱨ ᱫᱚᱵᱚᱱ ᱜᱩᱱᱟᱹᱱ ᱟᱠᱟᱫᱟ ᱵᱚᱱ, ᱠᱟᱹᱢᱤ ᱟᱠᱟᱫᱟ ᱯᱚᱪᱷᱤᱢ ᱵᱟᱝᱞᱟ ᱨᱮᱱ ᱦᱚᱲ ᱜᱮ᱾ ᱢᱮᱱᱠᱷᱟᱱ ᱱᱩᱠᱩ ᱯᱚᱪᱷᱤᱢ ᱵᱟᱝᱞᱟᱣᱟᱜ ᱞᱮᱠᱟᱛᱮ ᱛᱟᱦᱚᱞᱮ ᱠᱷᱟᱱ ᱫᱚ ᱵᱟᱠᱚ ᱪᱟᱞᱟᱜᱼᱟ᱾ ᱱᱩᱠᱩ ᱠᱚ ᱤᱧᱟᱹᱜ ᱡᱤᱭᱚᱱ ᱨᱮᱭᱟᱜ ᱱᱚᱝᱠᱟᱱᱟᱜ ᱦᱩᱭᱩᱜᱚᱜ ᱠᱟᱱᱟ, ᱱᱚᱜᱼᱚᱭ ᱚᱠᱟᱴᱟᱜ ᱱᱚᱜᱼᱚᱭ ᱡᱮ ᱥᱟᱸᱫᱮᱥ ᱯᱩᱛᱷᱤ, ᱚᱱᱟ 20ᱴᱤ ᱠᱚᱯᱤᱧ ᱠᱳᱞ ᱞᱮᱫᱟ ᱢᱤᱫᱴᱮᱡ ᱢᱤᱥᱚᱱ ᱨᱮ, ᱛᱟᱦᱚᱞᱮ ᱠᱷᱟᱡ ᱫᱚ ᱥᱮᱭ ᱢᱤᱫ ᱵᱚᱪᱷᱚᱨ ᱯᱚᱨᱮ ᱚᱱᱟ ᱯᱩᱛᱷᱤ ᱚᱴᱟᱜ ᱦᱚᱸ ᱵᱟᱠᱚ ᱚᱴᱟᱜ ᱞᱮᱫᱟ᱾ ᱠᱟᱨᱚᱱ ᱡᱮ ᱠᱟᱛᱷᱟ ᱫᱚ ᱦᱩᱭᱩᱜ ᱠᱟᱱᱟ, ᱚᱱᱟ ᱵᱟᱝᱞᱟ ᱛᱮᱧ ᱚᱞ ᱟᱠᱟᱫᱟ᱾ ᱟᱫᱚ ᱱᱩᱠᱩ ᱫᱚ ᱥᱟᱦᱤᱛᱛᱚ ᱯᱨᱮᱢᱤᱠ ᱫᱚ ᱟᱫᱚ ᱪᱤᱠᱟᱛᱮᱢ ᱞᱮᱠᱷᱟᱭᱮᱭᱟ? ᱱᱩᱠᱩ ᱴᱷᱮᱡ ᱫᱚ ᱚᱱᱟ ᱚᱠᱠᱷᱚᱨ ᱜᱮ ᱞᱟᱹᱴᱩ ᱠᱟᱱᱟ᱾ ᱢᱮᱱᱠᱷᱟᱱ ᱚᱠᱠᱷᱚᱨ ᱛᱚ ᱢᱮᱱᱠᱷᱟᱱ ᱥᱟᱦᱤᱛᱛᱚ ᱫᱚ ᱵᱟᱝ ᱠᱟᱱᱟ᱾ ᱦᱮᱸ, ᱦᱮᱸ, ᱮᱠᱫᱚᱢ, ᱮᱠᱫᱚᱢ ᱟᱹᱰᱤ ᱫᱟᱢᱟᱱ ᱠᱟᱛᱷᱟ᱾ ᱡᱮ ᱥᱟᱦᱤᱛᱛᱚ ᱨᱮᱭᱟᱜ ᱫᱚ ᱚᱱᱠᱟᱱ ᱡᱟᱦᱟᱱ ᱦᱟᱹᱴᱤᱧ ᱵᱟᱝ ᱦᱩᱭᱩᱜᱼᱟ, ᱡᱮ ᱱᱚᱣᱟ ᱚᱠᱠᱷᱚᱨ ᱠᱟᱱᱛᱮ, ᱵᱟᱝᱞᱟ ᱠᱟᱱᱛᱮ ᱱᱚᱣᱟ ᱫᱚ ᱥᱟᱦᱤᱛᱛᱚ ᱨᱮ ᱵᱟᱝ ᱞᱮᱠᱷᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱟᱫᱚ ᱱᱚᱜᱼᱚ ᱱᱚᱰᱮ ᱜᱮ ᱢᱤᱫᱴᱮᱱ ᱢᱩᱥᱠᱤᱞ ᱛᱮᱫ ᱫᱚ, ᱟᱫᱚ ᱢᱟ ᱪᱤᱠᱟ ᱛᱮᱵᱚᱱ ᱪᱤᱠᱟᱹᱭᱟ ᱚᱱᱟ ᱫᱚ ᱮᱱᱛᱮ? ᱛᱚᱵᱮ ᱤᱧ ᱫᱚ ᱚᱠᱟᱴᱟᱜ ᱨᱮᱱ ᱜᱚᱲᱟ ᱥᱚᱢᱚᱨᱛᱷᱚᱠ ᱦᱚᱧ ᱵᱟᱝ ᱠᱟᱱᱟ ᱟᱨ ᱜᱚᱲᱟ ᱵᱤᱨᱳᱫᱷᱚᱛᱟ ᱦᱚᱧ ᱵᱟᱝ ᱠᱟᱱᱟ᱾ ᱤᱧ ᱨᱮᱱ ᱚᱠᱚᱭ ᱥᱟᱨᱚᱫᱟ ᱯᱨᱚᱥᱟᱫᱽ ᱠᱤᱥᱠᱩ, ᱩᱱᱤ ᱪᱤᱴᱷᱤᱭᱮ ᱚᱞ ᱟᱹᱫᱤᱧ ᱛᱟᱦᱮᱱᱟ, "ᱵᱷᱚᱡᱽᱨᱟᱭ ᱵᱟᱹᱵᱩ, ᱱᱚᱜᱼᱚ ᱱᱚᱣᱟ ᱪᱤᱠᱤ ᱟᱨ ᱞᱤᱯᱤ ᱨᱮᱭᱟᱜ ᱞᱟᱹᱲᱦᱟᱹᱭ ᱨᱮᱫᱚ ᱟᱞᱚᱭᱮᱢ ᱪᱟᱞᱟᱜᱼᱟ᱾ ᱡᱟᱦᱟᱸᱴᱟᱜ ᱜᱮ ᱚᱱᱟ ᱫᱚ ᱢᱤᱫ ᱴᱷᱮᱡ ᱨᱮᱠᱚ ᱟᱹᱜᱩᱭ, ᱟᱫᱚ ᱚᱱᱟᱜᱮ ᱟᱢ ᱫᱚ ᱪᱟᱞᱟᱜ ᱢᱮ ᱟᱨ ᱚᱱᱟ ᱞᱮᱠᱟ ᱛᱮᱜᱮ ᱪᱤᱠᱟᱭ ᱢᱮ᱾" ᱠᱤᱱᱛᱩ ᱱᱚᱜᱼᱚᱭ ᱱᱤᱛᱤᱧ ᱦᱟᱲᱟᱢ ᱮᱱᱟ, ᱢᱮᱱᱠᱷᱟᱱ ᱱᱩᱠᱩ ᱪᱤᱠᱤ ᱟᱨ ᱞᱤᱯᱤ ᱨᱮᱭᱟᱜ ᱞᱟᱹᱲᱦᱟᱹᱭ ᱫᱚ ᱵᱟᱝ ᱪᱟᱵᱟᱜ ᱠᱟᱱ ᱛᱟᱠᱚᱣᱟ᱾ ᱟᱫᱚ ᱱᱩᱠᱩ ᱡᱟᱹᱛ ᱢᱟᱨᱟᱣ ᱨᱮᱱ ᱵᱟᱹᱫᱤ ᱫᱚᱧ ᱪᱮᱫ ᱞᱮᱠᱟ ᱠᱚᱣᱟ? ᱛᱟᱦᱚᱞᱮ ᱠᱷᱟᱡ ᱫᱚ ᱤᱧ ᱢᱟᱧ ᱜᱩᱡᱩᱜᱚᱜ ᱠᱟᱱ ᱱᱮ ᱱᱟᱦᱟᱜ᱾ ᱟᱫᱚ ᱚᱱᱟᱛᱮ ᱤᱧ ᱫᱚᱧ ᱜᱚᱴᱟᱣ ᱟᱠᱟᱫᱟ, ᱟᱫᱚ ᱤᱧ ᱫᱚ ᱚᱱᱟᱛᱮᱧ ᱜᱚᱴᱟᱣ ᱟᱠᱟᱫᱟ, ᱪᱮᱫ ᱤᱧ ᱪᱤᱠᱟᱹᱭᱟ ᱛᱟᱦᱚᱞᱮ ᱠᱷᱟᱡ? ᱵᱟᱝᱞᱟ ᱛᱮᱧ ᱚᱞᱟ ᱟᱨ ᱦᱤᱱᱫᱤ ᱛᱮᱧ ᱚᱞᱟ᱾ ᱚᱠᱚᱭ ᱪᱤᱠᱤ ᱞᱤᱯᱤ ᱨᱮᱱ ᱯᱚᱱᱰᱤᱛ ᱠᱚ ᱵᱟᱝ ᱠᱟᱱᱟ, ᱩᱱᱠᱩ ᱤᱧ ᱯᱟᱲᱦᱟᱣ ᱦᱚᱪᱚ ᱠᱚᱣᱟ ᱡᱟᱜᱮ᱾ ᱵᱟᱠᱷᱟᱡ ᱚᱠᱚᱭ ᱪᱮᱫ ᱞᱮᱠᱟ? ᱟᱭᱢᱟ ᱥᱟᱨᱦᱟᱣ᱾ ᱟᱨ ᱜᱚᱝᱠᱮ, ᱱᱤᱛᱚᱜ ᱡᱟᱦᱟᱸ ᱞᱮᱠᱟ ᱯᱷᱳᱱ ᱦᱮᱡ ᱟᱠᱟᱱᱟ ᱟᱵᱚ ᱠᱚ ᱛᱟᱞᱟᱨᱮ, ᱯᱷᱳᱱ ᱛᱮᱵᱚᱱ ᱨᱚᱯᱚᱲ ᱠᱟᱱᱟ ᱥᱟᱺᱜᱤᱧ ᱥᱟᱺᱜᱤᱧ ᱨᱮᱱ ᱦᱚᱲ ᱠᱚ ᱥᱟᱞᱟᱜ᱾ ᱛᱚ ᱟᱯᱮ ᱵᱤᱫᱟᱹᱞ ᱨᱮ, ᱢᱟᱱᱮ, ᱯᱟᱹᱦᱤᱞ ᱧᱚᱜ ᱫᱚ ᱯᱷᱳᱱ ᱫᱚ ᱵᱟᱝ ᱛᱟᱦᱮᱸ ᱠᱟᱱᱟ, ᱩᱱ ᱛᱚ ᱪᱤᱴᱷᱤ ᱚᱞ ᱜᱮ ᱢᱤᱫᱴᱮᱱ, ᱢᱟᱱᱮ, ᱛᱟᱦᱮᱸ ᱠᱟᱱᱟ ᱡᱮ ᱪᱤᱴᱷᱤ ᱚᱞ ᱛᱟᱞᱟ ᱛᱮᱜᱮ ᱚᱱᱚᱞᱤᱭᱟᱹ ᱠᱚ ᱥᱟᱞᱟᱜ ᱥᱮ ᱡᱟᱦᱟᱸᱭ ᱠᱚ ᱥᱟᱞᱟᱜ ᱠᱟᱛᱷᱟ ᱮᱯᱮᱢ ᱪᱟᱯᱟᱞ ᱨᱮᱱᱟᱜ ᱦᱚᱨᱟ᱾ ᱛᱚ ᱚᱱᱠᱟ ᱠᱤ ᱟᱢ ᱪᱤᱴᱷᱤ ᱠᱚ ᱛᱤᱱᱟᱹᱜ ᱜᱟᱱᱮᱢ ᱚᱞ ᱟᱠᱟᱫᱟ ᱥᱮ ᱠᱚ ᱚᱞ ᱟᱠᱟᱫ ᱢᱮᱭᱟ? ᱦᱮᱸ, ᱪᱤᱴᱷᱤ ᱫᱚ ᱯᱨᱟᱭ ᱦᱚᱲ ᱠᱚ ᱚᱞ ᱟᱠᱟᱣᱫᱤᱧᱟ᱾ ᱦᱟᱱᱛᱮ ᱠᱷᱚᱱ ᱦᱚᱸ ᱚᱞ ᱟᱠᱟᱣᱫᱤᱧᱟ ᱰᱚᱢᱚᱱ ᱥᱟᱦᱩ ᱥᱩᱱᱤᱞ, ᱱᱟᱛᱮ ᱠᱷᱚᱱ ᱦᱚᱸ ᱚᱞ ᱟᱠᱟᱣᱫᱤᱧᱟ ᱛᱚᱲᱮ ᱥᱩᱛᱟᱹᱢ ᱱᱟᱨᱟᱭᱚᱱ ᱥᱚᱨᱮᱱ, ᱱᱚᱛᱮ ᱠᱷᱚᱱ ᱦᱚᱸ ᱚᱞ ᱟᱠᱟᱣᱫᱤᱧᱟ ᱛᱟᱦᱚᱞᱮ ᱠᱷᱟᱡ ᱫᱚ ᱡᱤᱥᱤ ᱴᱩᱰᱩ, ᱱᱩᱠᱩ ᱠᱚᱣᱟᱜ ᱫᱟᱢᱟᱱᱟᱜ ᱫᱟᱢᱟᱱᱟᱜ ᱦᱚᱲ ᱠᱚ ᱡᱚᱛᱚ ᱜᱮ ᱯᱨᱟᱭ ᱤᱧ ᱴᱷᱮᱡ ᱪᱤᱴᱷᱤ ᱫᱚ ᱢᱮᱱᱟᱜ ᱜᱮᱭᱟ᱾ ᱟᱫᱚ ᱵᱟᱰᱟᱭ ᱜᱮᱭᱟ, ᱫᱚᱦᱚ ᱢᱟ ᱵᱟᱹᱧ ᱫᱚᱦᱚ ᱫᱟᱲᱮᱭᱟᱜᱼᱟ ᱢᱚᱡᱽ ᱛᱮᱢᱟ, ᱜᱩᱰᱩ ᱠᱚ ᱪᱩᱴᱭᱟᱹ ᱠᱚᱠᱚ ᱡᱚᱢᱮᱫ ᱛᱤᱧᱟᱹ᱾ ᱱᱮᱜᱼᱮ ᱱᱤᱭᱟᱹ ᱜᱮ ᱫᱚᱥ ᱛᱮᱫ ᱫᱚ, ᱨᱮᱸᱜᱮᱡ ᱦᱚᱲ ᱚᱠᱟᱨᱮ ᱪᱮᱫ ᱮᱢ ᱪᱤᱠᱟᱹᱭᱟ ᱛᱟᱦᱚᱞᱮ ᱠᱷᱟᱡ ᱫᱚ᱾ ᱟᱨ ᱤᱧ ᱦᱚᱸ ᱯᱨᱟᱭ ᱜᱮ ᱚᱞ ᱫᱚᱧ ᱚᱞ ᱟᱠᱚ ᱠᱟᱱ ᱜᱮᱭᱟ᱾ ᱚᱱᱟ ᱪᱤᱴᱷᱤ ᱦᱚᱸ ᱚᱱᱟ ᱢᱤᱫᱴᱮᱡ ᱥᱚᱢᱯᱚᱫ ᱠᱟᱱᱟ᱾ ᱡᱮᱢᱱᱤ ᱨᱚᱵᱤᱱᱫᱨᱚ ᱥᱟᱦᱤᱛᱛᱚ ᱨᱮ ᱚᱱᱟ ᱪᱤᱴᱷᱤ ᱵᱟᱠᱷᱨᱟ ᱛᱮᱦᱚᱸ ᱢᱤᱫᱴᱮᱡ ᱟᱞᱟᱫᱟ ᱵᱤᱵᱷᱟᱜᱽ ᱢᱮᱱᱟᱜᱼᱟ ᱛᱟᱦᱚᱞᱮ᱾ ᱦᱮᱸ, ᱦᱮᱸ, ᱦᱮᱸ᱾ ᱛᱚ ᱜᱚᱝᱠᱮ, ᱚᱱᱟ ᱪᱤᱴᱷᱤ ᱠᱚ, ᱟᱢ ᱴᱷᱮᱱᱟᱜ ᱡᱟᱦᱟᱸ ᱪᱤᱴᱷᱤ ᱠᱚ, ᱚᱱᱟ ᱠᱚ ᱱᱤᱛᱚᱜ ᱢᱮᱱᱟᱜ ᱜᱮᱭᱟ ᱥᱮ ᱚᱱᱟ ᱠᱚᱫᱚ ᱱᱚᱥᱴᱚ ᱟᱠᱟᱱᱟ? ᱛᱤᱱᱟᱹᱜ ᱜᱟᱱ ᱪᱚ ᱥᱮᱸᱫᱽᱨᱟᱭ ᱦᱩᱭᱩᱜᱼᱟ, ᱧᱮᱞᱟ᱾ ᱟᱪᱪᱷᱟ, ᱛᱤᱱᱟᱹᱜ ᱜᱟᱱ ᱢᱮᱱᱟᱜᱼᱟ ᱥᱮ ᱵᱟᱹᱱᱩᱜᱼᱟ᱾ ᱟᱪᱪᱷᱟ᱾ ᱦᱮᱸ, ᱚᱱᱟ ᱠᱚ ᱧᱟᱢ ᱞᱮᱠᱷᱟᱱ ᱚᱱᱟ ᱠᱚᱦᱚᱸ ᱟᱵᱚ ᱥᱟᱦᱤᱛᱛᱚ ᱞᱟᱹᱜᱤᱫ ᱛᱮ ᱚᱱᱟ ᱫᱚ ᱟᱹᱰᱤ ᱫᱟᱢᱟᱱᱟᱜ ᱫᱩᱨᱤᱵᱽ ᱜᱮ ᱦᱩᱭᱩᱜᱼᱟ᱾ ᱫᱩᱨᱤᱵᱽ ᱢᱟᱱᱮ ᱟᱹᱰᱤ ᱩᱛᱟᱹᱨ ᱡᱤᱱᱤᱥ ᱦᱩᱭᱩᱜᱼᱟ᱾ ᱛᱟᱭᱚᱢ ᱫᱟᱨᱟᱢ ᱨᱮᱱ ᱚᱠᱚᱭ ᱠᱟᱱᱟ ᱠᱚ ᱵᱚᱸᱥ ᱵᱩᱫᱟᱹ, ᱩᱱᱠᱩ ᱞᱟᱹᱜᱤᱫ ᱛᱮ ᱱᱚᱣᱟ ᱫᱚ ᱟᱹᱰᱤ ᱢᱟᱨᱟᱝ ᱠᱟᱹᱢᱤᱭᱮ ᱮᱢ ᱛᱟᱠᱚᱣᱟ᱾ ᱢᱮᱱᱠᱷᱟᱱ ᱟᱵᱚ ᱫᱚ ᱡᱚᱛᱚ ᱦᱚᱲ ᱜᱮᱵᱚᱱ ᱧᱮᱞ ᱮᱫᱟ, ᱛᱟᱭᱚᱢ ᱫᱟᱨᱟᱢ ᱵᱚᱸᱥ ᱵᱩᱫᱟᱹ ᱥᱮᱫ ᱫᱚ ᱵᱟᱵᱚᱱ ᱵᱮᱸᱜᱮᱫᱟᱜ ᱠᱟᱱᱟ᱾ ᱮᱠᱮᱱ ᱟᱵᱚᱣᱟᱜ ᱜᱩᱨᱩᱜᱤᱨᱤ ᱜᱮᱵᱚᱱ ᱵᱮᱸᱜᱮᱫᱟᱜ ᱠᱟᱱᱟ ᱰᱷᱮᱨ ᱠᱟᱭ ᱛᱮᱫᱚ᱾ ᱟᱫᱚ ᱜᱩᱨᱩᱜᱤᱨᱤ ᱠᱟᱛᱮ ᱡᱩᱫᱤ ᱡᱟᱹᱛ ᱟᱨ ᱵᱚᱸᱥ ᱵᱩᱫᱟᱹ ᱠᱚ ᱪᱟᱵᱟᱜᱼᱟ, ᱢᱮᱱᱠᱷᱟᱱ ᱟᱫᱚ ᱱᱚᱣᱟ ᱜᱩᱨᱩᱜᱤᱨᱤ ᱫᱚᱵᱚᱱ ᱪᱤᱠᱟᱹᱭᱟ? ᱟᱹᱨᱩᱵ ᱠᱟᱛᱮ ᱵᱚᱱ ᱧᱩᱭᱟ? ᱮᱠᱫᱚᱢ ᱟᱹᱰᱤ ᱫᱟᱢᱟᱱ ᱠᱟᱛᱷᱟ, ᱡᱮ ᱟᱵᱚᱣᱟᱜ ᱱᱚᱣᱟ ᱫᱚ ᱡᱤᱭᱟᱹᱲ ᱫᱚᱦᱚᱭ ᱦᱩᱭᱩᱜ ᱛᱟᱵᱚᱱᱟ, ᱟᱵᱚᱣᱟᱜ ᱥᱟᱶᱛᱟ, ᱥᱟᱶᱦᱮᱫ᱾ ᱜᱚᱢᱠᱮ, ᱥᱩᱨ ᱫᱤᱱ ᱨᱮᱜᱮ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱛᱤᱱᱟᱹᱜ ᱪᱤᱴᱷᱤ ᱠᱚ ᱛᱟᱦᱮᱸ ᱠᱟᱱᱟ, ᱚᱱᱟ ᱠᱚ ᱱᱚᱰᱮ ᱢᱚᱦᱟᱫᱮᱵ ᱦᱟᱸᱥᱫᱟ ᱡᱟᱦᱟᱸᱭ ᱢᱮᱱᱟᱜ ᱟᱠᱟᱫᱮᱭᱟ, ᱛᱮᱛᱨᱮ ᱯᱚᱛᱨᱤᱠᱟ ᱨᱮᱱ ᱥᱟᱥᱟᱯᱲᱟᱣᱤᱡ, ᱩᱱᱤ ᱩᱪᱷᱟᱹᱱ ᱟᱠᱟᱫᱟᱭ 2019 ᱥᱟᱞ ᱨᱮ, ᱚᱱᱟ ᱠᱚ ᱛᱩᱢᱟᱹᱞ ᱡᱟᱣᱨᱟ ᱠᱟᱛᱮ᱾ ᱟᱫᱚ ᱚᱱᱟ ᱫᱚ ᱤᱧ ᱴᱷᱮᱱ ᱠᱷᱚᱱ ᱦᱚᱸ ᱵᱟᱨᱭᱟ, ᱤᱧ ᱴᱷᱮᱱ ᱥᱟᱨᱚᱫᱟ ᱯᱨᱚᱥᱟᱫᱽ ᱠᱤᱥᱠᱩ ᱵᱟᱨᱭᱟ ᱪᱤᱴᱷᱤᱭᱮ ᱠᱳᱞ ᱞᱮᱫᱟ, ᱚᱱᱟ ᱦᱚᱸ ᱵᱟᱞᱩᱨᱜᱷᱟᱴ ᱨᱮᱭ ᱦᱮᱡ ᱞᱮᱱᱟ, ᱩᱱ ᱥᱚᱢᱚᱭ ᱨᱮᱜᱮ ᱡᱮᱨᱚᱠᱥ ᱠᱟᱛᱮ ᱢᱚᱦᱟᱫᱮᱵ ᱦᱟᱸᱥᱫᱟ ᱫᱚᱭ ᱤᱫᱤ ᱞᱮᱫᱟ᱾ ᱟᱫᱚ ᱯᱟᱥᱮᱡ ᱚᱱᱟ ᱦᱚᱸ ᱢᱮᱱᱟᱜᱼᱟ᱾ ᱧᱮᱞ ᱢᱮᱥᱮ ᱱᱟᱦᱟᱜ, ᱵᱟᱨᱭᱟ ᱪᱤᱴᱷᱤ ᱢᱮᱱᱟᱜᱼᱟ ᱱᱟᱦᱟᱜ ᱚᱱᱟᱨᱮ᱾ ᱟᱫᱚ ᱤᱧ ᱢᱟ ᱚᱱᱟ ᱠᱚ ᱵᱳᱭ ᱠᱚᱢᱟ ᱵᱟᱭ ᱠᱩᱞᱟᱹᱧ ᱠᱟᱱ ᱮᱱᱛᱮ, ᱛᱟᱦᱚᱞᱮ ᱠᱷᱟᱡ ᱫᱚ᱾ ᱦᱮᱸ, ᱟᱫᱚ ᱱᱚᱜᱼᱚᱭ ᱥᱩᱨ ᱫᱤᱱ ᱜᱮ ᱪᱷᱟᱯᱟᱣ ᱠᱟᱫᱟᱭ, ᱦᱚᱭᱛᱚ ᱦᱟᱸᱜ ᱮ ᱠᱩᱞ ᱜᱮᱭᱟᱭ᱾ ᱟᱪᱪᱷᱟ᱾ ᱦᱮᱸ, ᱚᱱᱟ ᱦᱚᱸ ᱢᱤᱫᱴᱮᱱ ᱵᱷᱟᱜᱮ ᱥᱚᱢᱯᱚᱫ ᱠᱟᱱ ᱛᱟᱵᱚᱱᱟ, ᱡᱮ ᱥᱟᱨᱚᱫᱟ ᱯᱨᱚᱥᱟᱫᱽ ᱠᱤᱥᱠᱩᱣᱟᱜ ᱥᱟᱦᱤᱛᱛᱚ ᱡᱤᱵᱚᱱ ᱨᱮᱱᱟᱜ ᱥᱮ ᱚᱱᱟ ᱚᱠᱛᱚ ᱨᱮᱱᱟᱜ ᱚᱠᱟ ᱞᱮᱠᱟ ᱥᱚᱢᱟᱡᱽ ᱠᱚ ᱛᱟᱦᱮᱸ ᱠᱟᱱᱟ, ᱚᱠᱟ ᱞᱮᱠᱟ ᱥᱟᱶᱦᱮᱫ ᱪᱟᱨᱪᱟᱣ ᱦᱩᱭᱩᱜ ᱠᱟᱱ ᱛᱟᱦᱮᱱᱟ, ᱱᱚᱝᱠᱟᱱᱟᱜ ᱟᱹᱰᱤ ᱜᱟᱱ ᱠᱟᱛᱷᱟ ᱠᱚ ᱚᱱᱟᱨᱮ ᱢᱮᱱᱟᱜ ᱟᱠᱟᱫᱟ᱾ ᱤᱧ ᱜᱮ ᱥᱟᱨᱚᱫᱟ ᱯᱨᱚᱥᱟᱫᱽ ᱠᱤᱥᱠᱩᱣᱟᱜ ᱩᱥᱠᱩᱨ ᱡᱩᱫᱤ ᱟᱞᱚᱧ ᱧᱟᱢ ᱞᱮᱠᱷᱟᱱ, ᱛᱮᱦᱮᱧ ᱫᱚ ᱱᱚᱰᱮ ᱦᱟᱹᱵᱤᱡ ᱚᱦᱚᱧ ᱦᱮᱡ ᱞᱮᱱᱟ᱾ ᱟᱫᱚ ᱥᱟᱨᱚᱫᱟ ᱯᱨᱚᱥᱟᱫᱽ ᱛᱤᱨᱮ ᱪᱤᱴᱷᱤᱧ ᱠᱳᱞ ᱠᱮᱫᱟ, ᱵᱟᱵᱟᱨ ᱜᱚᱴᱮᱡ ᱪᱤᱴᱷᱤ ᱠᱷᱩᱵ ᱩᱛᱥᱟᱦᱚ ᱠᱟᱛᱮ ᱜᱮ ᱚᱱᱟ ᱨᱮᱦᱚᱸᱭ ᱚᱞ ᱟᱠᱟᱫᱟ᱾ ᱚᱱᱟ ᱢᱤᱫ ᱫᱷᱟᱣ ᱪᱤᱴᱷᱤ ᱨᱮᱫᱚᱭ ᱢᱮᱛᱟᱣᱫᱤᱧᱟ, "ᱵᱷᱚᱡᱽᱨᱟᱭ ᱵᱟᱹᱵᱩ, ᱟᱢ ᱫᱚ ᱱᱚᱜᱼᱚ ᱱᱚᱣᱟ ᱪᱤᱠᱤ ᱟᱨ ᱞᱤᱯᱤ ᱨᱮᱭᱟᱜ ᱞᱟᱹᱲᱦᱟᱹᱭ ᱨᱮᱫᱚ ᱟᱞᱚᱭᱮᱢ ᱪᱟᱞᱟᱜᱼᱟ᱾ ᱟᱢ ᱫᱚᱢ ᱠᱚᱵᱤ ᱠᱟᱱᱟ, ᱟᱢ ᱫᱚ ᱠᱚᱵᱤᱛᱟ ᱜᱮ ᱠᱷᱟᱹᱞᱤ ᱚᱞ ᱛᱟᱵᱚᱱ ᱢᱮ ᱛᱟᱦᱚᱞᱮ ᱠᱷᱟᱡ ᱫᱚ᱾ ᱟᱨ ᱱᱚᱣᱟ ᱫᱚ ᱱᱟᱦᱟᱜ ᱚᱠᱟ ᱦᱤᱞᱳᱜ ᱱᱟᱦᱟᱜ ᱱᱩᱠᱩ ᱞᱟᱹᱲᱦᱟᱹᱭ ᱧᱟᱯᱟᱢ ᱠᱟᱛᱮ ᱠᱚ ᱢᱤᱫ ᱴᱷᱮᱡᱚᱜᱼᱟ, ᱢᱤᱫ ᱴᱷᱮᱡ ᱠᱟᱛᱮ ᱢᱤᱫᱴᱮᱡ ᱚᱠᱠᱷᱚᱨ ᱠᱚ ᱟᱹᱜᱩᱭᱟ, ᱤᱱᱟᱹ ᱚᱠᱠᱷᱚᱨ ᱜᱮ ᱟᱢ ᱫᱚ ᱦᱮᱡ ᱢᱮ᱾" ᱱᱤᱛ ᱦᱚᱸ ᱤᱧ ᱫᱚ ᱥᱟᱨᱚᱫᱟ ᱵᱟᱹᱵᱩᱣᱟᱜ ᱠᱟᱛᱷᱟ, ᱚᱱᱟ ᱫᱚ ᱢᱮᱱᱠᱷᱟᱱ ᱫᱚ ᱤᱧᱟᱹᱜ ᱞᱩᱛᱩᱨ ᱢᱚᱱ ᱨᱮ ᱪᱤᱲᱵᱤᱡ ᱜᱮ ᱢᱮᱱᱟᱜᱼᱟ᱾ ᱟᱫᱚ ᱪᱮᱫ ᱮᱢ ᱢᱮᱱᱟ, ᱱᱤᱛ ᱦᱚᱸ ᱱᱚᱜᱼᱚᱭ ᱞᱟᱹᱲᱦᱟᱹᱭ ᱛᱟᱯᱟᱢ ᱛᱮᱜᱮ ᱪᱟᱞᱟᱜ ᱠᱟᱱᱟ᱾ ᱟᱫᱚ ᱪᱮᱫ ᱮᱢ ᱢᱮᱱᱟ? ᱟᱪᱪᱷᱟ, ᱟᱪᱪᱷᱟ᱾ ᱚᱱᱟ ᱫᱚ ᱦᱟᱸᱜ ᱵᱚᱱ, ᱡᱟᱦᱟᱸ ᱞᱟᱹᱲᱦᱟᱹᱭ ᱛᱟᱯᱟᱢ ᱠᱚ ᱪᱟᱞᱟᱜ ᱠᱟᱱᱟ, ᱚᱱᱟ ᱠᱚᱫᱚ ᱦᱟᱸᱜ ᱵᱚᱱ ᱥᱚᱞᱦᱮ ᱜᱮᱭᱟ᱾ ᱛᱚ ᱜᱚᱢᱠᱮ, ᱚᱱᱟ ᱚᱠᱛᱚ ᱨᱮ ᱟᱯᱮ ᱵᱤᱫᱟᱹᱞ ᱨᱮ ᱡᱮᱢᱚᱱ ᱱᱩᱭ ᱯᱟᱹᱣᱩᱞ ᱡᱩᱡᱷᱟᱹᱨ ᱥᱚᱨᱮᱱ ᱥᱮ ᱱᱟᱛᱷᱟᱱᱤᱭᱮᱞ ᱥᱚᱨᱮᱱ, ᱱᱩᱠᱩ ᱠᱚᱦᱚᱸ ᱧᱩᱛᱩᱢᱟᱱ ᱚᱱᱚᱞᱤᱭᱟᱹ ᱠᱚ ᱛᱟᱦᱮᱸ ᱠᱟᱱᱟ, ᱩᱱᱠᱩ ᱥᱟᱞᱟᱜ ᱟᱢᱟᱜ ᱡᱟᱦᱟᱸ ᱛᱤᱥ ᱧᱟᱯᱟᱢ ᱠᱚ ᱦᱩᱭ ᱞᱮᱱᱟ ᱥᱮ ᱵᱟᱝ? ᱯᱟᱹᱣᱩᱞ ᱡᱩᱡᱷᱟᱹᱨ ᱥᱚᱨᱮᱱ ᱥᱟᱶᱛᱮ ᱫᱚ ᱧᱟᱯᱟᱢ ᱫᱚ ᱵᱟᱝ ᱦᱩᱭ ᱞᱮᱱᱟ, ᱛᱚᱵᱮ ᱱᱟᱛᱷᱟᱱᱤᱭᱮᱞ ᱢᱩᱨᱢᱩ ᱥᱟᱶᱛᱮ ᱫᱚ ᱜᱷᱚᱱᱤᱥᱴᱷᱚ ᱞᱤᱧ ᱛᱟᱦᱮᱸ ᱠᱟᱱᱟ ᱟᱹᱞᱤᱧ ᱫᱚ᱾ ᱱᱟᱛᱷᱟᱱᱤᱭᱮᱞ ᱢᱩᱨᱢᱩ ᱫᱚ, ᱠᱟᱨᱚᱱ ᱩᱱᱤ ᱫᱚ ᱱᱚᱣᱟ RSP ᱨᱮᱱ ᱱᱮᱛᱟᱭᱮ ᱛᱟᱦᱮᱸ ᱠᱟᱱᱟ, ᱚᱞ ᱵᱮᱞ ᱦᱚᱸ ᱵᱷᱟᱜᱮ ᱜᱮ ᱚᱞ ᱵᱮᱞᱮᱫ ᱠᱟᱱ ᱛᱟᱦᱮᱱᱟ᱾ ᱟᱫᱚ ᱩᱱᱤ ᱛᱟᱹᱞᱤᱧ ᱫᱚ ᱱᱚᱝᱠᱟ ᱠᱷᱩᱵ ᱜᱷᱚᱱᱤᱥᱴᱷᱚ ᱜᱟᱛᱮ ᱦᱚᱲ ᱜᱮᱞᱤᱧ ᱛᱟᱦᱮᱸ ᱠᱟᱱᱟ ᱛᱟᱦᱚᱞᱮ ᱠᱷᱟᱡ ᱫᱚ᱾ ᱟᱪᱪᱷᱟ, ᱟᱪᱪᱷᱟ᱾ ᱦᱮᱸ᱾ ᱟᱨ ᱜᱚᱝᱠᱮ, ᱡᱟᱦᱟᱱ ᱯᱟᱛᱷᱟᱢ ᱠᱚ ᱵᱟᱢ ᱩᱪᱷᱟᱹᱱ ᱠᱟᱫᱟ ᱟᱢ ᱫᱚ, ᱥᱮ ᱚᱱᱟ ᱥᱟᱞᱟᱜ ᱡᱚᱯᱲᱟᱣ ᱠᱤᱢ ᱛᱟᱦᱮᱸ ᱠᱟᱱᱟ? ᱯᱟᱛᱷᱟᱢ ᱢᱟᱱᱮ ᱯᱩᱛᱷᱤ ᱯᱩᱥᱛᱚᱠ ᱢᱟ ᱡᱟᱧ ᱩᱪᱷᱟᱹᱱ ᱟᱠᱟᱫ ᱢᱟ, ᱚᱱᱮ ᱱᱤᱛ ᱦᱟᱹᱵᱤᱡ ᱛᱮ ᱱᱚᱝᱠᱟ ᱯᱨᱟᱭ 32-33ᱴᱤ ᱜᱟᱱ ᱯᱩᱛᱷᱤ ᱫᱚᱧ ᱩᱪᱷᱟᱹᱱ ᱟᱠᱟᱫᱟ᱾ ᱦᱮᱸ, ᱦᱮᱸ᱾ ᱯᱟᱛᱷᱟᱢᱤᱧ ᱞᱟᱹᱭᱫᱟ᱾ ᱯᱟᱛᱷᱟᱢ ᱢᱟᱱᱮ ᱯᱚᱛᱨᱤᱠᱟ ᱴᱚᱛᱨᱤᱠᱟ ᱥᱟᱶᱨᱮ ᱡᱟᱦᱟᱱ ᱡᱚᱲᱟᱣ ᱫᱚ ᱵᱟᱹᱱᱩᱧᱟ᱾ ᱟᱨ ᱚᱱᱟ ᱨᱮᱭᱟᱜ ᱠᱩᱨᱩᱢᱩᱴᱩ ᱦᱚᱸ ᱵᱟᱹᱱᱩᱜ ᱛᱤᱧᱟᱹ᱾ ᱪᱮᱫᱟᱜ ᱵᱟᱹᱱᱩᱜ ᱛᱤᱧᱟᱹ? ᱟᱭᱢᱟ ᱦᱚᱲ ᱛᱟᱦᱮᱸ ᱞᱮᱱᱠᱷᱟᱱ ᱟᱭᱢᱟ ᱢᱚᱛ ᱵᱟᱝ ᱢᱤᱞᱟᱹᱜᱼᱟ᱾ ᱟᱫᱚ ᱚᱱᱠᱟ ᱞᱮᱠᱟᱛᱮ ᱩᱱᱠᱩ ᱫᱚ ᱚᱱᱟ ᱵᱟᱹᱲᱤᱡ ᱵᱟᱹᱲᱤᱡ ᱥᱮᱫ ᱜᱮᱠᱚ ᱤᱫᱤᱭᱟ᱾ ᱟᱫᱚ ᱚᱱᱠᱟ ᱞᱮᱠᱟᱛᱮ ᱚᱱᱟ ᱨᱚᱵᱤ ᱴᱷᱟᱹᱠᱩᱨᱟᱜ ᱢᱤᱫᱴᱮᱡ ᱠᱟᱛᱷᱟ ᱜᱮ ᱤᱧ ᱫᱚ ᱱᱮᱛᱟᱨ ᱦᱚᱸᱧ ᱪᱟᱞᱟᱣᱟ, ᱚᱱᱟᱜᱮ ᱮᱠᱞᱟ ᱪᱚᱞᱚ ᱨᱮ᱾ ᱚᱠᱟᱴᱟᱜ ᱤᱧ ᱵᱮᱥᱤᱧ ᱦᱩᱫᱤᱥᱟ ᱟᱨ ᱚᱱᱟ ᱵᱮᱥ ᱠᱟᱹᱢᱤ ᱨᱮᱫᱚ ᱤᱧ ᱢᱚᱛᱚ ᱜᱮ ᱪᱟᱞᱟᱜ ᱨᱮᱭᱟᱜ ᱤᱧ ᱠᱩᱨᱩᱢᱩᱴᱩ᱾ ᱚᱸᱰᱮ ᱚᱞ ᱵᱮᱞ, ᱚᱞ ᱵᱮᱞ ᱨᱮ ᱚᱠᱚᱭ ᱦᱚᱸ ᱯᱟᱭᱥᱟ ᱠᱚᱫᱚ ᱵᱟᱠᱚ ᱜᱚᱲᱚ ᱠᱟᱣᱫᱤᱧᱟ᱾ ᱱᱚᱣᱟ ᱫᱚ ᱤᱧᱟᱹᱜ ᱯᱟᱭᱥᱟ ᱴᱟᱠᱟ ᱛᱮᱜᱮ ᱛᱟᱦᱚᱞᱮ ᱠᱷᱟᱱ ᱱᱚᱜᱼᱚᱭ ᱯᱩᱛᱷᱤ ᱠᱚᱧ ᱪᱷᱟᱯᱟᱣ ᱟᱠᱟᱫᱟ᱾ ᱟᱨ ᱱᱚᱸᱰᱮ ᱠᱷᱚᱡ ᱫᱚ ᱛᱤᱱᱟᱹᱜ ᱜᱟᱱ, ᱵᱟᱰᱟᱭ ᱜᱮᱭᱟᱢ, ᱱᱚᱣᱟ ᱡᱩᱜᱽ ᱨᱮ ᱛᱟᱦᱚᱞᱮ ᱠᱷᱟᱱ ᱫᱚ ᱯᱩᱛᱷᱤ ᱟᱹᱠᱷᱨᱤᱧ ᱠᱟᱛᱮ ᱜᱮ ᱢᱤᱫ ᱦᱚᱲᱟᱜ ᱥᱚᱝᱥᱟᱨ ᱪᱟᱞᱟᱜ ᱚᱱᱠᱟᱱ ᱡᱩᱜᱽ ᱫᱚ ᱵᱟᱝ ᱵᱮᱱᱟᱣ ᱟᱠᱟᱱ ᱛᱟᱵᱚᱱᱟ᱾ ᱠᱟᱨᱚᱱ ᱚᱱᱠᱟᱱ ᱯᱟᱹᱴᱷᱩᱣᱟᱹ ᱠᱚᱫᱚ ᱱᱤᱛ ᱦᱚᱸ ᱵᱟᱠᱚ ᱵᱮᱱᱟᱣ ᱟᱠᱟᱱ ᱛᱟᱵᱚᱱᱟ᱾ ᱢᱤᱫ ᱢᱟᱵᱚᱱ ᱥᱚᱢᱚᱥᱥᱟ ᱟᱠᱟᱱ ᱱᱚᱜᱼᱚ ᱱᱚᱣᱟ ᱚᱠᱷᱚᱨ ᱴᱷᱮᱡ᱾ ᱛᱟᱦᱚᱞᱮ ᱠᱷᱟᱱ ᱫᱚ ᱚᱠᱚᱭ ᱫᱚ ᱪᱤᱠᱤ, ᱚᱠᱚᱭ ᱫᱚ ᱞᱤᱯᱤ, ᱚᱠᱚᱭ ᱫᱚ ᱛᱟᱦᱚᱞᱮ ᱠᱷᱟᱡ ᱫᱚ ᱵᱟᱝᱞᱟ, ᱚᱠᱚᱭ ᱫᱚ ᱦᱤᱱᱫᱤ᱾ ᱟᱫᱚ ᱱᱚᱝᱠᱟ ᱞᱮᱠᱟᱛᱮ ᱱᱤᱛ ᱦᱚᱸ ᱞᱚᱠᱥᱟᱱ ᱨᱮᱜᱮ ᱤᱧ ᱫᱚ ᱢᱤᱱᱟᱹᱧᱟ᱾ ᱮᱠᱮᱱᱤᱧ ᱠᱚᱭᱚᱜ ᱟᱠᱟᱫᱟ ᱞᱟᱵᱷ ᱛᱮᱫ ᱫᱚ ᱚᱱᱟ ᱡᱟᱹᱛᱟᱜ ᱜᱮ᱾ ᱡᱟᱹᱛ ᱡᱩᱫᱤ ᱠᱚ ᱵᱟᱧᱪᱟᱣ ᱞᱮᱱᱠᱷᱟᱱ ᱛᱟᱦᱚᱞᱮ ᱫᱚ ᱤᱧ ᱦᱚᱸ ᱵᱟᱧᱪᱟᱣ ᱜᱮ ᱢᱤᱱᱟᱹᱧ ᱜᱮᱭᱟ᱾ ᱟᱪᱪᱷᱟ, ᱟᱭᱢᱟ ᱥᱟᱨᱦᱟᱣ ᱜᱚᱝᱠᱮ᱾ ᱡᱟᱹᱛ ᱫᱚ ᱦᱟᱸᱜ ᱱᱚᱜᱼᱚᱭ ᱡᱮ ᱱᱩᱱᱟᱹᱜ ᱜᱟᱱ ᱯᱩᱛᱷᱤ ᱠᱚᱢ ᱚᱞ ᱟᱠᱟᱫᱟ ᱥᱮ ᱥᱟᱶᱦᱮᱫ ᱪᱚᱨᱪᱟᱣ ᱨᱮ ᱱᱩᱱᱟᱹᱜ ᱜᱟᱹᱦᱤᱨ ᱛᱮ ᱡᱚᱯᱲᱟᱣ ᱢᱮᱱᱟᱜ ᱢᱮᱭᱟ, ᱱᱚᱣᱟ ᱞᱟᱹᱜᱤᱫ ᱡᱟᱦᱟᱱ ᱢᱟᱹᱱ ᱥᱤᱨᱯᱟᱹ ᱠᱚ ᱠᱤᱢ ᱧᱟᱢ ᱟᱠᱟᱫᱟ ᱡᱟᱦᱟᱱ ᱜᱟᱶᱛᱟ ᱥᱮ ᱥᱚᱨᱠᱟᱨ ᱯᱟᱦᱴᱟ ᱠᱷᱚᱱ? ᱥᱚᱨᱠᱟᱨ ᱯᱟᱦᱴᱟ ᱠᱷᱚᱡ ᱫᱚ ᱡᱳᱛᱤ ᱵᱚᱥᱩᱭ ᱛᱟᱦᱮᱸ ᱠᱟᱱ ᱥᱚᱢᱚᱭ ᱨᱮ 5000 ᱴᱟᱠᱟ ᱟᱨ ᱛᱟᱢᱨᱚ ᱯᱚᱛᱨᱚᱭ ᱮᱢᱟᱣᱟᱫᱤᱧ ᱛᱟᱦᱮᱱᱟ᱾ ᱟᱨ ᱵᱩᱫᱽᱫᱷᱚᱫᱮᱵ ᱵᱷᱚᱴᱴᱟᱪᱟᱨᱡᱚ ᱥᱚᱢᱚᱭ ᱨᱮ 25,000 ᱴᱟᱠᱟ ᱟᱨ ᱛᱟᱢᱨᱚ ᱯᱚᱛᱨᱚᱭ ᱮᱢᱟᱣᱟᱫᱤᱧ ᱛᱟᱦᱮᱱᱟ᱾ ᱟᱨ ᱥᱩᱱᱤᱛᱤ ᱠᱩᱢᱟᱨ ᱪᱟᱴᱟᱨᱡᱤ ᱟᱨ ᱟᱥᱩᱛᱳᱥ ᱵᱷᱚᱴᱴᱟᱪᱟᱨᱡᱚ ᱛᱟᱹᱠᱤᱱ ᱫᱚ ᱱᱚᱝᱠᱟ ᱥᱟᱨᱦᱟᱣ ᱪᱤᱴᱷᱤ ᱠᱤᱱ ᱠᱳᱞ ᱟᱹᱫᱤᱧ ᱛᱟᱦᱮᱱᱟ᱾ ᱩᱱᱠᱤᱱᱟᱜ ᱚᱱᱟ ᱪᱤᱴᱷᱤ ᱜᱮ ᱤᱧᱟᱹᱜ ᱡᱤᱭᱚᱱ ᱨᱮ ᱯᱚᱨᱤᱵᱚᱨᱛᱚᱱ ᱫᱚ ᱰᱷᱮᱨ ᱫᱚᱭ ᱟᱹᱜᱩ ᱠᱮᱫᱟ᱾ ᱱᱚᱣᱟ ᱠᱟᱨᱚᱱ ᱛᱮᱜᱮ ᱫᱤᱠᱩ ᱴᱷᱮᱡ ᱡᱚᱠᱷᱚᱱ ᱠᱚᱵᱤᱧ ᱦᱩᱭ ᱫᱟᱲᱮᱭᱟᱜᱼᱟ, ᱢᱮᱱᱠᱷᱟᱱ ᱚᱱᱟ ᱦᱚᱸ ᱥᱩᱱᱤᱛᱤ ᱠᱩᱢᱟᱨ ᱪᱟᱴᱟᱨᱡᱤ ᱞᱮᱠᱟᱱ ᱦᱚᱲ ᱴᱷᱮᱱ ᱠᱷᱚᱱ, ᱛᱟᱦᱚᱞᱮ ᱫᱚ ᱱᱤᱥᱪᱚᱭᱤᱧ ᱠᱚᱵᱤ ᱠᱟᱱ ᱜᱮᱭᱟ᱾ ᱚᱱᱮ ᱟᱛᱢᱚ ᱵᱤᱥᱥᱟᱥ ᱨᱮᱭᱟᱜ ᱢᱤᱫᱴᱮᱡ ᱫᱨᱤᱲᱚᱛᱟ ᱛᱮᱫ ᱫᱚ ᱢᱚᱱᱨᱮ ᱦᱮᱡ ᱮᱱᱟ᱾ ᱟᱫᱚ ᱚᱱᱟ ᱤᱭᱟᱹ ᱛᱮᱜᱮ ᱱᱤᱛ ᱦᱚᱸ ᱚᱱᱟ ᱫᱨᱤᱲᱚᱛᱟ ᱞᱮᱠᱟᱛᱮ ᱠᱚᱞᱚᱢ ᱫᱚᱧ ᱪᱟᱞᱟᱣ ᱮᱫᱟ᱾ ᱡᱟᱦᱟᱸᱭ ᱨᱮᱱ ᱠᱟᱱ ᱜᱮᱭᱟᱢ ᱚᱱᱚᱞᱤᱭᱟᱹ, ᱵᱟᱝ ᱫᱚᱢ ᱤᱝᱞᱚᱱᱰ ᱟᱢᱮᱨᱤᱠᱟ ᱨᱮᱱ ᱠᱟᱱ, ᱟᱢ ᱦᱚᱸ ᱛᱷᱚᱨ ᱪᱟᱸᱫᱚ ᱮᱢᱟᱜ ᱵᱚᱦᱚᱜ ᱵᱩᱫᱽᱫᱷᱤ ᱛᱮᱜᱮᱢ ᱚᱞ ᱮᱫᱟ᱾ ᱵᱷᱟᱥᱟ ᱱᱟᱦᱚᱞᱮ ᱟᱞᱟᱫᱟ ᱟᱞᱟᱫᱟ ᱦᱩᱭᱩᱜᱚᱜᱼᱟ᱾ ᱤᱧ ᱦᱚᱸ ᱪᱟᱸᱫᱚ ᱮᱢᱟᱜ ᱵᱚᱦᱚᱜ ᱵᱩᱫᱽᱫᱷᱤ ᱛᱮᱜᱮ ᱛᱟᱦᱚᱞᱮ ᱠᱷᱟᱡ ᱫᱚᱧ ᱚᱞ ᱮᱫᱟ᱾ ᱤᱧ ᱫᱚ ᱱᱤᱛᱚᱜ ᱫᱚ ᱡᱚᱛᱚ ᱠᱤᱪᱷᱩ ᱠᱷᱩᱵ ᱜᱩᱨᱩᱛᱛᱚᱯᱩᱨᱱᱚ ᱜᱩᱨᱩᱛᱛᱚᱯᱩᱨᱱᱚ ᱚᱱᱟ ᱯᱨᱚᱵᱚᱱᱫᱷᱚ ᱠᱚ ᱤᱧ ᱫᱚ ᱥᱟᱱᱛᱟᱞᱤ ᱛᱮᱜᱮᱧ ᱚᱞ ᱮᱫᱟ, ᱵᱟᱝᱞᱟ ᱛᱮᱫᱚ ᱵᱟᱹᱧ ᱚᱞ ᱮᱫᱟ᱾ ᱟᱪᱪᱷᱟ, ᱟᱪᱪᱷᱟ᱾ ᱵᱤᱨᱮᱱ ᱵᱟᱥᱠᱮ ᱞᱮᱠᱟ ᱵᱟᱝᱞᱟ ᱛᱮᱫᱚ ᱵᱟᱹᱧ ᱚᱞ ᱮᱫᱟ, ᱥᱟᱱᱛᱟᱞᱤ ᱛᱮᱜᱮᱧ ᱚᱞ ᱮᱫᱟ᱾ ᱟᱪᱪᱷᱟ, ᱟᱪᱪᱷᱟ, ᱟᱪᱪᱷᱟ᱾ ᱟᱭᱢᱟ ᱥᱟᱨᱦᱟᱣ᱾ ᱛᱚ ᱜᱚᱝᱠᱮ, ᱦᱚᱸᱜᱼᱚᱭ ᱡᱮ ᱱᱩᱱᱟᱹᱜ ᱜᱟᱱᱮᱢ ᱚᱞ ᱟᱠᱟᱫᱟ ᱥᱮ ᱱᱩᱱᱟᱹᱜ ᱥᱟᱨᱦᱟᱣ ᱦᱚᱸ ᱠᱚ ᱮᱢ ᱠᱟᱜ ᱢᱮᱭᱟ, ᱮᱢ ᱪᱟᱞ ᱠᱟᱜ ᱢᱮᱭᱟ ᱠᱚ ᱥᱟᱨᱦᱟᱣ ᱦᱚᱸ, ᱛᱚ ᱱᱚᱣᱟ ᱥᱟᱞ ᱠᱤ ᱫᱤᱥᱟᱹ ᱢᱮᱱᱟᱜᱼᱟ? ᱛᱤᱱᱟᱹᱜ ᱥᱟᱞ ᱥᱮᱫ ᱠᱟᱱᱟ? ᱥᱟᱞ ᱫᱚ ᱫᱤᱥᱟᱹ ᱵᱟᱹᱱᱩᱜ ᱛᱤᱧᱟᱹ ᱚᱱᱟ ᱠᱚᱫᱚ᱾ ᱟᱫᱚ ᱧᱮᱧᱮᱞ ᱦᱩᱭᱩᱜᱼᱟ, ᱟᱫᱚ ᱚᱱᱟ ᱫᱚ ᱵᱷᱮᱡᱟᱞ ᱧᱚᱜ ᱜᱮᱭᱟ ᱮᱱᱛᱮ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱟᱭᱢᱟ ᱥᱟᱨᱦᱟᱣ᱾ ᱟᱨ ᱜᱚᱝᱠᱮ, ᱱᱤᱛᱚᱜ ᱧᱮᱞ ᱮᱫᱟ ᱵᱚᱱ ᱡᱮ ᱡᱷᱟᱲᱠᱷᱚᱸᱰ ᱢᱮᱱᱛᱮ ᱢᱤᱫᱴᱮᱱ ᱯᱚᱱᱚᱛ ᱦᱩᱭ ᱠᱟᱱᱟ, ᱡᱟᱦᱟᱸ ᱫᱚ ᱞᱟᱹᱭ ᱜᱟᱱᱚᱜᱼᱟ ᱟᱹᱫᱤᱵᱟᱹᱥᱤ ᱠᱚ ᱞᱟᱹᱜᱤᱫ ᱜᱮ ᱡᱷᱟᱲᱠᱷᱚᱸᱰ ᱯᱚᱱᱚᱛ 2000 ᱥᱟᱞ ᱨᱮ ᱡᱟᱦᱟᱸ ᱦᱩᱭ ᱠᱟᱱᱟ᱾ ᱛᱚ ᱱᱚᱣᱟ ᱯᱚᱱᱚᱛ ᱦᱩᱭ ᱠᱟᱛᱮ ᱟᱵᱚ ᱥᱟᱱᱛᱟᱲ ᱠᱚᱣᱟᱜ ᱞᱟᱦᱟᱱᱛᱤ ᱛᱤᱱᱟᱹᱜ ᱜᱟᱱ ᱥᱚᱢᱵᱷᱚᱵ ᱠᱟᱱᱟ, ᱛᱤᱱᱟᱹᱜ ᱜᱟᱱ ᱦᱩᱭ ᱫᱟᱲᱮᱭᱟᱜᱼᱟ? ᱞᱟᱦᱟᱱᱛᱤ ᱫᱚ ᱩᱱ ᱥᱚᱢᱚᱭ ᱜᱮ ᱦᱩᱭᱩᱜᱚᱜᱼᱟ, ᱛᱤᱱ ᱥᱚᱢᱚᱭ ᱨᱮ ᱢᱤᱫᱴᱮᱡ ᱢᱟᱱᱣᱟᱣᱟᱜ ᱡᱟᱹᱛᱤᱭᱚᱛᱟ ᱵᱳᱫᱷ, ᱥᱚᱛᱛᱟ ᱵᱳᱫᱷ ᱟᱯᱱᱟᱨᱟᱜ ᱛᱟᱦᱮᱱᱟ᱾ ᱦᱚᱲ ᱦᱚᱯᱚᱱᱟᱜ ᱡᱟᱹᱛᱤᱭᱚᱛᱟ ᱥᱚᱛᱛᱟ ᱵᱳᱫᱷ ᱫᱚ ᱚᱠᱟᱴᱟᱜ ᱠᱟᱱᱟ? ᱪᱟᱭ ᱪᱟᱢᱯᱟ ᱫᱤᱥᱚᱢ ᱨᱮ ᱠᱤᱥᱠᱩᱭ ᱨᱟᱡᱟ ᱞᱮᱱ ᱥᱚᱨᱮᱱ ᱥᱤᱯᱟᱹᱦᱤ ᱛᱟᱠᱚ ᱠᱚ, ᱢᱟᱨᱰᱤᱭᱟᱹ ᱪᱤᱯᱤᱥᱟᱹᱲ ᱛᱟᱠᱚ ᱠᱚ ᱛᱟᱦᱮᱸ ᱠᱟᱱ, ᱩᱱᱠᱩᱣᱟᱜ ᱚᱠᱟᱴᱟᱜ ᱠᱟᱱᱟ ᱥᱚᱛᱛᱟ ᱵᱳᱫᱷ? ᱡᱟᱹᱛᱤᱭᱚᱛᱟ ᱨᱮᱭᱟᱜ ᱚᱨᱤᱡᱤᱱᱟᱞ 16 ᱟᱱᱟ ᱥᱚᱛᱛᱟ ᱵᱳᱫᱷ ᱚᱱᱟ ᱠᱟᱱ ᱜᱮᱭᱟ᱾ ᱢᱮᱱᱠᱷᱟᱱ ᱱᱤᱛᱚᱜ ᱫᱚ ᱦᱚᱲ ᱦᱚᱯᱚᱱ ᱴᱷᱮᱱ ᱚᱱᱟ ᱟᱥᱚᱞ ᱥᱚᱛᱛᱟ ᱵᱳᱫᱷ ᱫᱚ ᱪᱟᱵᱟᱣ ᱟᱠᱟᱱ ᱛᱟᱵᱚᱱᱟ᱾ ᱢᱤᱫ ᱫᱚ ᱩᱱᱠᱩ ᱥᱟᱦᱮᱵ ᱯᱟᱸᱡᱟ ᱦᱚᱲ, ᱚᱠᱚᱭ ᱫᱚ ᱤᱥᱟᱹᱭ ᱴᱤᱥᱟᱹᱭ ᱠᱟᱛᱮ ᱠᱚ ᱪᱟᱞᱟᱣ ᱟᱠᱟᱱ, ᱩᱱᱠᱩ ᱫᱚ ᱫᱤᱠᱩ ᱥᱮᱫ ᱪᱟᱞᱟᱜ ᱠᱟᱱ ᱛᱟᱠᱚᱣᱟ ᱥᱚᱛᱛᱟ ᱵᱳᱫᱷ ᱫᱚ᱾ ᱟᱨ ᱢᱤᱫ ᱫᱚ ᱦᱩᱭᱩᱜᱚᱜ ᱠᱟᱱᱟ ᱩᱱᱠᱩ ᱡᱮ ᱫᱤᱠᱩ ᱯᱟᱸᱡᱟ ᱦᱚᱲ, ᱚᱠᱚᱭ ᱫᱚ ᱛᱟᱦᱚᱞᱮ ᱠᱷᱟᱱ ᱫᱤᱠᱩᱣᱟᱜ ᱠᱟᱞᱪᱟᱨᱟᱞ ᱫᱤᱠᱩᱣᱟᱜ ᱚᱱᱩᱥᱴᱷᱟᱱ ᱮᱢᱟᱱ ᱜᱮᱠᱚ ᱠᱩᱥᱤᱭᱟᱜ ᱠᱟᱱ, ᱩᱱᱠᱩ ᱴᱷᱮᱱ ᱪᱟᱞᱟᱜ ᱠᱟᱱᱟ᱾ ᱚᱱᱠᱟᱛᱮ ᱩᱱᱠᱩ ᱟᱥᱚᱞ ᱡᱟᱹᱛᱤᱭᱚᱛᱟ ᱥᱚᱛᱛᱟ ᱵᱳᱫᱷ ᱫᱚ ᱵᱟᱹᱱᱩᱜ ᱛᱟᱠᱚᱣᱟ᱾ ᱡᱷᱟᱲᱠᱷᱚᱸᱰ ᱨᱮ ᱚᱠᱟᱴᱟᱜ ᱪᱟᱞᱟᱜ ᱠᱟᱱ, ᱢᱟᱡᱷᱠᱷᱟᱱ ᱨᱮᱢᱟ ᱩᱱᱤ ᱪᱤᱞᱤ ᱪᱚᱭ ᱛᱟᱦᱚᱞᱮ ᱠᱷᱟᱱ ᱫᱤᱠᱩ ᱜᱮ ᱛᱟᱦᱮᱸ ᱠᱟᱱ ᱢᱩᱠᱠᱷᱚ ᱢᱚᱱᱛᱨᱤ, ᱵᱟᱠᱷᱟᱡ ᱚᱸᱰᱮ ᱫᱚ ᱠᱟᱛᱷᱟ ᱛᱟᱦᱮᱸ ᱠᱟᱱᱟ ᱦᱚᱲ ᱜᱮᱠᱚ ᱦᱩᱭᱩᱜᱼᱟ ᱢᱩᱠᱠᱷᱚ ᱢᱚᱱᱛᱨᱤ, ᱟᱹᱫᱤᱵᱟᱹᱥᱤ ᱦᱚᱲ ᱜᱮ᱾ ᱟᱨ ᱱᱤᱛ ᱦᱚᱸ ᱢᱮᱱᱟᱜ ᱠᱚ ᱨᱮᱦᱚᱸ ᱩᱱᱠᱩ ᱵᱟᱝ ᱚᱠᱚᱭ ᱪᱟᱸᱰᱵᱚᱨ ᱛᱮᱠᱚ ᱪᱟᱞᱟᱜ ᱠᱟᱱ, ᱠᱚᱝᱜᱨᱮᱥ ᱥᱟᱶᱛᱮ ᱡᱚᱲᱟᱣ ᱢᱮᱱᱟᱜ ᱠᱚᱣᱟ᱾ ᱟᱫᱚ ᱵᱚᱦᱚᱜ ᱜᱮ ᱞᱟᱦᱟᱜ ᱠᱟᱱᱟ ᱥᱮ ᱪᱟᱸᱰᱵᱚᱞ ᱜᱮ ᱞᱟᱦᱟᱜ ᱠᱟᱱᱟ, ᱚᱱᱟ ᱫᱚ ᱪᱤᱠᱟ ᱵᱚᱱ ᱢᱮᱱ ᱠᱮᱭᱟ? ᱩᱱᱟᱹᱜ ᱦᱟᱹᱵᱤᱡ ᱫᱚ ᱚᱦᱚᱧ ᱢᱮᱱ ᱫᱟᱲᱮ ᱞᱮᱭᱟ᱾ ᱟᱪᱪᱷᱟ, ᱟᱪᱪᱷᱟ᱾ ᱟᱫᱚ ᱚᱱᱟ ᱡᱟᱹᱛᱤᱭᱚᱛᱟ ᱥᱚᱛᱛᱟᱵᱳᱫᱷ ᱵᱟᱝ ᱡᱟᱜᱟᱣ ᱞᱮᱱᱠᱷᱟᱱ ᱥᱮ ᱢᱟᱱᱣᱟ ᱫᱚ ᱛᱤᱥ ᱨᱮᱦᱚᱸ ᱵᱟᱠᱚ ᱞᱟᱦᱟ ᱫᱟᱲᱮᱭᱟᱜᱼᱟ᱾ ᱟᱪᱪᱷᱟ, ᱛᱚ ᱜᱚᱝᱠᱮ, ᱟᱹᱰᱤ ᱫᱟᱢᱟᱱ ᱠᱟᱛᱷᱟᱢ ᱞᱟᱹᱭ ᱠᱮᱫᱟ ᱡᱮ ᱡᱟᱦᱟᱸᱭ ᱡᱟᱹᱛᱟᱜ ᱱᱚᱣᱟ ᱡᱟᱹᱛᱤᱭᱚᱛᱟ ᱥᱚᱛᱛᱟᱵᱳᱫᱷ ᱵᱟᱝ ᱛᱮᱭᱟᱨᱚᱜᱼᱟ, ᱩᱱᱠᱩ ᱡᱟᱹᱛ ᱫᱚ ᱵᱟᱝ ᱠᱚ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱ ᱡᱟᱦᱟᱸᱭ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱱᱤᱛᱚᱜ ᱡᱟᱦᱟᱸᱭ ᱡᱩᱣᱟᱹᱱ ᱠᱚ, ᱱᱩᱠᱩ ᱠᱚ ᱛᱟᱞᱟᱨᱮ ᱱᱚᱣᱟ ᱡᱟᱹᱛᱤᱭᱚᱛᱟ ᱥᱚᱛᱛᱟᱵᱳᱫᱷ ᱚᱠᱟ ᱞᱮᱠᱟ ᱛᱮᱵᱚᱱ ᱟᱹᱜᱩ ᱫᱟᱲᱮᱭᱟᱜᱼᱟ? ᱟᱹᱜᱩᱭ ᱨᱮᱭᱟᱜ ᱫᱚ ᱱᱚᱣᱟ ᱠᱟᱱ ᱜᱮᱭᱟ, ᱦᱚᱲ ᱦᱚᱯᱚᱱᱟᱜ ᱚᱠᱟᱴᱟᱜ ᱠᱟᱱ ᱛᱟᱵᱚᱱᱟ ᱠᱟᱞᱪᱟᱨᱟᱞ ᱥᱚᱝᱥᱠᱨᱤᱛᱤ ᱡᱚᱜᱚᱛ, ᱚᱱᱟ ᱥᱚᱝᱥᱠᱨᱤᱛᱤ ᱡᱚᱜᱚᱛ ᱨᱮ ᱡᱩᱫᱤ ᱱᱩᱠᱩ ᱵᱟᱠᱚ ᱢᱮᱥᱟᱞ ᱞᱮᱱᱠᱷᱟᱱ ᱪᱤᱠᱟᱹ ᱛᱮᱠᱚ ᱟᱹᱜᱩ ᱫᱟᱲᱮᱭᱟᱜᱼᱟ? ᱡᱮᱢᱱᱤ ᱡᱷᱟᱲᱠᱷᱚᱸᱰ ᱨᱮᱭᱟᱜ ᱠᱟᱛᱷᱟ ᱜᱮ ᱜᱩᱱᱟᱹᱱᱟᱜ ᱢᱮ, ᱩᱱᱠᱩ ᱫᱚ ᱱᱟᱣᱟ ᱛᱮ ᱤᱝᱞᱚᱱᱰ ᱵᱮᱱᱟᱣ ᱨᱮᱭᱟᱜ ᱠᱚ ᱠᱩᱨᱩᱢᱩᱴᱩᱭᱮᱫᱟ᱾ ᱠᱟᱨᱚᱱ ᱦᱚᱲ ᱦᱚᱯᱚᱱᱟᱜ ᱫᱚ ᱟᱪᱟᱨ ᱨᱮ, ᱟᱹᱪᱩᱨ ᱨᱮ, ᱜᱚᱰ ᱨᱮ, ᱠᱷᱚᱸᱰ ᱨᱮ ᱚᱢᱵᱟᱜ ᱠᱟᱛᱮ, ᱠᱩᱲᱩᱢ ᱠᱟᱛᱮ, ᱦᱤᱨᱤᱡ ᱠᱟᱛᱮ, ᱪᱚᱰᱚᱨ ᱠᱟᱛᱮ ᱠᱚ ᱫᱮᱣᱟ ᱥᱮᱣᱟᱭᱟ᱾ ᱟᱨ ᱚᱸᱰᱮ ᱢᱟ ᱰᱷᱮᱨ ᱢᱟ ᱜᱤᱨᱡᱟᱹ ᱚᱲᱟᱜ ᱜᱮ ᱢᱮᱱᱟᱜ ᱛᱟᱠᱚ᱾ ᱟᱫᱚ ᱩᱱᱠᱩ ᱫᱚ ᱪᱤᱠᱟᱛᱮ ᱡᱟᱹᱛᱤᱭᱚᱛᱟ ᱥᱚᱛᱛᱟ ᱨᱮᱫᱚ ᱠᱚ ᱦᱤᱡᱩᱜᱼᱟ? ᱟᱨ ᱟᱵᱚ ᱠᱚ ᱛᱟᱞᱟ ᱨᱮᱦᱚᱸ ᱚᱱᱠᱟ ᱜᱮ ᱱᱚᱛᱮᱱ ᱠᱚ ᱟᱹᱰᱤ ᱩᱛᱟᱹᱨ ᱦᱚᱲ ᱜᱮ ᱫᱤᱠᱩ ᱨᱮᱭᱟᱜ ᱛᱟᱦᱚᱞᱮ ᱠᱷᱟᱱ ᱫᱚ ᱡᱚᱲᱟᱣ ᱢᱮᱱᱟᱜᱼᱟ᱾ ᱡᱮᱢᱱᱤ ᱦᱚᱲ ᱦᱚᱯᱚᱱᱟᱜ ᱨᱮᱫᱚ ᱱᱤᱭᱚᱢ ᱢᱮᱱᱟᱜᱼᱟ, ᱢᱤᱫ ᱯᱟᱹᱨᱤᱥ ᱨᱮ ᱵᱟᱯᱞᱟ ᱠᱚᱫᱚ ᱵᱟᱝ ᱜᱟᱱᱚᱜᱼᱟ, ᱚᱱᱟ ᱠᱷᱟᱡ ᱫᱚ ᱵᱤᱴᱨᱟᱹᱦᱟ ᱦᱩᱭᱩᱜᱼᱟ᱾ ᱚᱱᱟ ᱫᱚ ᱠᱟᱨᱟᱢ ᱵᱤᱱᱛᱤ ᱯᱩᱛᱷᱤ ᱨᱮ ᱢᱮᱱᱟᱜᱼᱟ᱾ ᱢᱮᱱᱠᱷᱟᱱ ᱱᱚᱛᱮᱱ ᱠᱚᱢᱟ ᱩᱱᱠᱩ ᱫᱤᱠᱩ ᱠᱚ ᱧᱮᱞᱛᱮ, ᱪᱚᱠᱨᱚᱵᱚᱨᱛᱤ ᱧᱮᱞᱛᱮ ᱱᱩᱠᱩ ᱦᱟᱸᱥᱫᱟ, ᱦᱟᱸᱥᱫᱟ ᱱᱩᱠᱩ ᱦᱚᱸᱠᱚ ᱵᱟᱯᱞᱟᱜ ᱠᱟᱱ ᱜᱮᱭᱟ᱾ ᱟᱫᱚ ᱱᱚᱣᱟ ᱫᱚ ᱪᱮᱫ ᱳᱭᱛᱤᱡᱽᱡᱚ ᱫᱚ ᱛᱟᱦᱚᱞᱮ ᱠᱷᱟᱡ ᱫᱚ ᱵᱟᱝ ᱱᱚᱥᱴᱚᱜ ᱠᱟᱱᱟ ᱦᱚᱲ ᱦᱚᱯᱚᱱᱟᱜ? ᱤᱧ ᱫᱚᱧ ᱢᱮᱱᱫᱟ ᱥᱳᱞᱳ ᱟᱱᱟ ᱱᱚᱥᱴᱚᱜ ᱠᱟᱱᱟ ᱛᱟᱦᱚᱞᱮ ᱠᱷᱟᱡ ᱫᱚ᱾ ᱦᱮᱸ, ᱱᱚᱣᱟ ᱫᱚ ᱟᱹᱰᱤ ᱵᱷᱟᱹᱵᱤᱛ ᱨᱮᱭᱟᱜ ᱠᱟᱛᱷᱟ ᱠᱟᱱ ᱜᱮᱭᱟ᱾ ᱟᱵᱚᱣᱟᱜ ᱥᱮᱨᱣᱟ ᱨᱮ ᱡᱟᱦᱟᱸ ᱞᱮᱠᱟ ᱢᱮᱱᱟᱜ ᱟᱠᱟᱫᱟ, ᱚᱱᱟ ᱥᱮᱨᱣᱟ ᱨᱮᱭᱟᱜ ᱟᱹᱨᱤᱪᱟᱹᱞᱤ ᱠᱚ, ᱚᱱᱟ ᱠᱚ ᱱᱤᱛᱚᱜ ᱞᱚᱴᱚᱢᱚᱜ ᱠᱟᱱᱟ, ᱵᱟᱝᱵᱚᱱ ᱢᱟᱱᱟᱣ ᱮᱫᱟ᱾ ᱛᱚ ᱱᱚᱝᱠᱟ ᱱᱚᱣᱟ ᱫᱚ ᱢᱟᱱᱮ ᱢᱤᱫᱴᱮᱱ ᱥᱚᱢᱟᱡᱽ ᱞᱟᱹᱜᱤᱫ ᱛᱮ ᱵᱟᱹᱲᱤᱡ ᱱᱤᱥᱟᱹᱱ ᱜᱮ ᱠᱟᱱᱟ᱾ ᱛᱚ ᱜᱚᱝᱠᱮ, ᱟᱵᱚᱨᱮᱱ ᱡᱟᱦᱟᱸᱭ ᱱᱩᱠᱩ ᱡᱩᱣᱟᱹᱱ ᱠᱚ ᱠᱟᱱᱟ ᱠᱚ, ᱥᱮ ᱟᱵᱚᱨᱮᱱ ᱡᱟᱦᱟᱸᱭ ᱟᱜᱟᱢ ᱨᱮᱱ ᱵᱷᱚᱵᱤᱥᱥᱚᱛ, ᱡᱟᱦᱟᱸᱭ ᱟᱜᱟᱢ ᱨᱮᱱ ᱡᱩᱣᱟᱹᱱ ᱠᱚ, ᱩᱱᱠᱩ ᱞᱟᱹᱜᱤᱫ ᱪᱮᱫ ᱥᱟᱸᱫᱮᱥᱮᱢ ᱮᱢᱟ ᱠᱚᱣᱟ? ᱚᱠᱟ ᱞᱮᱠᱟ? ᱩᱱᱠᱩ ᱴᱷᱮᱱ ᱥᱟᱸᱫᱮᱥ ᱫᱚ ᱱᱤᱭᱟᱹ ᱜᱮᱛᱤᱧᱟ ᱤᱧᱟᱹᱜ ᱫᱚ, ᱩᱱᱠᱩ ᱛᱤᱱᱨᱮ ᱛᱟᱦᱚᱞᱮ ᱠᱷᱟᱡ ᱫᱚ ᱥᱮᱫᱟᱭ ᱪᱟᱭ ᱪᱟᱢᱯᱟ ᱨᱮᱱ ᱠᱤᱥᱠᱩ ᱨᱟᱡᱟᱜ ᱥᱚᱨᱮᱱ ᱥᱤᱯᱟᱹᱦᱤ ᱛᱟᱠᱚᱣᱟᱜ ᱚᱱᱟ ᱡᱟᱹᱛᱤᱭᱚᱛᱟ 16 ᱟᱱᱟ ᱥᱚᱛᱛᱟ ᱵᱳᱫᱷ ᱨᱮᱠᱚ ᱥᱮᱱ ᱥᱮᱴᱮᱨᱚᱜᱼᱟ᱾ ᱮᱱ ᱦᱤᱞᱳᱜ ᱱᱩᱠᱩ ᱟᱵᱚᱨᱮᱱ ᱦᱚᱲ ᱦᱚᱯᱚᱱ ᱫᱚ ᱫᱷᱟᱹᱨᱛᱤ ᱨᱮᱱ ᱡᱚᱛᱚ ᱠᱷᱚᱱ ᱪᱮᱛᱟᱱ ᱫᱟᱨᱡᱟ ᱨᱮᱱ ᱦᱚᱲ ᱠᱚ ᱦᱩᱭᱩᱜᱼᱟ᱾ ᱦᱚᱲ ᱦᱚᱯᱚᱱ ᱥᱚᱢᱟᱡᱽ ᱥᱚᱝᱥᱠᱨᱤᱛᱤ ᱨᱮ ᱚᱠᱟᱴᱟᱜ ᱢᱮᱱᱟᱜᱼᱟ, ᱟᱫᱷᱟᱱᱛᱤᱠ ᱯᱟᱦᱴᱟ ᱵᱚᱱ ᱢᱮᱱ, ᱠᱚᱨᱢᱚ ᱯᱚᱱᱛᱷᱟ ᱵᱚᱱ ᱢᱮᱱ, ᱡᱟᱦᱟᱸᱴᱟᱜ ᱯᱚᱱᱛᱷᱟ ᱨᱮᱜᱮ ᱫᱷᱟᱹᱨᱛᱤ ᱨᱮᱱ ᱦᱚᱲ ᱦᱚᱯᱚᱱ ᱜᱮ ᱟᱵᱚ ᱴᱷᱮᱱ ᱠᱷᱚᱱ ᱠᱚ ᱦᱟᱛᱟᱣ ᱟᱠᱟᱫᱟ᱾ ᱟᱵᱚ ᱫᱚ ᱩᱱᱠᱩ ᱴᱷᱮᱱ ᱠᱷᱚᱱ ᱫᱚ ᱵᱟᱵᱚᱱ ᱦᱟᱛᱟᱣ ᱟᱠᱟᱫᱟ᱾ ᱵᱟᱭᱵᱮᱞᱮ ᱦᱟᱛᱟᱣ ᱟᱠᱟᱫᱟ ᱟᱵᱚ ᱴᱷᱮᱱ ᱠᱷᱚᱱ, ᱵᱮᱫ ᱩᱯᱚᱱᱤᱥᱚᱫ ᱮ ᱦᱟᱛᱟᱣ ᱟᱠᱟᱫᱟ ᱟᱵᱚ ᱴᱷᱮᱱ ᱠᱷᱚᱱ᱾ ᱟᱫᱚ ᱚᱱᱠᱟ ᱞᱮᱠᱟᱛᱮ ᱛᱟᱦᱚᱞᱮ ᱠᱷᱟᱱ ᱛᱮᱦᱮᱧ ᱟᱵᱚ ᱛᱮ ᱟᱵᱚ ᱜᱮᱵᱚᱱ ᱟᱫ ᱟᱠᱟᱱ ᱛᱮ, ᱟᱵᱚᱣᱟᱜ ᱵᱟᱵᱚᱱ ᱩᱯᱨᱩᱢ ᱫᱟᱲᱮᱭᱟᱜ ᱠᱟᱱᱛᱮ ᱟᱵᱚ ᱫᱚᱵᱚᱱ ᱞᱟᱛᱟᱨ ᱟᱠᱟᱱᱟ ᱛᱟᱦᱚᱞᱮ ᱠᱷᱟᱡ ᱫᱚ᱾ ᱟᱫᱚ ᱛᱤᱱᱨᱮ ᱱᱩᱠᱩ ᱟᱠᱚᱣᱟᱜ ᱥᱚᱛᱛᱟ ᱵᱳᱫᱷ ᱨᱮ 16 ᱟᱱᱟ ᱠᱚ ᱦᱤᱡᱩᱜᱚᱜᱼᱟ, ᱮᱱ ᱦᱤᱞᱳᱜ ᱫᱚ ᱦᱚᱲ ᱦᱚᱯᱚᱱ ᱫᱚ ᱡᱚᱛᱚ ᱠᱷᱚᱱ ᱪᱮᱛᱟᱱ ᱨᱮᱵᱚᱱ ᱪᱟᱞᱟᱜᱼᱟ᱾ ᱱᱤᱭᱟᱹ ᱜᱮᱛᱤᱧ ᱤᱧᱟᱹᱜ ᱫᱚ ᱛᱟᱦᱚᱞᱮ ᱠᱷᱟᱱ ᱛᱟᱭᱚᱢ ᱫᱟᱨᱟᱢ ᱞᱟᱹᱜᱤᱫ ᱵᱷᱚᱨᱥᱟ ᱛᱤᱧ ᱫᱚ᱾ ᱛᱚᱵᱮ ᱵᱟᱠᱚ ᱥᱮᱱ ᱥᱮᱴᱮᱨ ᱞᱮᱱᱠᱷᱟᱱ ᱠᱤᱱᱛᱩ ᱵᱟᱝ ᱦᱩᱭᱩᱜᱼᱟ᱾ ᱡᱟᱹᱛᱤᱭᱚᱛᱟ ᱥᱚᱛᱛᱟ ᱵᱳᱫᱷ ᱛᱤᱱ ᱦᱟᱹᱵᱤᱡ ᱵᱟᱝ ᱡᱟᱜᱽᱨᱟᱣᱚᱜᱼᱟ, ᱩᱱ ᱦᱟᱹᱵᱤᱡ ᱫᱚ ᱠᱤᱱᱛᱩ ᱡᱟᱦᱟᱱᱟᱜ ᱫᱚ ᱢᱩᱥᱠᱤᱞ ᱜᱮᱭᱟ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱝᱠᱮ, ᱟᱹᱰᱤ ᱫᱟᱢᱟᱱ ᱥᱟᱸᱫᱮᱥ ᱮᱢ ᱮᱢ ᱠᱮᱫᱟ ᱟᱵᱚᱨᱮᱱ ᱡᱩᱣᱟᱹᱱ ᱯᱚᱯᱚᱝᱲᱟ ᱠᱚ ᱞᱟᱹᱜᱤᱫ ᱛᱮ, ᱚᱱᱟ ᱠᱷᱟᱹᱛᱤᱨ ᱟᱹᱰᱤ ᱟᱭᱢᱟ ᱥᱟᱨᱦᱟᱣ᱾ ᱫᱚ ᱦᱟᱸᱜ ᱠᱚ ᱵᱟᱧᱪᱟᱜ ᱜᱮᱭᱟ᱾ ᱟᱯᱮ ᱚᱱᱟ ᱥᱚᱢᱚᱭ ᱥᱟᱶᱦᱮᱫ ᱯᱮ ᱪᱟᱨᱪᱟᱣ ᱞᱮᱫ ᱛᱮ, ᱚᱱᱟ ᱥᱟᱶᱦᱮᱫ ᱪᱮᱛᱟᱱ ᱨᱮ ᱵᱷᱚᱨ ᱠᱟᱛᱮ ᱜᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱛᱷᱚᱠ ᱨᱮ ᱥᱮᱞᱮᱫ ᱟᱠᱟᱱᱟ᱾ ᱥᱟᱱᱛᱟᱲᱤ ᱯᱟᱹᱨᱥᱤ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱚᱞᱚᱜ ᱯᱟᱲᱦᱟᱣ ᱪᱟᱞᱟᱜ ᱠᱟᱱᱟ᱾ ᱟᱨ ᱤᱧ ᱦᱚᱸ ᱢᱤᱫᱴᱮᱱ ᱤᱭᱩᱱᱤᱵᱷᱟᱨᱥᱤᱴᱤ ᱨᱮ, ᱡᱟᱦᱟᱸ ᱫᱚ ᱯᱩᱨᱩᱞᱤᱭᱟᱹ ᱨᱮ ᱢᱮᱱᱟᱜᱼᱟ, ᱥᱤᱫᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ, ᱛᱚ ᱱᱚᱣᱟ ᱤᱭᱩᱱᱤᱵᱷᱟᱨᱥᱤᱴᱤ ᱨᱮ ᱥᱟᱱᱛᱟᱲᱤ ᱵᱤᱵᱷᱟᱜᱽ ᱨᱮᱱ ᱢᱟᱪᱮᱫ ᱞᱮᱠᱟᱛᱮ ᱢᱮᱱᱟᱜ ᱟᱠᱟᱫᱤᱧᱟ᱾ ᱛᱚ ᱱᱚᱣᱟ ᱦᱚᱸ ᱢᱤᱫᱴᱮᱱ ᱨᱟᱹᱥᱠᱟᱹ ᱨᱮᱭᱟᱜ ᱠᱷᱚᱵᱚᱨ ᱠᱟᱱᱟ ᱡᱮ ᱥᱟᱱᱛᱟᱲᱤ ᱯᱟᱹᱨᱥᱤ ᱪᱚᱨᱪᱟᱣ ᱠᱷᱟᱹᱛᱤᱨ ᱜᱮ ᱛᱮᱦᱮᱧ ᱤᱧ ᱦᱚᱸ ᱥᱟᱱᱛᱟᱲᱤ ᱥᱟᱛᱟᱢ ᱨᱮᱱ ᱢᱤᱫᱴᱮᱱ ᱢᱟᱪᱮᱫ ᱞᱮᱠᱟᱛᱮ ᱱᱤᱛᱚᱜ ᱢᱮᱱᱟᱜ ᱟᱠᱟᱫᱤᱧᱟ, ᱚᱸᱰᱮᱧ ᱵᱟᱦᱟᱞ ᱟᱠᱟᱱᱟ᱾ ᱟᱨ ᱚᱱᱟ ᱥᱟᱶ ᱥᱟᱶᱛᱮ ᱟᱹᱰᱤᱜᱟᱱ ᱤᱭᱩᱱᱤᱵᱷᱟᱨᱥᱤᱴᱤ ᱨᱮ ᱥᱮ ᱟᱹᱰᱤᱜᱟᱱ ᱠᱚᱞᱮᱡᱽ ᱨᱮᱜᱮ ᱥᱟᱱᱛᱟᱲᱤ ᱯᱟᱹᱨᱥᱤ ᱛᱮ ᱱᱤᱛᱚᱜ ᱚᱞᱚᱜ ᱯᱟᱲᱦᱟᱣ ᱪᱟᱞᱟᱜ ᱠᱟᱱᱟ᱾ ᱟᱨ ᱱᱤᱛᱚᱜ ᱟᱞᱟᱝᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱵᱟᱸᱠᱩᱲᱟ ᱵᱤᱥᱥᱚᱵᱤᱫᱽᱫᱟᱞᱚᱭ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱯᱷᱚᱴᱤᱠ ᱢᱩᱨᱢᱩ᱾ ᱯᱷᱚᱴᱤᱠ ᱵᱟᱹᱵᱩ᱾ ᱟᱪᱪᱷᱟ, ᱴᱷᱤᱠ ᱜᱮᱭᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ᱾ ᱦᱮᱸ, ᱡᱚᱦᱟᱨ᱾ ᱡᱚᱦᱟᱨ᱾ ᱦᱮᱸ, ᱜᱚᱢᱠᱮ, ᱟᱹᱰᱤ ᱟᱹᱰᱤ ᱥᱟᱨᱦᱟᱣ᱾ ᱦᱮᱸ, ᱯᱷᱚᱴᱤᱠ ᱵᱟᱹᱵᱩ ᱥᱟᱞᱟᱜ ᱠᱟᱹᱴᱤᱡ ᱨᱚᱯᱚᱲ ᱞᱮᱱ ᱢᱮ ᱜᱚᱢᱠᱮ᱾ ᱟᱪᱪᱷᱟ, ᱴᱷᱤᱠ ᱜᱮᱭᱟ᱾ ᱜᱚᱢᱠᱮ, ᱡᱚᱦᱟᱨ ᱜᱮ᱾ ᱡᱚᱦᱟᱨ ᱮᱢ ᱠᱟᱛᱮ ᱨᱟᱹᱥᱠᱟᱹ ᱵᱩᱡᱷᱟᱹᱜ ᱠᱟᱱᱟ᱾ ᱥᱨᱤᱯᱚᱛᱤ ᱤᱧᱟᱹᱜ ᱩᱯᱨᱩᱢᱮ ᱞᱟᱹᱭ ᱠᱮᱫ ᱜᱮᱭᱟ᱾ ᱦᱮᱸ᱾ ᱟᱸᱡᱚᱢᱚᱜ ᱠᱟᱱᱟ ᱜᱚᱢᱠᱮ? ᱦᱮᱸ, ᱟᱸᱡᱚᱢ᱾ ᱟᱪᱪᱷᱟ, ᱟᱪᱪᱷᱟ᱾ ᱦᱮᱸ, ᱞᱟᱹᱭᱫᱟᱹᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱤᱧ ᱴᱷᱮᱱ ᱦᱚᱸ, ᱠᱟᱨᱚᱱ 70 ᱫᱚᱥᱚᱠ ᱨᱤᱱᱤᱡ ᱢᱤᱫ ᱚᱱᱚᱬᱦᱤᱭᱟᱹ, ᱡᱟᱦᱟᱸᱭ ᱫᱚ ᱡᱟᱱᱟᱢ ᱛᱟᱭ 40 ᱫᱚᱥᱚᱠ ᱨᱮ, ᱢᱟᱱᱚᱛᱟᱱ ᱵᱷᱚᱡᱽᱨᱟᱭ ᱦᱮᱢᱵᱨᱚᱢ, ᱩᱱᱤ ᱥᱟᱞᱟᱜ ᱱᱤᱛᱚᱜ ᱤᱧ ᱨᱚᱯᱚᱲ ᱠᱟᱱᱟ᱾ ᱦᱮᱸ, ᱟᱨ ᱩᱱᱤ ᱥᱟᱞᱟᱜ ᱰᱟᱭᱨᱮᱠᱴ ᱮᱠᱫᱚᱢ ᱵᱷᱤᱰᱤᱭᱳ ᱠᱚᱱᱯᱷᱟᱨᱮᱱᱥ ᱛᱤᱧ ᱨᱚᱯᱚᱲ ᱠᱟᱱᱟ᱾ ᱱᱚᱣᱟ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ ᱥᱮ ᱜᱚᱨᱚᱵᱤᱧ ᱵᱩᱡᱷᱟᱹᱣᱮᱫᱼᱟ᱾ ᱟᱨ ᱟᱯᱮ ᱠᱚᱣᱟᱜ ᱱᱚᱜᱼᱚᱭ ᱡᱮ ᱱᱩᱱᱟᱹᱜ ᱫᱟᱢᱟᱱ ᱢᱤᱢᱤᱫᱴᱟᱝ ᱥᱟᱛᱟᱢ ᱯᱮ ᱫᱚᱦᱚ ᱦᱚᱴᱚ ᱠᱟᱫᱟ, ᱚᱱᱚᱬᱦᱮ ᱛᱟᱞᱟᱛᱮ, ᱥᱮᱨᱮᱧ ᱛᱟᱞᱟᱛᱮ ᱥᱮ ᱥᱟᱶᱦᱮᱫ ᱛᱟᱞᱟᱛᱮ, ᱱᱚᱣᱟ ᱠᱚᱫᱚ ᱟᱞᱮ ᱫᱚ ᱱᱤᱛᱚᱜ ᱫᱚ ᱡᱟᱥᱴ ᱨᱟᱹᱥᱠᱟᱹ ᱞᱮ, ᱢᱟᱱᱮ ᱞᱮ ᱦᱟᱛᱟᱣ ᱡᱚᱝ ᱠᱟᱱᱟ, ᱨᱟᱥᱟ ᱛᱮᱫ ᱞᱮ ᱦᱟᱛᱟᱣ ᱡᱚᱝ ᱠᱟᱱᱟ᱾ ᱟᱨ ᱟᱯᱮ ᱥᱟᱞᱟᱜ ᱱᱤᱛᱚᱜ ᱧᱟᱯᱟᱢ ᱠᱟᱛᱮ ᱱᱚᱜᱼᱚᱭ ᱡᱮ ᱢᱤᱫᱴᱟᱝ ᱜᱩᱜᱩᱞ ᱛᱮᱞᱟᱝ ᱜᱟᱞᱢᱟᱨᱟᱣ ᱠᱟᱱᱟ, ᱜᱩᱜᱩᱞ ᱢᱤᱴ ᱫᱟᱨᱟᱭ ᱛᱮ ᱥᱨᱤᱯᱚᱛᱤ ᱵᱟᱹᱵᱩᱭ ᱜᱟᱞᱢᱟᱨᱟᱣ ᱦᱚᱪᱚᱭᱮᱫ ᱞᱟᱝᱟ, ᱱᱚᱣᱟ ᱠᱷᱟᱹᱛᱤᱨ ᱛᱮ ᱟᱹᱰᱤ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱫᱚ ᱟᱹᱵᱤᱱ ᱛᱟᱞᱟᱨᱮ ᱟᱭᱢᱟ ᱜᱟᱞᱢᱟᱨᱟᱣ ᱦᱩᱭ ᱟᱠᱟᱱ ᱜᱮᱭᱟ, ᱮᱱᱛᱮ ᱨᱮᱦᱚᱸ ᱤᱧ ᱯᱟᱦᱴᱟ ᱠᱷᱚᱱ ᱛᱟᱭᱚᱢ ᱛᱤᱧ ᱥᱮᱴᱮᱨ ᱟᱠᱟᱱ ᱠᱷᱟᱹᱛᱤᱨ ᱠᱟᱹᱴᱤᱡ ᱡᱚᱲᱚ ᱛᱮ ᱤᱧ ᱦᱟᱛᱟᱣ ᱡᱚᱝ ᱞᱟᱹᱜᱤᱫ ᱥᱮ ᱠᱟᱹᱴᱤᱡ ᱤᱧ ᱜᱟᱞᱢᱟᱨᱟᱣ ᱨᱮᱧ, ᱟᱨᱦᱚᱸ ᱠᱟᱹᱴᱤᱡ ᱤᱧ ᱠᱩᱞᱤ ᱡᱚᱝ ᱞᱟᱹᱜᱤᱫ ᱢᱤᱫ ᱵᱟᱨ ᱠᱟᱛᱷᱟ᱾ ᱛᱚ ᱜᱚᱢᱠᱮ, ᱚᱱᱟ ᱠᱷᱟᱹᱛᱤᱨ ᱛᱤᱧ ᱱᱮᱦᱚᱨᱟᱢᱟ ᱡᱮ ᱡᱩᱫᱤᱢ ᱵᱟᱲᱟᱭ ᱦᱚᱪᱚ ᱞᱤᱧᱟ ᱟᱨᱦᱚᱸ ᱫᱚᱦᱲᱟ ᱛᱮ ᱱᱟᱥᱮᱱᱟᱜ, ᱟᱹᱰᱤ ᱱᱟᱯᱟᱭ ᱠᱚᱜᱼᱟ᱾ ᱦᱮᱸ ᱜᱚᱢᱠᱮ, ᱱᱤᱛᱚᱜ ᱫᱷᱟᱹᱵᱤᱡ ᱛᱮ ᱢᱤᱫ ᱵᱟᱨ ᱱᱟᱜᱟᱢ ᱥᱟᱠᱟᱢ ᱨᱮ ᱡᱟᱦᱟᱸ ᱛᱤᱱᱟᱹᱜ ᱟᱢᱟᱜ ᱤᱫᱤ ᱠᱟᱛᱮ ᱛᱚᱛᱛᱷᱚ ᱧᱟᱢᱚᱜ ᱠᱟᱱᱟ, ᱚᱱᱟ ᱨᱮᱫᱚ ᱤᱧ ᱡᱟᱦᱟᱸ ᱛᱤᱱᱟᱹᱜ ᱤᱧ ᱵᱟᱲᱟᱭ ᱠᱮᱜᱼᱟ, ᱚᱱᱟ ᱫᱚ ᱦᱩᱭᱩᱜ ᱠᱟᱱᱟ ᱚᱱᱚᱬᱦᱮ ᱟᱨ ᱥᱮᱨᱮᱧ ᱯᱟᱦᱴᱟ ᱜᱮ ᱵᱟᱹᱲᱛᱤᱢ ᱚᱞ ᱵᱮᱞ ᱟᱠᱟᱜᱼᱟ᱾ ᱚᱱᱟ ᱨᱮᱱᱟᱜ ᱨᱮᱠᱚᱨᱰ ᱜᱮ ᱤᱧ ᱴᱷᱮᱱ ᱤᱧ ᱧᱮᱞᱮᱜᱼᱟ᱾ ᱟᱫᱚ ᱜᱚᱢᱠᱮ, ᱟᱢ ᱫᱚ ᱚᱱᱚᱞ ᱥᱮ ᱠᱟᱹᱦᱱᱤ, ᱜᱟᱭᱟᱱ, ᱱᱚᱣᱟ ᱯᱟᱦᱴᱟ ᱫᱚᱢ ᱚᱞ ᱵᱮᱞ ᱟᱠᱟᱫᱼᱟ ᱥᱮ ᱵᱟᱝ? ᱤᱧᱟᱹᱜ ᱠᱟᱛᱷᱟ ᱫᱚ ᱦᱩᱭᱩᱜᱚᱜ ᱠᱟᱱᱟ, ᱠᱟᱹᱦᱱᱤ ᱠᱚ, ᱜᱟᱭᱟᱱ ᱠᱚ, ᱮᱢᱟᱱ ᱠᱚᱦᱚᱸ ᱚᱞ ᱫᱚᱧ ᱚᱞ ᱟᱠᱟᱫ ᱜᱮᱭᱟ, ᱮᱠᱮᱱ ᱥᱮᱨᱮᱧ ᱟᱨ ᱚᱱᱚᱬᱦᱮ ᱢᱚᱛᱚ ᱫᱚ ᱵᱟᱝ᱾ ᱤᱧᱟᱹᱜ ᱡᱚᱛᱚ ᱠᱷᱚᱱ ᱰᱷᱮᱨ ᱫᱚᱧ ᱚᱞᱟ ᱥᱮᱨᱮᱧ, ᱛᱟᱨᱯᱚᱨᱮ ᱚᱱᱚᱬᱦᱮ ᱟᱨ ᱯᱨᱚᱵᱚᱱᱫᱷᱚ ᱰᱷᱮᱨ ᱫᱚᱧ ᱚᱞᱟ᱾ ᱟᱨ ᱚᱱᱟ ᱠᱚ ᱛᱟᱞᱟ ᱨᱮᱜᱮ ᱢᱤᱫ ᱵᱟᱨ ᱱᱟᱴᱚᱠ ᱠᱚᱦᱚᱸᱧ ᱚᱞ ᱟᱠᱟᱫᱟ, ᱥᱮ ᱢᱤᱫ ᱵᱟᱨ ᱠᱤᱥᱟᱹ ᱠᱩᱫᱩᱢ ᱠᱚᱦᱚᱸᱧ ᱚᱞ ᱟᱠᱟᱫᱟ᱾ ᱟᱪᱪᱷᱟ, ᱱᱚᱣᱟ ᱠᱚᱫᱚ ᱜᱚᱝᱠᱮ ᱪᱷᱟᱯᱟ ᱟᱠᱟᱱᱟ ᱥᱮ ᱵᱟᱝ? ᱟᱫᱚᱢ ᱟᱫᱚᱢᱟᱜ ᱫᱚ ᱪᱷᱟᱯᱟ ᱟᱠᱟᱱ ᱜᱮᱭᱟ, ᱟᱨ ᱟᱫᱚᱢᱟᱜ ᱫᱚ ᱱᱤᱛ ᱦᱚᱸ ᱵᱟᱝ ᱪᱷᱟᱯᱟ ᱟᱠᱟᱱᱟ᱾ ᱟᱪᱪᱷᱟ, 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 ᱟᱹᱰᱤ ᱱᱟᱯᱟᱭ᱾ ᱟᱨ ᱢᱤᱫᱴᱟᱝ ᱵᱟᱲᱟᱭ ᱛᱮᱱᱟᱜ ᱤᱧᱟᱹᱜ ᱟᱹᱰᱤ ᱤᱭᱟᱹᱧ ᱵᱩᱡᱷᱟᱹᱣᱮᱫᱼᱟ, ᱢᱟᱱᱮ ᱵᱟᱰᱟᱭ ᱵᱩᱡᱷᱟᱹᱣᱤᱧ ᱠᱟᱱᱟ ᱥᱮ ᱵᱟᱰᱟᱭ ᱨᱮᱱᱟᱜ ᱨᱤᱠᱟᱹᱧ ᱥᱚᱫᱚᱨᱮᱫᱼᱟ, ᱚᱱᱟ ᱫᱚ ᱦᱩᱭᱩᱜ ᱠᱟᱱᱟ ᱱᱚᱝᱠᱟ, ᱡᱮ ᱱᱚᱜᱼᱚᱭ ᱡᱮ ᱟᱢᱟᱜ ᱚᱱᱚᱬᱦᱮ ᱠᱚᱢ ᱚᱞ ᱟᱠᱟᱫᱼᱟ ᱥᱮ ᱠᱟᱹᱦᱱᱤ ᱠᱚᱢ ᱚᱞ ᱟᱠᱟᱫᱼᱟ, ᱟᱢ ᱚᱠᱟ ᱯᱟᱦᱴᱟ ᱵᱟᱹᱲᱛᱤ ᱚᱞ ᱨᱮᱱᱟᱜ ᱤᱪᱪᱷᱟᱹᱢ ᱥᱚᱫᱚᱨ ᱟᱠᱟᱫ ᱛᱟᱢᱟ? ᱤᱧᱟᱹᱜ ᱤᱪᱪᱷᱟᱹ ᱫᱚ ᱦᱩᱭᱩᱜᱚᱜ ᱠᱟᱱᱟ, ᱢᱤᱫ ᱫᱚ ᱦᱩᱭᱩᱜᱚᱜ ᱠᱟᱱᱟ ᱪᱟᱸᱫᱚ ᱵᱤᱥᱚᱭ ᱛᱮ ᱚᱞ, ᱟᱨ ᱢᱤᱫ ᱫᱚ ᱦᱩᱭᱩᱜᱚᱜ ᱠᱟᱱᱟ ᱡᱟᱹᱛ ᱵᱤᱥᱚᱭ ᱛᱮ ᱚᱞ, ᱟᱨ ᱢᱤᱫ ᱫᱚ ᱦᱩᱭᱩᱜᱚᱜ ᱠᱟᱱᱟ ᱥᱟᱹᱨᱤᱭᱟᱜ ᱵᱤᱥᱚᱭ ᱛᱮ ᱚᱞ᱾ ᱱᱮᱜᱼᱮ ᱱᱤᱭᱟᱹ ᱯᱮᱭᱟ ᱜᱮᱛᱤᱧᱟ ᱯᱟᱦᱴᱟ ᱫᱚ᱾ ᱟᱨ ᱤᱱᱟᱹ ᱠᱚ ᱛᱟᱞᱟᱨᱮ ᱥᱚᱢᱟᱡᱽ ᱡᱤᱭᱚᱱ ᱨᱮᱦᱚᱸ ᱢᱤᱫ ᱵᱟᱨ ᱠᱩᱲᱤ ᱠᱚᱲᱟ ᱠᱚᱣᱟᱜ ᱠᱤᱥᱟᱹ ᱠᱩᱫᱩᱢ ᱠᱚ, ᱚᱱᱟ ᱠᱚᱦᱚᱸ ᱚᱞ ᱫᱚᱧ ᱚᱞ ᱟᱠᱟᱫ ᱜᱮᱭᱟ, ᱛᱚ ᱚᱱᱟ ᱫᱚ ᱛᱷᱚᱲᱟ ᱜᱮᱭᱟ᱾ ᱟᱪᱪᱷᱟ, ᱟᱪᱪᱷᱟ, ᱟᱪᱪᱷᱟ᱾ ᱪᱟᱸᱫᱚ, ᱥᱚᱢᱟᱡᱽ, ᱡᱟᱹᱛ, ᱱᱚᱣᱟ ᱤᱫᱤ ᱠᱟᱛᱮ ᱜᱮ ᱦᱮᱸ, ᱪᱟᱸᱫᱚ, ᱡᱟᱹᱛ, ᱛᱟᱭ ᱛᱚ? ᱦᱮᱸ, ᱦᱮᱸ, ᱚᱱᱟᱜᱮ᱾ ᱟᱨ ᱢᱤᱫᱴᱮᱡ ᱫᱚ ᱦᱩᱭᱩᱜ ᱠᱟᱱᱟ ᱥᱟᱹᱨᱤᱭᱟᱜ ᱜᱷᱚᱴᱚᱱᱟ ᱪᱮᱛᱟᱱ ᱛᱮ, ᱚᱠᱟ ᱠᱚ ᱪᱮᱛᱟᱱ ᱥᱟᱹᱨᱤᱭᱟᱜ ᱥᱟᱹᱨᱤ ᱜᱷᱚᱴᱚᱱᱟ᱾ ᱥᱟᱹᱨᱤ ᱠᱟᱛᱷᱟ ᱪᱮᱛᱟᱱ ᱛᱮ᱾ ᱟᱪᱪᱷᱟ᱾ ᱱᱤᱭᱟᱹ ᱯᱮᱭᱟ ᱜᱮᱛᱤᱧᱟ ᱤᱧᱟᱹᱜ ᱚᱞ ᱵᱤᱞ ᱨᱮᱭᱟᱜ ᱦᱚᱨ ᱫᱚ᱾ ᱟᱪᱪᱷᱟ, ᱟᱪᱪᱷᱟ, ᱟᱹᱰᱤ ᱱᱟᱯᱟᱭ᱾ ᱟᱢᱟᱜ ᱚᱞ ᱨᱮ ᱚᱱᱟᱜᱮ ᱱᱚᱰᱮ ᱡᱟᱦᱟᱸ ᱛᱤᱱᱟᱹᱜ ᱯᱩᱛᱷᱤ ᱧᱟᱢᱚᱜ ᱠᱟᱱᱟ, ᱚᱱᱟᱨᱮ ᱟᱹᱰᱤ ᱵᱟᱹᱲᱛᱤ ᱛᱮᱫ ᱜᱮ ᱱᱚᱝᱠᱟ, ᱢᱟᱱᱮ, ᱥᱟᱹᱨᱤ ᱪᱮᱛᱟᱱ, ᱟᱨᱦᱚᱸ ᱱᱚᱣᱟ ᱥᱟᱶᱛᱟ ᱮᱵᱷᱮᱱ ᱪᱮᱛᱟᱱ, ᱡᱮᱞᱮᱠᱟ ᱥᱟᱹᱞ ᱥᱟᱠᱣᱟ, ᱥᱤᱨᱡᱚᱱᱤᱭᱟᱹ ᱥᱤᱨᱤᱡᱚᱞ, ᱱᱚᱝᱠᱟᱱᱟᱜ ᱠᱟᱛᱷᱟ ᱠᱚ ᱧᱟᱢᱚᱜᱼᱟ, ᱪᱟᱹᱭ ᱪᱟᱢᱯᱟ ᱨᱮᱱᱟᱜ ᱠᱟᱛᱷᱟ ᱠᱚ ᱧᱟᱢᱚᱜᱼᱟ᱾ ᱦᱮᱸ, ᱛᱚ ᱱᱚᱣᱟ ᱠᱚ ᱚᱱᱚᱬᱦᱮ ᱚᱞ ᱨᱮᱱᱟᱜ ᱩᱫᱽᱜᱟᱹᱣ ᱫᱚ ᱚᱠᱚᱭ ᱮᱢ ᱟᱠᱟᱫ ᱢᱮᱭᱟ ᱜᱚᱢᱠᱮ? ᱱᱚᱣᱟ ᱨᱮᱱ ᱫᱚ ᱩᱫᱽᱜᱟᱹᱣ ᱫᱚ ᱚᱠᱚᱭ ᱦᱚᱸ ᱵᱟᱠᱚ ᱮᱢᱟᱣ ᱠᱟᱣᱫᱤᱧᱟ᱾ ᱮᱠᱮᱱ ᱠᱚᱵᱤᱛᱟ ᱚᱞᱚᱜ ᱨᱮᱱ ᱯᱟᱹᱦᱤᱞ ᱩᱫᱽᱜᱟᱹᱣᱤᱡ ᱡᱮ ᱛᱟᱦᱮᱸ ᱠᱟᱱᱟ, ᱛᱟᱦᱚᱞᱮ ᱠᱷᱟᱱ ᱥᱟᱨᱚᱫᱟ ᱯᱨᱚᱥᱟᱫᱽ ᱠᱤᱥᱠᱩ, ᱪᱮᱛᱨᱮ ᱨᱮ᱾ ᱟᱪᱪᱷᱟ, ᱟᱪᱪᱷᱟ, ᱟᱪᱪᱷᱟ᱾ ᱟᱫᱚ ᱩᱱᱤ ᱪᱮᱛᱨᱮ ᱴᱷᱮᱱ ᱩᱱᱤ ᱥᱟᱨᱚᱫᱟ ᱯᱨᱚᱥᱟᱫᱽ ᱠᱟᱱ ᱜᱮᱭᱟᱭ ᱤᱧ ᱨᱮᱱ ᱚᱞ ᱵᱮᱞ ᱨᱮᱱ ᱥᱟᱱᱛᱟᱲᱤ ᱨᱮᱱ ᱜᱩᱨᱩ ᱛᱤᱧ ᱫᱚ᱾ ᱟᱪᱪᱷᱟ, ᱟᱪᱪᱷᱟ᱾ ᱥᱟᱨᱚᱫᱟᱭᱤᱡ ᱫᱚ ᱥᱟᱹᱫᱷᱩ ᱨᱟᱢᱪᱟᱸᱫᱽ ᱮ ᱛᱟᱦᱮᱸ ᱠᱟᱱᱟ, ᱥᱟᱨᱚᱫᱟ ᱜᱚᱢᱠᱮᱭᱤᱡ ᱫᱚ ᱥᱟᱹᱫᱷᱩ ᱨᱟᱢᱪᱟᱸᱫᱽ ᱮ ᱛᱟᱦᱮᱸ ᱠᱟᱱᱟ, ᱟᱨ ᱟᱢᱤᱡ ᱫᱚ ᱥᱟᱨᱚᱫᱟ ᱯᱨᱚᱥᱟᱫᱽ ᱠᱤᱥᱠᱩ ᱠᱟᱱᱟᱭ ᱱᱟᱦᱟᱜ ᱜᱩᱨᱩ ᱫᱚ᱾ ᱦᱮᱸ, ᱤᱧ ᱨᱮᱱ ᱜᱩᱨᱩ ᱫᱚ ᱥᱟᱨᱚᱫᱟ ᱯᱨᱚᱥᱟᱫᱽ ᱠᱤᱥᱠᱩ ᱠᱟᱱᱟᱭ᱾ ᱟᱨ ᱩᱱᱤ ᱨᱮᱱ ᱜᱩᱨᱩ ᱫᱚ ᱦᱩᱭᱩᱜᱚᱜ ᱠᱟᱱᱟ ᱥᱟᱹᱫᱷᱩ ᱨᱟᱢᱪᱟᱸᱫᱽ ᱢᱩᱨᱢᱩ᱾ ᱥᱟᱹᱫᱷᱩ ᱨᱟᱢᱪᱟᱸᱫᱽ ᱢᱩᱨᱢᱩ᱾ ᱟᱹᱰᱤ ᱱᱟᱯᱟᱭ᱾ ᱟᱯᱮ ᱫᱚ ᱜᱩᱨᱩ ᱪᱮᱞᱟ ᱱᱚᱣᱟ ᱥᱟᱹᱜᱟᱹᱭ ᱛᱮᱯᱮ ᱛᱚᱞ ᱟᱠᱟᱱᱟ ᱛᱟᱦᱚᱞᱮ? ᱦᱮᱸ, ᱮᱠᱟᱞ ᱛᱮ, ᱱᱤᱛ ᱦᱟᱹᱵᱤᱡ ᱞᱮ ᱛᱚᱞ ᱜᱮᱭᱟ᱾ ᱟᱪᱪᱷᱟ, ᱟᱪᱪᱷᱟ᱾ ᱟᱹᱰᱤ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨᱦᱚᱸ ᱜᱚᱢᱠᱮ, ᱱᱚᱰᱮ ᱧᱮᱞᱚᱜᱼᱟ, ᱱᱚᱜᱼᱚᱭ ᱡᱮ ᱟᱢ ᱤᱫᱤ ᱠᱟᱛᱮ ᱠᱤᱪᱷᱩ ᱛᱚᱛᱛᱷᱚ ᱱᱤᱛ ᱫᱷᱟᱹᱵᱤᱡ ᱛᱮ ᱟᱞᱮ ᱵᱟᱝᱞᱮ ᱵᱟᱲᱟᱭᱟ᱾ ᱡᱮᱞᱮᱠᱟ ᱟᱢᱟᱜ ᱢᱟᱱᱮ ᱯᱟᱨᱥᱚᱱᱟᱞ ᱞᱟᱭᱤᱯᱷ ᱥᱮ ᱟᱢᱟᱜ ᱱᱤᱡᱮᱨ ᱥᱮᱫ, ᱢᱟᱱᱮ ᱟᱯᱱᱟᱨ ᱟᱛᱛᱚᱠᱚᱛᱷᱟ ᱡᱟᱦᱟᱸ ᱠᱚ ᱞᱟᱹᱭᱟ, ᱵᱟᱠᱚ ᱞᱟᱹᱭᱟ, ᱟᱯᱲᱮ ᱡᱤᱭᱚᱱ ᱠᱟᱛᱷᱟ ᱡᱟᱦᱟᱸ ᱫᱚ ᱚᱴᱳᱵᱟᱭᱳᱜᱨᱟᱯᱷᱤ, ᱟᱨ ᱱᱚᱝᱠᱟᱱᱟᱜ ᱠᱤ ᱡᱟᱦᱟᱱᱟᱜ ᱠᱟᱛᱷᱟ ᱠᱚ ᱟᱢᱮᱢ ᱚᱞ ᱵᱮᱞ ᱟᱠᱟᱫ ᱛᱟᱵᱚᱱᱟ ᱥᱮ ᱵᱟᱝ? ᱟᱱᱛᱚᱡᱤᱵᱚᱱᱤ ᱞᱮᱠᱟ ᱚᱱᱠᱟᱱᱟᱜ ᱫᱚ ᱚᱞ ᱫᱚ ᱵᱟᱹᱧ ᱚᱞ ᱟᱠᱟᱫᱟ᱾ ᱟᱱᱛᱚᱡᱤᱵᱚᱱᱤ ᱫᱚ ᱚᱱᱠᱟᱱᱟᱜ ᱫᱚ ᱵᱟᱹᱧ ᱚᱞ ᱟᱠᱟᱫᱟ, ᱛᱚᱵᱮ ᱢᱤᱫᱴᱮᱡ ᱯᱩᱛᱷᱤᱧ ᱚᱞ ᱟᱠᱟᱫᱟ, ᱛᱟᱲᱟᱢ ᱵᱟᱹᱜᱤ ᱦᱚᱨ ᱨᱮ᱾ ᱚᱱᱟ ᱯᱩᱛᱷᱤ ᱫᱚᱢ ᱧᱟᱢ ᱟᱠᱟᱫᱟ ᱥᱮ ᱵᱟᱯᱮ ᱧᱟᱢ ᱟᱠᱟᱫᱟ? ᱛᱟᱲᱟᱢ ᱵᱟᱹᱜᱤ ᱦᱚᱨ ᱨᱮ᱾ ᱚᱱᱟ ᱫᱚ ᱪᱟᱞᱟᱣ ᱯᱟᱨᱚᱢᱮᱱ ᱜᱷᱚᱴᱚᱱᱟ ᱨᱮ ᱪᱮᱫ ᱠᱚ ᱠᱟᱱᱟ ᱤᱧᱟᱹᱜ ᱡᱤᱭᱚᱱ ᱨᱮ, ᱚᱱᱟ ᱚᱞ ᱢᱮᱱᱟᱜᱼᱟ᱾ ᱟᱪᱪᱷᱟ᱾ ᱚᱱᱟ ᱯᱩᱛᱷᱤ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱲᱟᱢ ᱵᱟᱹᱜᱤ ᱦᱚᱨ ᱨᱮ᱾ ᱟᱪᱪᱷᱟ ᱜᱚᱝᱠᱮ, ᱚᱱᱟ ᱯᱩᱛᱷᱤ ᱮᱠᱷᱚᱱ ᱟᱹᱣᱨᱤ ᱞᱮ ᱧᱟᱢᱟ, ᱛᱚ ᱚᱱᱟ ᱯᱩᱛᱷᱤ ᱨᱮ ᱥᱮ ᱟᱢᱟᱜ ᱡᱤᱭᱚᱱ ᱨᱮᱱᱟᱜ ᱚᱱᱠᱟᱱᱟᱜ ᱠᱤᱪᱷᱩ ᱠᱟᱛᱷᱟ ᱠᱤ ᱱᱤᱛᱚᱜ ᱮᱢ ᱞᱟᱹᱭ ᱫᱟᱲᱮᱭᱟᱜᱼᱟ ᱠᱷᱟᱴᱚ ᱢᱟᱪᱷᱟᱛᱮ? ᱠᱷᱟᱴᱚ ᱢᱟᱪᱷᱟ ᱛᱮᱫᱚ ᱪᱮᱫ ᱤᱧ ᱞᱟᱹᱭᱟ ᱮᱱᱛᱮᱫ, ᱟᱫᱚ ᱚᱱᱟ ᱠᱚ ᱵᱷᱤᱛᱨᱤ ᱠᱷᱚᱡ ᱜᱮ᱾ ᱦᱮᱸ, ᱠᱤᱝᱵᱟ ᱟᱢᱟᱜ ᱡᱤᱵᱚᱱ ᱠᱷᱚᱱᱟᱜ ᱜᱮ ᱡᱟᱦᱟᱸ ᱚᱱᱠᱟᱱᱟᱜ, ᱢᱟᱱᱮ ᱡᱟᱦᱟᱸ ᱫᱚ ᱫᱤᱥᱚᱢ ᱦᱚᱲ ᱵᱟᱲᱟᱭ ᱦᱚᱪᱚ ᱫᱚᱨᱠᱟᱨ ᱢᱮᱱᱟᱜᱼᱟ, ᱚᱱᱠᱟᱱᱟᱜ ᱠᱤᱪᱷᱩ ᱜᱷᱚᱴᱚᱱᱟ ᱠᱚ᱾ ᱟᱪᱪᱷᱟ, ᱢᱤᱫᱴᱮᱡ ᱠᱷᱟᱴᱚ ᱢᱟᱹᱪᱷᱤ ᱛᱮᱧ ᱞᱟᱹᱭ ᱟᱵᱚᱱᱟ ᱛᱟᱦᱚᱞᱮ ᱠᱷᱟᱡ ᱫᱚ᱾ ᱦᱮᱸ᱾ ᱠᱷᱟᱴᱚ ᱢᱟᱹᱪᱷᱤ ᱛᱮ ᱞᱟᱹᱭ ᱨᱮᱭᱟᱜ ᱫᱚ ᱛᱟᱦᱚᱞᱮ ᱠᱷᱟᱱ ᱫᱚ, ᱚᱠᱚᱭᱴᱟᱜ ᱠᱟᱱᱟᱭ ᱱᱟᱨᱟᱭᱚᱱ ᱥᱚᱨᱮᱱ ᱛᱚᱲᱮ ᱥᱩᱛᱟᱹᱢ, ᱩᱱᱤ ᱛᱩᱞᱩᱡ ᱛᱟᱦᱚᱞᱮ ᱠᱷᱟᱱ ᱫᱚ ᱯᱨᱚᱛᱷᱚᱢ ᱩᱯᱨᱩᱢ ᱪᱮᱫ ᱞᱮᱠᱟ ᱦᱩᱭ ᱞᱮᱱᱟ, ᱤᱱᱟᱹᱜᱮ ᱫᱚ ᱠᱷᱟᱴᱚ ᱢᱟᱹᱪᱷᱤ ᱛᱮᱫᱚᱧ ᱞᱟᱹᱭ ᱟᱵᱚᱱ ᱠᱟᱱᱟ᱾ ᱴᱷᱤᱠ, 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 ᱴᱷᱤᱠ᱾ ᱟᱪᱪᱷᱟ, ᱠᱟᱛᱷᱟ ᱫᱚ ᱦᱩᱭᱩᱜᱚᱜ ᱠᱟᱱᱟ, ᱢᱤᱫᱴᱮᱡ ᱠᱚᱲᱟ ᱛᱟᱞᱮ, ᱛᱟᱦᱞᱮ ᱠᱷᱟᱱ ᱫᱚ ᱢᱩᱨᱥᱤᱫᱟᱵᱟᱫᱽ ᱞᱮ ᱪᱟᱞᱟᱣ ᱞᱮᱱᱟ ᱱᱚᱜᱽᱨᱟ ᱥᱠᱩᱞ ᱨᱮ ᱯᱟᱲᱦᱟᱜ ᱞᱟᱹᱜᱤᱫ ᱛᱮ᱾ ᱟᱫᱚ ᱚᱸᱰᱮ ᱠᱷᱚᱡ ᱞᱤᱧ ᱦᱤᱡᱩᱜᱚᱜ ᱠᱟᱱᱟ, ᱩᱱᱤ ᱠᱚᱲᱟᱣᱟᱜ ᱚᱲᱟᱜ ᱫᱚ ᱚᱱᱟ ᱢᱟᱨᱮ ᱫᱤᱥᱚᱢ ᱨᱮᱜᱮ, ᱡᱷᱟᱲᱠᱷᱚᱸᱰ ᱨᱮᱜᱮ, ᱚᱱᱟ ᱥᱩᱨ ᱨᱮᱜᱮ᱾ ᱟᱪᱪᱷᱟ᱾ ᱟᱫᱚ ᱢᱤᱫ ᱫᱤᱱ ᱜᱟᱞᱢᱟᱨᱟᱣ ᱜᱟᱞᱢᱟᱨᱟᱣ ᱛᱮ ᱟᱫᱚ ᱩᱱᱤ ᱜᱮ ᱮᱱ ᱦᱤᱞᱳᱜ ᱜᱮᱧ ᱢᱮᱛᱟᱣᱟᱭ ᱠᱟᱱᱟ, ᱩᱱᱤ ᱛᱚᱲᱮ ᱥᱩᱛᱟᱹᱢᱟᱜ ᱠᱟᱛᱷᱟᱧ ᱜᱟᱞᱢᱟᱨᱟᱣ ᱨᱟᱠᱟᱵ ᱠᱮᱫᱟ᱾ ᱟᱫᱚ ᱛᱚᱲᱮ ᱥᱩᱛᱟᱹᱢ ᱛᱟᱦᱞᱮ ᱟᱫᱚ ᱚᱱᱠᱟ ᱞᱮᱠᱟᱛᱮ ᱩᱱᱤ ᱠᱚᱲᱟ ᱫᱚᱭ ᱢᱮᱛᱟᱹᱣᱟᱹᱧ ᱠᱟᱱᱟ, ᱩᱱᱤ ᱫᱚ ᱚᱞ ᱵᱤᱞ ᱦᱚᱲ ᱫᱚᱭ ᱵᱟᱝ ᱠᱟᱱᱟ ᱛᱷᱚᱨ, ᱚᱱᱟᱛᱮ ᱩᱱᱤ ᱛᱚᱲᱮ ᱥᱩᱛᱟᱹᱢᱟᱜ ᱱᱟᱨᱟᱭᱚᱱ ᱥᱚᱨᱮᱱᱟᱜ ᱧᱩᱛᱩᱢ ᱠᱚᱫᱚ ᱵᱟᱭ ᱵᱟᱰᱟᱭᱟ᱾ ᱟᱫᱚᱭ ᱠᱩᱞᱤᱭᱮᱫᱤᱧ ᱠᱟᱱᱟ, "ᱦᱮᱸᱫᱟ ᱵᱷᱚᱡᱽᱨᱟᱭ ᱫᱟ, ᱚᱠᱚᱭᱴᱟᱜ ᱛᱚᱲᱮ ᱥᱩᱛᱟᱹᱢᱮᱢ ᱞᱟᱹᱭᱮ ᱠᱟᱱᱟ?" ᱢᱤᱫ ᱢᱟ ᱛᱟᱦᱞᱮ ᱠᱷᱟᱱ ᱩᱱᱤ ᱡᱟᱢᱵᱟᱹᱫᱽ ᱨᱮᱱ ᱠᱟᱣᱩᱱᱥᱤᱞ, ᱩᱱᱤ ᱡᱮ ᱱᱟᱨᱟᱭᱚᱱ ᱥᱚᱨᱮᱱ ᱛᱚᱲᱮ ᱥᱩᱛᱟᱹᱢ, ᱩᱱᱤ ᱢᱟ ᱦᱚᱧᱦᱟᱨᱤᱧ ᱦᱚᱲ ᱠᱟᱱ ᱜᱮᱪᱚ᱾ ᱦᱮᱸᱫᱟᱭᱟ, ᱦᱚᱧᱦᱟᱨ ᱢᱟ ᱦᱚᱲ ᱠᱟᱱ ᱜᱮᱭᱟᱭᱟ᱾ ᱟᱫᱚ ᱵᱟᱠᱷᱟᱡ ᱫᱚ, ᱚᱛᱷᱚᱪᱚ ᱢᱮᱱᱠᱷᱟᱱ ᱫᱚ ᱦᱚᱲ ᱦᱚᱯᱚᱱ ᱫᱚ ᱚᱱᱛᱮ ᱵᱟᱹᱞᱤᱧ ᱧᱮᱯᱮᱞ ᱟᱠᱟᱱᱟ ᱟᱹᱞᱤᱧ ᱫᱚ, ᱢᱮᱫ ᱧᱮᱯᱮᱞ ᱫᱚ᱾ ᱛᱚᱠᱷᱚᱱ ᱮᱱ ᱦᱤᱞᱳᱜ ᱜᱤᱧ ᱢᱮᱛᱟᱣᱟᱫᱮᱭᱟ, "ᱛᱟᱦᱞᱮ ᱠᱷᱟᱱ ᱫᱚ ᱫᱮᱞᱟ, ᱛᱟᱦᱞᱮ ᱠᱷᱟᱱ ᱜᱟᱯᱟ ᱜᱮ ᱤᱫᱤᱭᱤᱧ ᱢᱮ ᱛᱚᱲᱮ ᱥᱩᱛᱟᱹᱢ ᱴᱷᱮᱱ, ᱛᱟᱦᱞᱮ ᱠᱷᱟᱱ ᱫᱚᱧ ᱧᱟᱯᱟᱢ ᱛᱚᱨᱟ ᱦᱤᱡᱩᱜᱚᱜᱼᱟ᱾" ᱟᱫᱚ ᱟᱞᱮ ᱚᱞᱚᱜ ᱦᱚᱲ ᱠᱚᱣᱟᱜ ᱢᱟ ᱡᱚᱛᱚ ᱜᱮᱵᱚᱱ ᱵᱟᱰᱟᱭ ᱜᱮᱭᱟ, ᱮᱱᱛᱮ ᱡᱟᱦᱟᱱᱟᱜ ᱠᱚᱫᱚ ᱛᱤᱱᱟᱹᱜ ᱜᱟᱱ ᱛᱟᱦᱮᱱ ᱛᱟᱞᱮᱭᱟ ᱥᱮ ᱵᱟᱝ, ᱚᱞᱚᱜ ᱨᱮᱭᱟᱜ ᱠᱷᱟᱛᱟ ᱠᱚᱞᱚᱢ ᱠᱚᱫᱚ ᱚᱱᱟ ᱫᱚ ᱛᱟᱦᱞᱮ ᱠᱷᱟᱱ ᱫᱚ ᱨᱮᱢᱦᱮᱨᱚᱜᱚᱜ ᱛᱟᱦᱮᱱ ᱜᱮ ᱛᱟᱞᱮᱭᱟ᱾ ᱟᱫᱚ ᱫᱚᱥᱟᱨ ᱦᱤᱞᱳᱜ ᱫᱚ ᱟᱠᱚᱣᱟᱜ ᱚᱲᱟᱜ ᱠᱷᱚᱱ ᱛᱟᱦᱞᱮ ᱠᱷᱟᱱ ᱫᱚ ᱵᱩᱨᱩ ᱞᱟᱛᱟᱨ ᱞᱟᱛᱟᱨ ᱛᱮ ᱱᱚᱛᱮ ᱯᱩᱨᱩᱵ ᱥᱮᱫ ᱜᱮᱞᱤᱧ ᱢᱚᱦᱰᱟ ᱦᱮᱡ ᱮᱱᱟ᱾ ᱢᱚᱦᱰᱟ ᱠᱟᱛᱮ ᱛᱟᱦᱞᱮ ᱠᱷᱟᱱ ᱛᱟᱯᱚᱞ ᱠᱚᱞᱤᱧ ᱯᱟᱨᱚᱢ ᱮᱫᱟ, ᱥᱚᱢᱟᱱ ᱵᱟᱹᱭᱦᱟᱹᱲ ᱞᱤᱧ ᱦᱮᱡ ᱮᱱᱟ᱾ ᱚᱱᱟ ᱚᱞᱚᱜ ᱵᱤᱞ ᱠᱷᱟᱛᱟ ᱠᱚᱫᱚ ᱚᱱᱟ ᱫᱚᱧ ᱜᱚᱜ ᱟᱠᱟᱫᱟ᱾ ᱜᱚᱜ ᱟᱠᱟᱫ ᱠᱷᱟᱱ ᱛᱟᱦᱞᱮ ᱠᱷᱟᱡ ᱫᱚ ᱪᱟᱸᱫᱚᱭ ᱦᱟᱹᱥᱩᱨᱚᱜ ᱠᱟᱱᱟ, ᱩᱱ ᱥᱚᱢᱚᱭ ᱫᱟᱹᱠᱷᱤᱱ ᱥᱮᱫ ᱠᱷᱚᱡ, ᱩᱛᱛᱚᱨ ᱥᱮᱫ ᱠᱷᱚᱡ ᱞᱤᱧ ᱵᱚᱞᱚᱭᱮᱱᱟ᱾ ᱛᱟᱦᱞᱮ ᱠᱷᱟᱡ ᱫᱚ ᱜᱟᱹᱭ ᱰᱟᱝᱨᱟ ᱠᱚ ᱞᱟᱜᱟ ᱟᱫᱮᱨᱮᱫ ᱠᱚᱣᱟ, ᱟᱹᱞᱤᱧ ᱦᱚᱸᱞᱤᱧ ᱵᱚᱞᱚᱭᱮᱱᱟ᱾ ᱵᱚᱞᱚᱭᱮᱱ ᱛᱮ ᱜᱟᱸᱰᱚ ᱠᱚᱠᱚ ᱵᱮᱞᱟᱫ ᱞᱤᱧᱟ, ᱰᱚᱵᱚᱜ ᱡᱚᱦᱟᱨ ᱵᱟᱲᱟᱣᱟᱫ ᱞᱤᱧᱟ᱾ ᱟᱫᱚ ᱢᱚᱱ ᱢᱚᱱ ᱛᱤᱧ ᱜᱩᱱᱟᱹᱱᱚᱜ ᱠᱟᱱᱟ, ᱥᱮᱭ ᱛᱚ ᱛᱚᱲᱮ ᱥᱩᱛᱟᱹᱢ ᱤᱧ ᱢᱟ ᱧᱮᱞ ᱦᱚᱸ ᱵᱟᱹᱧ ᱧᱮᱞ ᱟᱠᱟᱫᱮᱭᱟ, ᱟᱡ ᱦᱚᱸ ᱵᱟᱹᱧ ᱧᱮᱞ ᱟᱠᱟᱫᱮᱭᱟ, ᱩᱯᱨᱩᱢ ᱦᱚᱸ ᱵᱟᱹᱱᱩᱜᱼᱟ, ᱪᱮᱫ ᱞᱮᱠᱟ ᱛᱮᱞᱤᱧ ᱩᱯᱨᱩᱢᱚᱜᱼᱟ? ᱟᱫᱚ ᱚᱱᱮᱧ ᱜᱚᱴᱟ ᱴᱷᱤᱠ ᱠᱮᱫᱟ, ᱡᱟᱦᱟᱸ ᱫᱚ ᱡᱟᱦᱟᱸ ᱞᱮᱠᱟᱭᱮᱱ ᱠᱷᱟᱡ ᱜᱮ, ᱠᱷᱟᱛᱟ ᱠᱚᱞᱚᱢ ᱠᱚ ᱛᱟᱦᱚᱞᱮ ᱠᱷᱟᱡ ᱫᱚᱧ ᱥᱟᱢᱟᱝ ᱟᱭᱟ ᱟᱨ ᱤᱧᱟᱹᱜ ᱯᱚᱨᱤᱪᱚᱭᱤᱧ ᱞᱟᱹᱭ ᱟᱭᱟ, ᱟᱫᱚᱧ ᱩᱯᱨᱩᱢ᱾ ᱟᱫᱚ ᱦᱮᱡ ᱮᱱᱟᱭ, ᱫᱩᱲᱩᱵ ᱮᱱᱟᱭ, ᱛᱟᱦᱚᱞᱮ ᱠᱷᱟᱡ ᱫᱚ ᱜᱟᱞᱢᱟᱨᱟᱣ ᱜᱟᱞᱢᱟᱨᱟᱣ ᱵᱩᱜᱤ ᱡᱩᱫᱟᱹ ᱠᱚ᱾ ᱟᱫᱚ ᱤᱧ ᱫᱚ ᱚᱱᱟ ᱠᱷᱟᱛᱟ ᱠᱚᱞᱚᱢ ᱠᱚ ᱵᱮᱜᱽ ᱠᱷᱚᱱᱤᱧ ᱚᱰᱚᱝ ᱠᱮᱫᱟ ᱟᱨ ᱟᱡ ᱥᱟᱢᱟᱝ ᱨᱤᱧ ᱫᱚᱦᱚ ᱠᱮᱫᱟ᱾ ᱟᱫᱚᱧ ᱢᱮᱛᱟᱣᱟᱫᱮᱭᱟ, "ᱢᱟᱥᱮ ᱱᱚᱣᱟᱴᱟᱜ ᱧᱮᱞ ᱛᱤᱧ ᱢᱮ, ᱛᱟᱦᱚᱞᱮ ᱠᱷᱟᱱ ᱫᱚ ᱪᱮᱫ ᱞᱮᱠᱟ ᱡᱩᱛ ᱟᱠᱟᱱ ᱛᱤᱧᱟᱹ ᱥᱮ ᱵᱟᱝᱟ᱾ ᱟᱫᱚ ᱠᱷᱟᱛᱟ ᱠᱚᱞᱚᱢ ᱠᱚᱫᱚ ᱩᱱᱤ ᱫᱚ ᱫᱚᱦᱚ ᱜᱮ ᱛᱟᱦᱮᱸᱭᱮᱱᱟ᱾ ᱟᱫᱚ ᱚᱱᱮ ᱟᱭᱟᱜ ᱚᱞᱚᱜ ᱡᱤᱭᱚᱱ ᱛᱟᱦᱚᱞᱮ ᱠᱷᱟᱡ ᱫᱚᱭ ᱞᱟᱹᱭ ᱟᱹᱫᱤᱧᱟ, ᱯᱨᱚᱛᱷᱚᱢ ᱪᱮᱫ ᱞᱮᱠᱟᱛᱮ ᱚᱞ ᱠᱚᱭ ᱮᱛᱚᱦᱚᱵ ᱠᱮᱫᱟ ᱚᱱᱟ ᱠᱚᱨᱮᱱᱟᱜ᱾ ᱟᱫᱚᱭ ᱞᱟᱹᱭ ᱟᱹᱞᱤᱧ ᱠᱟᱱᱟ ᱱᱚᱣᱟ ᱠᱚᱨᱮᱱᱟᱜ ᱠᱤᱥᱟᱹ ᱠᱚ ᱠᱩᱫᱩᱢ ᱠᱚᱜᱮ᱾ ᱟᱫᱚ ᱚᱱᱟ ᱠᱚ ᱠᱤᱥᱟᱹᱭ ᱞᱟᱹᱭ ᱟᱹᱫᱤᱧ ᱠᱷᱟᱡ ᱟᱫᱚ ᱤᱧ ᱜᱮ ᱚᱱᱟ ᱤᱧᱟᱹᱜ ᱚᱞ ᱵᱟᱨᱭᱟ ᱯᱮᱭᱟ ᱜᱟᱱ ᱠᱚᱵᱤᱛᱟ ᱟᱫᱚᱧ ᱯᱟᱲᱦᱟᱣ ᱟᱸᱡᱚᱢ ᱟᱫᱮᱭᱟ᱾ ᱯᱟᱲᱦᱟᱣ ᱟᱸᱡᱚᱢ ᱟᱫᱮ ᱠᱷᱟᱱ ᱛᱟᱦᱚᱞᱮ ᱠᱷᱟᱱ ᱟᱹᱰᱤ ᱜᱷᱟᱹᱲᱤᱡ ᱮ ᱛᱷᱤᱨ ᱮᱱᱟ᱾ ᱛᱷᱤᱨ ᱧᱚᱜ ᱠᱟᱛᱮ ᱟᱫᱚ ᱥᱟᱹᱜᱟᱹᱭ ᱢᱟ ᱩᱱᱤ ᱠᱚᱲᱟᱣᱟᱜ ᱥᱟᱹᱜᱟᱹᱭ ᱞᱮᱠᱟᱛᱮ ᱦᱚᱧᱦᱟᱨᱮᱭᱟ ᱥᱟᱹᱜᱟᱹᱭ᱾ ᱟᱫᱚ ᱚᱱᱠᱟ ᱞᱮᱠᱟᱛᱮ ᱟᱫᱚᱭ ᱢᱮᱛᱟᱹᱣᱟᱹᱧ ᱠᱟᱱᱟ, ᱦᱮᱸ ᱵᱷᱚᱡᱽᱨᱟᱭ ᱵᱟᱹᱵᱩ, ᱢᱟ ᱱᱚᱜᱼᱚᱢ ᱚᱞ ᱤᱫᱤᱭᱮᱫ ᱠᱟᱱ, ᱱᱚᱣᱟ ᱚᱞ ᱤᱫᱤ, ᱚᱞ ᱫᱚ ᱟᱞᱚᱭᱮᱢ ᱛᱷᱤᱨᱚᱜ ᱟᱱᱟᱝ ᱟᱢ ᱫᱚ, ᱟᱢ ᱫᱚ ᱚᱞ ᱤᱫᱤ ᱛᱮᱜᱮ ᱛᱟᱦᱮᱱᱚᱜ ᱢᱮ᱾ ᱟᱫᱚ ᱮᱱᱦᱤᱞᱳᱜ ᱫᱚ ᱫᱟᱠᱟ ᱠᱚᱞᱮ ᱡᱚᱢ ᱵᱟᱲᱟ ᱠᱮᱫᱟ᱾ ᱫᱚᱥᱟᱨ ᱦᱤᱞᱳᱜ ᱦᱚᱸ ᱟᱫᱚ ᱚᱱᱮ ᱚᱞ ᱵᱮᱞ ᱠᱚᱨᱮᱱᱟᱜ ᱜᱮᱞᱤᱧ ᱠᱤᱥᱟᱹᱭᱮᱫᱟᱞᱤᱧ, ᱠᱩᱫᱩᱢ ᱮᱫᱟᱞᱤᱧ᱾ ᱟᱫᱚ ᱯᱟᱹᱦᱤᱞ ᱚᱠᱟᱴᱟᱜ ᱯᱩᱛᱷᱤ, ᱢᱤᱫᱴᱮᱡ ᱠᱟᱹᱴᱤᱡ ᱯᱩᱛᱷᱤᱭᱮ ᱮᱢᱟᱣᱟᱫᱤᱧᱟ, ᱚᱱᱟ ᱯᱩᱛᱷᱤ ᱨᱮᱭᱟᱜ ᱧᱩᱛᱩᱢ ᱫᱚ ᱦᱩᱭᱩᱜ ᱠᱟᱱᱟ ᱡᱤᱨᱟᱹ᱾ ᱟᱫᱚᱭ ᱢᱮᱱᱫᱟ, ᱵᱷᱚᱡᱽᱨᱟᱭ ᱵᱟᱹᱵᱩ, ᱱᱚᱣᱟ ᱫᱚ ᱤᱧᱟᱹᱜ ᱯᱟᱹᱦᱤᱞ ᱯᱩᱛᱷᱤ ᱠᱟᱱ ᱛᱤᱧᱟᱹ, ᱱᱚᱜᱼᱚᱭ ᱤᱧ ᱮᱢᱟᱢ ᱠᱟᱱᱟ᱾ ᱟᱨ ᱚᱱᱟ ᱵᱟᱨᱭᱟ ᱯᱩᱛᱷᱤ ᱫᱚ, ᱚᱱᱟ ᱫᱚ ᱱᱤᱛ ᱦᱚᱸ ᱯᱨᱮᱥ ᱨᱮᱜᱮ ᱢᱮᱱᱟᱜᱼᱟ᱾ ᱢᱤᱫ ᱫᱚ ᱦᱩᱭᱩᱜᱚᱜ ᱠᱟᱱᱟ ᱠᱤᱨᱛᱚᱱ ᱠᱟᱹᱞᱤ, ᱟᱨ ᱢᱤᱫ ᱫᱚ ᱦᱩᱭᱩᱜᱚᱜ ᱠᱟᱱᱟ ᱚᱱᱟ ᱟᱥᱟᱲ ᱵᱤᱱᱛᱤ᱾ ᱚᱱᱟ ᱯᱩᱛᱷᱤ ᱫᱚ ᱯᱨᱮᱥ ᱨᱮᱜᱮ ᱢᱮᱱᱟᱜᱼᱟ, ᱚᱱᱟ ᱫᱚ ᱟᱹᱣᱨᱤ ᱪᱷᱟᱯᱟᱜᱼᱟ ᱛᱟᱦᱚᱞᱮ ᱠᱷᱟᱱ᱾ ᱟᱨ ᱱᱚᱜᱼᱚᱭ ᱯᱨᱚᱛᱷᱚᱢ ᱯᱩᱛᱷᱤ ᱱᱚᱣᱟᱧ ᱮᱢᱟᱣᱟᱢ ᱠᱟᱱᱟ᱾ ᱟᱫᱚ ᱚᱱᱮ ᱫᱟᱠᱟ ᱠᱚ ᱡᱚᱢ ᱵᱟᱲᱟ ᱠᱟᱛᱮ ᱟᱫᱚ ᱚᱱᱮ ᱚᱲᱟᱜ ᱞᱤᱧ ᱦᱮᱡ ᱮᱱᱟ᱾ ᱟᱫᱚ ᱚᱱᱮ ᱩᱱ ᱥᱚᱢᱚᱭ ᱨᱮ ᱛᱟᱦᱚᱞᱮ ᱠᱷᱟᱱ ᱫᱚ ᱛᱚᱲᱮ ᱥᱩᱛᱟᱹᱢ ᱥᱟᱶᱛᱮ ᱤᱧᱟᱹᱜ ᱩᱯᱨᱩᱢ ᱫᱚ ᱦᱩᱭ ᱟᱠᱟᱱ ᱛᱤᱧᱟᱹ ᱛᱟᱦᱚᱞᱮ᱾ ᱟᱫᱚ ᱤᱱᱟᱹ ᱛᱟᱭᱚᱢ ᱫᱚ ᱯᱩᱛᱷᱤ ᱠᱚ ᱚᱞ ᱠᱟᱛᱮ ᱵᱷᱟᱜᱤ ᱚᱵᱷᱤᱜᱚᱛᱟ ᱦᱩᱭ ᱠᱟᱱᱟ᱾ ᱟᱹᱰᱤ ᱱᱟᱯᱟᱭ ᱠᱟᱛᱷᱟ᱾ ᱢᱤᱫᱴᱟᱝ ᱱᱚᱝᱠᱟᱱᱟᱜ ᱢᱤᱫᱴᱟᱝ ᱟᱹᱭᱠᱟᱹᱣ, ᱢᱤᱫᱴᱟᱝ ᱚᱱᱚᱞᱤᱭᱟᱹ ᱥᱟᱞᱟᱜ ᱥᱮ ᱚᱱᱚᱬᱦᱤᱭᱟᱹ ᱥᱟᱞᱟᱜ ᱱᱚᱝᱠᱟ ᱠᱟᱛᱮ ᱧᱟᱯᱟᱢ ᱫᱚ ᱟᱹᱰᱤ ᱜᱮ ᱥᱟᱹᱨᱤ ᱜᱮ ᱨᱟᱹᱥᱠᱟᱹ ᱨᱮᱱᱟᱜ ᱠᱟᱱᱟ᱾ ᱠᱟᱨᱚᱱ ᱟᱢ ᱥᱟᱞᱟᱜ ᱛᱮᱦᱮᱧᱟᱜ ᱧᱟᱯᱟᱢ ᱡᱟᱦᱟᱸ ᱞᱮᱠᱟ ᱤᱧ ᱴᱷᱮᱱ ᱨᱟᱹᱥᱠᱟᱹ ᱨᱮᱱᱟᱜ ᱠᱟᱛᱷᱟ ᱠᱟᱱᱟ, ᱦᱮᱸ, ᱚᱱᱠᱟ ᱜᱮ ᱟᱢ ᱴᱷᱮᱱ ᱦᱚᱸ ᱯᱟᱞᱮᱱ ᱡᱚᱠᱷᱚᱱ ᱤᱭᱟᱹ ᱥᱟᱞᱟᱜ, ᱱᱩᱭ ᱱᱟᱨᱟᱭᱚᱱ ᱥᱚᱨᱮᱱ ᱛᱚᱲᱮ ᱥᱩᱛᱟᱹᱢ ᱥᱟᱞᱟᱜ ᱮᱢ ᱧᱟᱯᱟᱢ ᱞᱮᱱᱟ, ᱩᱱ ᱡᱚᱠᱷᱚᱱ ᱟᱹᱰᱤ ᱨᱟᱹᱥᱠᱟᱹᱢ ᱟᱹᱭᱠᱟᱹᱣ ᱞᱮᱜᱼᱟ᱾ ᱦᱮᱸ, ᱟᱹᱰᱤ ᱨᱟᱹᱥᱠᱟᱹ ᱜᱮ᱾ ᱱᱤᱛ ᱦᱚᱸ ᱚᱱᱟ ᱠᱚᱧ ᱫᱤᱥᱟᱹᱭ ᱞᱮᱠᱷᱟᱡ ᱫᱚ ᱢᱚᱱ ᱡᱤᱣᱤ ᱠᱚ ᱦᱟᱹᱨᱭᱟᱹᱲ ᱜᱮ ᱨᱟᱠᱟᱵᱚᱜ ᱛᱤᱧᱟᱹ ᱛᱟᱦᱚᱞᱮ ᱠᱷᱟᱡ ᱫᱚ᱾ ᱱᱤᱛ ᱦᱚᱸ ᱚᱱᱟ ᱫᱚ ᱚᱛᱤᱛ ᱟᱠᱟᱱ ᱢᱮᱱᱛᱮ ᱫᱚ ᱵᱟᱹᱧ ᱞᱮᱠᱷᱟᱭᱮᱫᱟ᱾ ᱦᱮᱸ, ᱮᱠᱫᱚᱢ᱾ ᱟᱪᱪᱷᱟ ᱜᱚᱢᱠᱮ, ᱟᱨ ᱛᱟᱦᱚᱞᱮ ᱡᱟᱦᱟᱸ ᱞᱮᱠᱟ ᱩᱱᱤ ᱢᱟ ᱚᱱᱟ ᱚᱱᱚᱬᱦᱮ ᱚᱞ ᱤᱫᱤ ᱥᱮ ᱥᱟᱶᱦᱮᱫ ᱪᱟᱨᱪᱟ ᱤᱫᱤ ᱫᱚᱭ ᱢᱮᱛᱟᱫ ᱢᱮᱜᱮᱭᱟ᱾ ᱚᱱᱟ ᱥᱟᱶ ᱥᱟᱶᱛᱮ ᱟᱨ ᱢᱤᱫᱴᱟᱝ ᱠᱩᱠᱞᱤᱧ ᱫᱚᱦᱚᱭᱟ ᱱᱚᱣᱟ ᱥᱟᱹᱜᱟᱹᱭ ᱨᱮᱱᱟᱜ ᱜᱮ, ᱱᱚᱝᱠᱟᱱᱟᱜ ᱜᱮ᱾ ᱚᱱᱟ ᱫᱚ ᱦᱩᱭᱩᱜ ᱠᱟᱱᱟ ᱱᱚᱝᱠᱟ ᱡᱮ, ᱟᱨ ᱩᱱᱤ ᱜᱚᱢᱠᱮ ᱥᱟᱞᱟᱜ ᱢᱟ ᱧᱟᱯᱟᱢ ᱢᱟ ᱦᱩᱭᱮᱱ ᱜᱮᱭᱟ ᱡᱷᱚᱛᱚ ᱜᱮ, ᱚᱱᱟᱛᱮ ᱥᱟᱨᱚᱫᱟ ᱯᱨᱚᱥᱟᱫᱽ ᱠᱤᱥᱠᱩ ᱟᱢᱤᱡ ᱜᱩᱨᱩ ᱞᱮᱠᱟᱛᱮᱢ ᱢᱟᱱᱟᱣ ᱠᱮᱫᱮᱭᱟ, ᱚᱱᱚᱬᱦᱮ ᱚᱞᱮᱢ ᱮᱦᱚᱵ ᱠᱮᱫᱟ᱾ ᱟᱫᱚ ᱥᱚᱢᱟᱡᱽ ᱨᱮᱱᱟᱜ ᱚᱠᱟ ᱡᱤᱱᱤᱥ ᱠᱚ ᱡᱟᱹᱛ ᱤᱫᱤ ᱠᱟᱛᱮ, ᱥᱟᱶᱛᱟ ᱤᱫᱤ ᱠᱟᱛᱮ ᱚᱱᱚᱬᱦᱮ ᱨᱮ ᱚᱞ ᱞᱟᱹᱜᱤᱫ ᱮ ᱵᱚᱲᱦᱮ ᱠᱮᱫ ᱢᱮᱭᱟ? ᱢᱟᱱᱮ ᱪᱮᱫ ᱪᱮᱫ ᱜᱷᱚᱴᱚᱱᱟ ᱥᱮ ᱪᱮᱫ ᱪᱮᱫ ᱠᱟᱛᱷᱟ ᱚᱱᱠᱟ ᱟᱢᱟᱜ ᱢᱚᱱᱮ ᱨᱮ ᱜᱟᱹᱫᱷᱭᱟᱹᱣ ᱞᱮᱱᱟ, ᱡᱟᱦᱟᱸ ᱫᱚ ᱟᱢ ᱥᱚᱢᱟᱡᱽ ᱤᱫᱤ ᱠᱟᱛᱮ ᱵᱟᱹᱲᱛᱤ ᱚᱞ ᱞᱟᱹᱜᱤᱫ ᱛᱮ ᱢᱚᱱᱮ ᱜᱚᱦᱚᱲ ᱦᱚᱪᱚ ᱠᱮᱫ ᱢᱮᱭᱟ? ᱚᱱᱟ ᱨᱮᱭᱟᱜ ᱠᱤᱥᱟᱹ ᱫᱚ ᱦᱩᱭᱩᱜᱚᱜ ᱠᱟᱱᱟ, ᱤᱧ ᱫᱚ ᱠᱟᱹᱴᱤᱡ ᱨᱮᱜᱮ ᱜᱚᱜᱚ ᱵᱟᱵᱟ ᱠᱷᱚᱡ ᱫᱚᱧ ᱴᱩᱣᱟᱹᱨᱟ᱾ ᱤᱧᱟᱹᱜ ᱡᱤᱸᱜᱤ ᱡᱤᱭᱚᱱ ᱫᱚ ᱠᱷᱩᱵ ᱢᱩᱥᱠᱤᱞ ᱛᱟᱞᱟ ᱛᱮᱜᱮ ᱯᱟᱨᱚᱢ ᱟᱠᱟᱱ ᱛᱤᱧᱟᱹ᱾ ᱟᱫᱚ ᱤᱧ ᱫᱚ ᱠᱩᱰᱟᱹᱢ ᱥᱟᱛᱮ ᱦᱟᱸᱰᱮ ᱱᱟᱸᱰᱮ ᱜᱤᱧ ᱛᱟᱦᱮᱱᱚᱜ ᱠᱟᱱ ᱛᱟᱦᱮᱱᱟ᱾ ᱡᱟᱦᱟᱸ ᱡᱟᱭᱜᱟ ᱨᱮᱜᱮ ᱢᱤᱫ ᱡᱟᱭᱜᱟ ᱨᱮ ᱦᱟᱨᱟ ᱦᱚᱲ ᱫᱚᱧ ᱵᱟᱝ ᱠᱟᱱᱟ᱾ ᱱᱚᱜᱼᱚᱭ ᱡᱮ ᱢᱟᱱᱣᱟᱣᱟᱜ ᱫᱩᱠ ᱟᱨ ᱠᱚᱥᱴᱚ, ᱱᱚᱜᱼᱚ ᱱᱚᱰᱮ ᱠᱷᱚᱱ ᱜᱮ ᱢᱤᱫᱴᱮᱡ ᱪᱟᱸᱫᱚ ᱪᱮᱛᱟᱱ ᱨᱮ ᱢᱤᱫᱴᱮᱡ ᱫᱚ ᱵᱷᱚᱠᱛᱤ, ᱟᱯᱱᱟᱨ ᱪᱮᱛᱟᱱ ᱨᱮᱜᱮ ᱢᱤᱫᱴᱮᱡ ᱡᱮ ᱟᱱᱛᱚ ᱥᱚᱝᱡᱚᱢ ᱨᱮᱭᱟᱜ ᱢᱤᱫᱴᱮᱡ ᱫᱟᱲᱮ, ᱚᱱᱟ ᱡᱤᱱᱤᱥ ᱫᱚ ᱛᱟᱦᱚᱞᱮ ᱠᱷᱟᱱ ᱫᱚ ᱚᱱᱛᱚᱨ ᱠᱷᱚᱡ ᱫᱚ ᱨᱟᱠᱟᱵ ᱮᱱᱟ᱾ ᱟᱫᱚ ᱚᱱᱮ ᱩᱱ ᱠᱷᱚᱡ ᱜᱮ ᱤᱧᱟᱹᱜ ᱚᱞ ᱵᱮᱞ ᱪᱮᱛᱟᱱ ᱨᱮᱫᱚ ᱟᱯᱱᱟᱨᱟᱜ ᱟᱛᱢᱟ ᱪᱮᱛᱟᱱ ᱨᱮᱭᱟᱜ, ᱟᱯᱱᱟᱨᱟᱜ ᱪᱟᱸᱫᱚ ᱪᱮᱛᱟᱱ ᱨᱮᱭᱟᱜ, ᱟᱯᱱᱟᱨᱟᱜ ᱡᱟᱹᱛ ᱪᱮᱛᱟᱱ ᱨᱮᱭᱟᱜ, ᱚᱠᱟᱴᱟᱜ ᱫᱚ ᱥᱟᱹᱨᱤᱭᱟᱜ ᱵᱟᱥᱛᱚᱵᱽᱵᱚ ᱪᱮᱛᱟᱱ ᱨᱮ, ᱱᱚᱣᱟ ᱠᱚ ᱵᱤᱥᱚᱭ ᱛᱮᱜᱮ ᱚᱞ ᱵᱮᱞ ᱫᱚ ᱛᱟᱦᱚᱞᱮ ᱠᱷᱟᱡ ᱫᱚᱧ ᱞᱟᱦᱟ ᱤᱫᱤ ᱠᱮᱫᱟ᱾ ᱟᱹᱰᱤ ᱫᱩᱠ ᱨᱮᱱᱟᱜ ᱠᱟᱛᱷᱟ, ᱦᱩᱰᱤᱧ ᱚᱠᱛᱚ ᱨᱮ ᱱᱤᱡᱮᱨᱮᱱ ᱦᱚᱲ ᱵᱟᱠᱚ ᱛᱟᱦᱮᱱ ᱠᱷᱟᱱ ᱚᱠᱟ ᱞᱮᱠᱟᱛᱮ ᱡᱤᱭᱚᱱ ᱞᱟᱦᱟᱜᱼᱟ? ᱱᱚᱣᱟ ᱫᱚ ᱟᱹᱰᱤ ᱥᱟᱹᱨᱤᱜᱮ ᱠᱚᱴᱷᱤᱱ ᱯᱚᱨᱤᱥᱨᱚᱢ ᱟᱨ ᱢᱤᱫᱴᱟᱝ ᱟᱹᱰᱤ ᱢᱚᱱᱮ ᱨᱤᱦᱤᱴ ᱛᱟᱦᱮᱸ ᱞᱮᱱᱟ᱾ ᱛᱮᱦᱮᱧ ᱥᱟᱶᱛᱟ ᱛᱟᱞᱟᱨᱮ ᱱᱚᱝᱠᱟᱱ ᱢᱤᱫ ᱦᱚᱲ ᱞᱮᱠᱟᱛᱮ ᱛᱤᱸᱜᱩ ᱠᱮᱴᱮᱡ ᱫᱚ ᱟᱹᱰᱤ ᱥᱟᱹᱨᱤᱜᱮ ᱟᱹᱰᱤ ᱥᱴᱨᱟᱜᱮᱞ ᱨᱮᱱᱟᱜ ᱠᱟᱛᱷᱟ ᱠᱟᱱ ᱜᱮᱭᱟ᱾ ᱚᱱᱟ ᱠᱷᱟᱹᱛᱤᱨ ᱛᱮ ᱜᱚᱢᱠᱮ, ᱤᱧ ᱯᱟᱦᱴᱟ ᱠᱷᱚᱱ ᱟᱹᱰᱤ ᱫᱩᱠ ᱢᱟᱥᱟ ᱥᱟᱨᱦᱟᱣ ᱤᱧ ᱪᱟᱞᱟᱢᱟ᱾ ᱟᱨ ᱟᱪᱪᱷᱟ ᱜᱚᱢᱠᱮ, ᱟᱨ ᱱᱚᱣᱟ ᱤᱫᱤ ᱠᱟᱛᱮ ᱟᱨ ᱢᱤᱫᱴᱟᱝ ᱠᱟᱛᱷᱟᱧ ᱠᱩᱞᱤ ᱢᱮᱭᱟ, ᱡᱟᱥᱴ ᱱᱚᱣᱟ ᱚᱱᱚᱬᱦᱮ ᱟᱢᱟᱜ ᱥᱟᱶᱦᱮᱫ ᱡᱤᱭᱚᱱ ᱤᱫᱤ ᱠᱟᱛᱮ ᱜᱮ, ᱚᱱᱟ ᱡᱚᱯᱲᱟᱣ ᱜᱮ ᱟᱨ ᱢᱤᱫᱴᱟᱝ ᱠᱟᱛᱷᱟ᱾ ᱚᱱᱟ ᱫᱚ ᱦᱩᱭᱩᱜ ᱠᱟᱱᱟ, ᱥᱟᱹᱞ ᱥᱟᱠᱣᱟ, ᱱᱚᱰᱮ ᱡᱟᱦᱟᱸ ᱢᱤᱫᱴᱟᱝ ᱚᱱᱚᱬᱦᱮ ᱯᱩᱛᱷᱤᱢ ᱚᱞ ᱟᱠᱟᱫᱟ, ᱥᱟᱹᱞ ᱥᱟᱠᱣᱟ᱾ ᱟᱫᱚ ᱱᱚᱣᱟ ᱨᱮ ᱢᱤᱫᱴᱟᱝ ᱮᱵᱷᱮᱱ ᱟᱲᱟᱝ ᱨᱮᱱᱟᱜ ᱠᱟᱛᱷᱟ ᱞᱮᱠᱟ ᱵᱩᱡᱷᱟᱹᱜ ᱠᱟᱱᱟ᱾ ᱟᱫᱚ ᱥᱚᱢᱟᱡᱽ ᱟᱢ ᱚᱠᱟᱴᱟᱜ ᱫᱤᱠ ᱡᱷᱚᱛᱚ ᱠᱷᱚᱱ ᱡᱟᱜᱟᱣ ᱨᱮᱱᱟᱜ ᱠᱟᱛᱷᱟᱢ ᱩᱭᱦᱟᱹᱨ ᱞᱮᱫ ᱛᱟᱦᱮᱸᱫ, ᱡᱮ ᱚᱠᱟ ᱞᱮᱠᱟᱛᱮ ᱠᱚ ᱡᱟᱜᱟᱣ ᱞᱮᱱᱠᱷᱟᱱ ᱥᱚᱢᱟᱡᱽ ᱨᱮᱱ ᱦᱚᱲ, ᱢᱟᱱᱮ ᱪᱮᱫ ᱢᱮᱥᱮᱡᱽ ᱮᱢ ᱵᱩᱡᱷᱟᱹᱣ ᱞᱮᱫ ᱢᱮ ᱛᱟᱦᱮᱸᱫ? ᱟᱫᱚ ᱤᱧ ᱫᱚ ᱱᱩᱠᱩ ᱫᱚ ᱡᱟᱹᱛᱤᱭᱚᱛᱟ ᱵᱳᱫᱷ ᱛᱟᱞᱟ ᱛᱮᱫᱚ ᱱᱚᱣᱟ ᱜᱤᱧ ᱞᱮᱠᱷᱟᱭᱟ, ᱚᱠᱟᱴᱟᱜ ᱫᱚ ᱦᱩᱭᱩᱜᱚᱜ ᱠᱟᱱᱟ ᱢᱟᱨᱮ ᱠᱟᱨᱟᱢ ᱵᱤᱱᱛᱤ ᱨᱮ ᱢᱮᱱᱟᱜᱼᱟ, ᱰᱟᱺᱜᱩᱣᱟᱹ ᱠᱟᱨᱟᱢ ᱵᱤᱱᱛᱤ ᱨᱮ, ᱪᱟᱭ ᱪᱟᱢᱯᱟ ᱠᱤᱥᱠᱩ ᱨᱟᱡᱽ ᱥᱚᱨᱮᱱ ᱥᱤᱯᱟᱹᱦᱤ ᱠᱚᱣᱟᱜ ᱚᱠᱟᱴᱟᱜ ᱫᱤᱥᱚᱢ, ᱪᱟᱭ ᱪᱟᱢᱯᱟ ᱨᱮᱭᱟᱜ ᱫᱤᱥᱚᱢ, ᱚᱱᱟᱜᱮ ᱦᱚᱲ ᱦᱚᱯᱚᱱᱟᱜ ᱥᱚᱛᱛᱟ ᱵᱳᱫᱷ ᱢᱮᱱᱛᱮ ᱫᱚ ᱥᱮ ᱡᱟᱜᱽᱣᱟᱨ ᱢᱮᱱᱛᱮ ᱫᱚ, ᱱᱤᱡᱚᱥᱥᱚ ᱡᱟᱹᱛᱤᱭᱚᱛᱟ ᱵᱳᱫᱷ ᱢᱮᱱᱛᱮ ᱫᱚ ᱛᱟᱦᱚᱞᱮ ᱠᱷᱟᱡ ᱫᱚᱧ ᱩᱭᱦᱟᱹᱨ ᱟᱠᱟᱫᱟ᱾ ᱱᱤᱛᱚᱜ ᱫᱚ ᱦᱚᱲ ᱦᱚᱯᱚᱱ ᱵᱤᱵᱷᱤᱱᱱᱚ ᱥᱮᱫ ᱵᱚᱱ ᱪᱟᱞᱟᱜ ᱠᱟᱱᱟ, ᱚᱠᱚᱭ ᱵᱚᱱ ᱪᱟᱞᱟᱜ ᱠᱟᱱᱟ ᱫᱤᱠᱩ ᱥᱮᱫ ᱡᱟᱹᱥᱛᱤ, ᱚᱠᱚᱭ ᱵᱚᱱ ᱪᱟᱞᱟᱜ ᱠᱟᱱᱟ ᱥᱟᱦᱮᱵ ᱥᱮᱫ ᱡᱟᱹᱥᱛᱤ, ᱟᱨ ᱚᱠᱚᱭ ᱫᱚᱵᱚᱱ ᱱᱚᱝᱠᱟ ᱟᱠᱟᱱᱟ ᱦᱟᱱᱛᱮ ᱦᱚᱸ ᱵᱟᱝ ᱱᱟᱛᱮ ᱦᱚᱸ ᱵᱟᱝ, ᱩᱱᱠᱩ ᱫᱚ ᱛᱟᱞᱟ ᱯᱷᱟᱸᱠ ᱨᱮ ᱢᱮᱱᱟᱜ ᱵᱚᱱᱟ᱾ ᱛᱟᱦᱚᱞᱮ ᱠᱷᱟᱡ ᱫᱚ ᱟᱹᱫᱷᱲᱟᱹ ᱨᱮᱭᱟᱜ ᱜᱩᱫᱽᱲᱟᱹ ᱠᱟᱱ ᱜᱮᱭᱟ ᱡᱚᱛᱚ ᱠᱷᱚᱱ ᱢᱟᱨᱟᱝ ᱡᱤᱱᱤᱥ ᱛᱮᱫ ᱫᱚ᱾ ᱢᱮᱱᱠᱷᱟᱡ ᱱᱚᱜᱼᱚ ᱱᱚᱣᱟ ᱫᱚ ᱟᱹᱫᱷᱲᱟᱹ ᱡᱤᱱᱤᱥ ᱛᱤᱱᱨᱮ 16 ᱟᱱᱟ ᱡᱟᱹᱛᱤᱭᱚᱛᱟ ᱨᱮᱭᱟᱜ ᱢᱤᱫᱴᱮᱡ ᱥᱚᱪᱮᱛᱚᱱ ᱵᱟᱝ ᱦᱮᱡ ᱞᱮᱱᱠᱷᱟᱱ, ᱢᱤᱫᱴᱮᱡ ᱚᱱᱩᱵᱷᱚᱵ ᱡᱟᱹᱛᱤᱭᱚᱛᱟ ᱵᱳᱫᱷ ᱵᱟᱝ ᱦᱮᱡ ᱞᱮᱱᱠᱷᱟᱱ, ᱛᱟᱦᱚᱞᱮ ᱢᱤᱫᱴᱮᱡ ᱢᱟᱱᱣᱟ ᱫᱚ ᱪᱤᱠᱟᱛᱮ ᱟᱫᱚ ᱞᱟᱦᱟ ᱛᱮᱫᱚᱭ ᱪᱟᱞᱟᱜᱼᱟ? ᱟᱨ ᱚᱱᱠᱟ ᱛᱮᱜᱮ ᱛᱮᱦᱮᱧ ᱟᱵᱚᱣᱟᱜ ᱞᱟᱦᱟᱱᱛᱤ ᱫᱚ ᱵᱟᱝ ᱦᱩᱭ ᱫᱟᱲᱮᱭᱟᱜ ᱠᱟᱱᱟ᱾ ᱱᱚᱰᱮ ᱜᱮᱵᱚᱱ ᱧᱮᱞᱟ ᱛᱟᱦᱚᱞᱮ ᱠᱷᱟᱱ ᱫᱚ ᱯᱚᱥᱪᱤᱢ ᱵᱟᱝᱞᱟ ᱨᱮᱭᱟᱜ ᱚᱠᱟᱴᱟᱜ ᱠᱟᱱᱟ ᱥᱟᱱᱛᱟᱞᱤ ᱮᱠᱟᱰᱮᱢᱤ, ᱥᱟᱱᱛᱟᱞᱤ ᱮᱠᱟᱰᱮᱢᱤ ᱨᱮ ᱫᱤᱠᱩ ᱠᱟᱱ ᱜᱮᱭᱟᱭ ᱥᱚᱪᱤᱵᱽ᱾ ᱛᱮᱦᱮᱧ ᱤᱭᱩᱱᱤᱵᱷᱟᱨᱥᱤᱴᱤ ᱨᱮ ᱚᱠᱟᱴᱟᱜ ᱪᱟᱞᱟᱜ ᱠᱟᱱᱟ ᱥᱩᱦᱨᱤᱛ ᱠᱩᱢᱟᱨ ᱵᱷᱳᱣᱢᱤᱠ, ᱩᱱᱤ ᱠᱟᱱ ᱜᱮᱭᱟ ᱦᱮᱰ ᱚᱯᱷ the department ᱨᱮᱱ᱾ ᱛᱮᱦᱮᱧ ᱡᱷᱟᱲᱠᱷᱚᱸᱰ ᱨᱮᱦᱚᱸ ᱚᱱᱠᱟ ᱜᱮᱵᱚᱱ ᱧᱮᱞᱟ, ᱚᱸᱰᱮ ᱫᱚ ᱦᱚᱲᱟᱜ ᱫᱤᱥᱚᱢ ᱠᱟᱱᱟ, ᱦᱚᱲᱟᱜ ᱨᱟᱡᱽᱡᱚ ᱠᱟᱱᱟ, ᱢᱮᱱᱠᱷᱟᱱ ᱢᱟᱡᱽ ᱠᱷᱟᱨᱢᱟ ᱨᱚᱜᱷᱩᱵᱚᱨ ᱥᱮ ᱪᱤᱞᱤ ᱢᱤᱫᱴᱮᱡ ᱫᱤᱠᱩ ᱜᱮ ᱥᱟᱥᱚᱱ ᱞᱮᱫᱟ᱾ ᱱᱤᱛ ᱦᱚᱸ ᱢᱮᱱᱠᱷᱟᱡ ᱫᱚ ᱩᱱᱠᱩ ᱠᱚᱝᱜᱨᱮᱥ ᱴᱚᱝᱜᱨᱮᱥ ᱠᱚ ᱛᱮᱜᱮ ᱠᱚ ᱥᱟᱥᱚᱱ ᱮᱫᱟ᱾ ᱟᱫᱚ ᱟᱥᱚᱞᱟᱜ ᱦᱚᱲ ᱦᱚᱯᱚᱱ ᱨᱮᱭᱟᱜ ᱡᱟᱹᱛᱤᱭᱚᱛᱟ ᱵᱳᱫᱷ ᱨᱮᱭᱟᱜ ᱚᱠᱟᱴᱟᱜ ᱥᱤᱠᱤᱭᱩᱨᱤᱴᱤ, ᱚᱠᱟᱴᱟᱜ ᱥᱚᱢᱟᱡᱽ ᱵᱳᱫᱷ, ᱚᱠᱟᱴᱟᱜ ᱡᱟᱹᱛᱤᱭᱚᱛᱟ ᱵᱳᱫᱷ, ᱚᱱᱟ ᱫᱚ ᱛᱟᱦᱚᱞᱮ ᱠᱷᱟᱱ ᱫᱚ ᱚᱠᱚᱨ ᱚᱠᱟᱨᱮ? ᱟᱫᱚ ᱡᱟᱹᱛᱤᱭᱚᱛᱟ ᱵᱳᱫᱷ ᱡᱩᱫᱤ ᱵᱟᱝ ᱡᱟᱜᱽᱣᱟᱨ ᱞᱮᱱᱠᱷᱟᱱ, ᱡᱷᱟᱲᱠᱷᱚᱸᱰ ᱨᱮᱫᱚ ᱡᱟᱹᱛᱤᱭᱚᱛᱟ ᱵᱳᱫᱷ ᱨᱮᱭᱟᱜ ᱥᱤᱠᱨᱤᱛᱤ ᱜᱮ ᱧᱟᱢ ᱟᱠᱟᱫᱟ᱾ ᱟᱫᱚ ᱡᱟᱹᱛᱤᱭᱚᱛᱟ ᱵᱳᱫᱷ ᱫᱚ ᱚᱸᱰᱮᱱ ᱠᱚ ᱦᱚᱲ ᱢᱟ, ᱩᱱᱠᱩ ᱢᱟ ᱛᱟᱦᱚᱞᱮ ᱠᱷᱟᱱ ᱫᱚ ᱜᱤᱨᱡᱟᱹ ᱚᱲᱟᱜ ᱜᱮ ᱰᱷᱮᱨ ᱢᱟᱠᱚ ᱢᱟᱱᱟᱣᱮᱫ ᱠᱟᱱ᱾ ᱛᱟᱦᱚᱞᱮ ᱠᱷᱟᱡ ᱫᱚ ᱦᱚᱲᱟᱜ ᱜᱚᱰ ᱨᱮ ᱠᱷᱚᱸᱰ ᱨᱮ ᱚᱸᱵᱟᱜ ᱤᱠᱲᱩᱢ ᱠᱟᱛᱮ ᱦᱤᱨᱤᱡ ᱨᱮ ᱪᱚᱰᱚᱨ ᱨᱮ, ᱚᱱᱟ ᱨᱮᱫᱚ ᱚᱠᱚᱨ ᱚᱠᱟᱨᱮ? ᱟᱫᱚ ᱱᱚᱝᱠᱟ ᱛᱮᱫᱚ ᱛᱟᱦᱚᱞᱮ ᱠᱷᱟᱱ ᱟᱫᱚ ᱪᱤᱠᱟᱛᱮ ᱡᱟᱹᱛᱤ ᱫᱚ ᱞᱟᱦᱟᱜ ᱛᱟᱵᱚᱱᱟ? ᱟᱫᱚ ᱢᱟ ᱟᱯᱮ ᱜᱮ ᱜᱩᱱᱟᱹᱱ ᱛᱟᱵᱚᱱ ᱯᱮ, ᱚᱠᱚᱭ ᱠᱚ ᱟᱯᱮ ᱪᱮᱛᱟᱱ ᱢᱚᱦᱚᱞ ᱨᱮ ᱢᱮᱱᱟᱜ ᱯᱮ ᱩᱱᱠᱩ ᱠᱚᱜᱮ᱾ ᱟᱞᱮ ᱞᱮᱞᱦᱟ ᱦᱚᱲ ᱫᱚ ᱱᱮᱜᱼᱮ ᱱᱤᱝᱠᱟ ᱞᱮ ᱦᱩᱫᱤᱥ ᱵᱟᱲᱟᱣᱟᱜ ᱠᱟᱱᱟ ᱠᱚᱵᱤ ᱦᱚᱲ ᱠᱚᱫᱚ᱾ ᱜᱚᱢᱠᱮ, ᱟᱯᱮ ᱫᱚ ᱞᱮᱞᱦᱟ ᱦᱚᱲ ᱫᱚ ᱵᱟᱝ, ᱟᱯᱮ ᱫᱚ ᱥᱟᱶᱦᱮᱫᱠᱟᱨ ᱠᱟᱱᱟ ᱯᱮ᱾ ᱟᱯᱮᱭᱟᱜ ᱚᱞ ᱵᱮᱞ ᱯᱟᱲᱦᱟᱣ ᱠᱟᱛᱮ ᱜᱮ ᱟᱞᱮ ᱦᱚᱸ ᱟᱨ ᱦᱟᱯᱮᱱ ᱫᱤᱱ ᱨᱮᱱ ᱡᱩᱣᱟᱹᱱ ᱠᱚᱠᱚ ᱞᱟᱦᱟᱜᱼᱟ, ᱥᱚᱢᱟᱡᱽ ᱞᱟᱦᱟ ᱥᱮᱫ ᱠᱚ ᱜᱚᱜ ᱥᱟᱜᱟᱲ ᱤᱫᱤᱭᱟ᱾ ᱟᱯᱮ ᱜᱮᱛᱚ ᱩᱫᱩᱜ ᱦᱚᱨ ᱨᱮᱱ, ᱟᱯᱮ ᱫᱚ ᱦᱚᱨ ᱫᱤᱥᱟᱹ ᱠᱚᱫᱚ᱾ ᱚᱱᱟ ᱛᱮᱜᱮ ᱮᱱᱛᱮ ᱱᱚᱣᱟ ᱠᱚ ᱠᱟᱛᱷᱟ᱾ ᱢᱟ ᱢᱮᱱ ᱢᱮ᱾ ᱮᱠᱫᱚᱢ᱾ ᱦᱮᱸ, ᱮᱠᱫᱚᱢ ᱟᱯᱮ ᱜᱮ, ᱠᱟᱨᱚᱱ ᱟᱯᱮᱭᱟᱜ ᱯᱩᱛᱷᱤ ᱯᱟᱲᱦᱟᱣ ᱠᱟᱛᱮ ᱜᱮᱛᱚ ᱟᱞᱮᱭᱟᱜ ᱚᱱᱟ ᱰᱟᱦᱟᱨ ᱞᱮ ᱜᱚᱦᱚᱲᱟ᱾ ᱠᱟᱨᱚᱱ ᱦᱩᱭᱩᱜ ᱠᱟᱱᱟ, ᱥᱟᱶᱦᱮᱫ ᱤᱭᱟᱹ ᱠᱚᱜᱮ ᱠᱤᱱᱛᱩ ᱥᱚᱢᱟᱡᱽ ᱨᱮᱱᱟᱜ ᱟᱹᱨᱩ ᱯᱷᱮᱨᱟᱣ ᱠᱚ ᱟᱹᱜᱩ ᱫᱟᱲᱮᱭᱟᱜᱼᱟ᱾ ᱟᱯᱮᱭᱟᱜ ᱚᱞ ᱵᱮᱞ ᱨᱮᱜᱮ ᱱᱚᱣᱟ ᱫᱟᱲᱮ ᱫᱚ ᱢᱮᱱᱟᱜᱼᱟ᱾ ᱠᱟᱨᱚᱱ ᱟᱯᱮ ᱜᱮ ᱚᱱᱟ ᱦᱚᱨ ᱵᱤᱨ ᱫᱚ, ᱚᱱᱟ ᱦᱚᱨ ᱰᱟᱦᱟᱨ ᱫᱚᱯᱮ ᱫᱤᱥᱟᱹ ᱯᱮ ᱩᱫᱩᱜ ᱟᱞᱮ ᱠᱟᱱᱟ᱾ ᱟᱨ ᱢᱤᱫᱴᱟᱝ ᱠᱟᱛᱷᱟ ᱡᱮ ᱱᱚᱜᱼᱚᱭ ᱡᱮ ᱟᱨ ᱢᱤᱫ ᱫᱷᱚᱨᱚᱱ ᱨᱮᱱᱟᱜ ᱚᱞ, ᱫᱷᱚᱨᱚᱢ ᱨᱮᱱᱟᱜ ᱠᱟᱛᱷᱟ ᱞᱟᱝ ᱞᱟᱹᱭ ᱠᱮᱜᱼᱟ, ᱥᱚᱢᱟᱡᱽ ᱤᱫᱤ ᱠᱟᱛᱮ ᱠᱟᱛᱷᱟ ᱞᱟᱹᱭ ᱦᱩᱭᱱᱟ᱾ ᱟᱨᱦᱚᱸ ᱱᱚᱰᱮ ᱢᱟᱱᱮ ᱱᱟᱥᱮᱱᱟᱜ ᱢᱟᱱᱮ ᱨᱳᱢᱟᱱᱴᱤᱠ ᱢᱤᱫ ᱵᱟᱨ ᱚᱱᱚᱬᱦᱮ ᱨᱮᱱᱟᱜ ᱢᱚᱱᱮ ᱦᱩᱭᱩᱜ ᱠᱟᱱᱟ, ᱤᱧᱟᱹᱜ ᱟᱢᱟᱜ ᱚᱱᱚᱬᱦᱮ ᱨᱮ ᱧᱮᱞ ᱧᱟᱢᱮᱜᱼᱟ, ᱧᱩᱛᱩᱢ ᱛᱟᱞᱟ ᱛᱮᱜᱮ ᱢᱚᱱᱮ ᱦᱩᱭᱩᱜ ᱠᱟᱱ ᱛᱤᱧᱟᱹ᱾ ᱦᱮᱸ, ᱠᱤᱪᱷᱩ ᱠᱤᱪᱷᱩ ᱚᱱᱚᱬᱦᱮ ᱨᱮᱫᱚ ᱢᱟᱱᱮ ᱨᱳᱢᱟᱱᱴᱤᱠᱚᱛᱟ ᱨᱮᱱᱟᱜ ᱦᱚᱸ ᱪᱷᱟᱯ ᱢᱮᱱᱟᱜᱼᱟ ᱢᱮᱱᱛᱤᱧ ᱢᱚᱱᱮᱭᱟ᱾ ᱚᱨᱛᱷᱟᱛ ᱱᱚᱰᱮ ᱡᱮᱢᱚᱱ ᱧᱮᱞ ᱧᱟᱢᱚᱜᱼᱟ, ᱥᱩᱜᱤ ᱥᱟᱨᱚ, ᱯᱟᱱᱤᱨ ᱯᱤᱭᱚ, ᱦᱮᱸ, ᱫᱩᱞᱟᱹᱲ ᱢᱤᱨᱩ, ᱱᱚᱣᱟ ᱠᱚ ᱚᱱᱚᱬᱦᱮ ᱨᱮᱫᱚ ᱚᱠᱟ ᱞᱮᱠᱟᱱᱟᱜ ᱥᱟᱛᱟᱢᱮᱢ ᱫᱚᱦᱚ ᱞᱮᱫ ᱛᱟᱦᱮᱸᱫ? ᱥᱩᱜᱤ ᱥᱟᱨᱚ ᱫᱚ ᱦᱩᱭᱩᱜ ᱠᱟᱱᱟ, ᱚᱱᱟ ᱫᱚ ᱟᱫᱷᱟᱱᱛᱤᱠ ᱯᱟᱦᱴᱟ ᱨᱮᱭᱟᱜ ᱪᱟᱸᱫᱳᱣᱟᱜ ᱵᱤᱥᱚᱭ ᱜᱮ ᱜᱚᱴᱟ ᱜᱤᱧ ᱚᱞ ᱟᱠᱟᱫᱟ᱾ ᱟᱨ ᱚᱠᱟᱴᱟᱜ ᱠᱟᱱᱟ ᱛᱟᱦᱚᱞᱮ ᱠᱷᱟᱡ ᱫᱚ ᱱᱚᱜᱼᱚᱭ ᱡᱮ ᱯᱟᱹᱱᱤᱨ ᱯᱤᱭᱟᱹ, ᱯᱟᱹᱱᱤᱨ ᱯᱤᱭᱟᱹ ᱨᱮᱫᱚ ᱱᱚᱣᱟ ᱥᱚᱝᱥᱟᱨ ᱡᱤᱵᱚᱱ ᱨᱮᱭᱟᱜ ᱠᱩᱲᱤ ᱠᱚᱲᱟ ᱠᱚᱣᱟᱜ ᱨᱳᱢᱟᱱᱴᱤᱠ ᱵᱤᱥᱚᱭ ᱜᱮ ᱚᱞ ᱢᱮᱱᱟᱜᱼᱟ ᱚᱱᱟ ᱨᱮᱫᱚ᱾ ᱟᱨ ᱚᱠᱟᱴᱟᱜ ᱠᱟᱱᱟ ᱱᱚᱜᱼᱚᱭ ᱡᱮ ᱢᱟᱭᱱᱚ ᱢᱤᱨᱩ, ᱢᱟᱭᱱᱚ ᱢᱤᱨᱩ ᱨᱮᱫᱚ ᱡᱟᱹᱛ ᱥᱚᱢᱟᱡᱽ ᱨᱮᱭᱟᱜ ᱠᱟᱛᱷᱟ ᱜᱮ ᱰᱷᱮᱨ ᱠᱟᱭ ᱛᱮᱫᱚ ᱚᱞ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱚ, ᱟᱪᱪᱷᱟ, ᱠᱷᱩᱵ ᱵᱷᱟᱜᱮ᱾ ᱟᱨ ᱢᱤᱫᱴᱟᱝ ᱚᱱᱚᱬᱦᱮ ᱵᱷᱮᱫᱽᱵᱷᱚᱝ ᱧᱟᱢᱚᱜᱼᱟ᱾ ᱵᱷᱮᱫᱽᱵᱷᱚᱝ ᱡᱟᱦᱟᱸ ᱫᱚ ᱦᱟᱞᱮ ᱜᱮ 2000 ᱥᱟᱞ ᱛᱟᱭᱚᱢ ᱩᱪᱷᱟᱹᱱ ᱟᱠᱟᱫᱟᱢ, ᱚᱱᱟ ᱵᱷᱮᱫᱽᱵᱷᱚᱝ ᱨᱮ ᱟᱫᱚ ᱚᱠᱟ ᱞᱮᱠᱟᱱᱟᱜ ᱚᱱᱚᱬᱦᱮ ᱠᱚᱢ, ᱢᱟᱱᱮ ᱪᱮᱫ ᱨᱮᱱᱟᱜ ᱵᱷᱮᱫᱽᱵᱷᱚᱝ ᱠᱚᱢ ᱥᱚᱫᱚᱨ ᱟᱠᱟᱫᱼᱟ? ᱱᱚᱣᱟᱴᱟᱜ ᱢᱤᱫᱴᱟᱝ, ᱟᱨ ᱢᱤᱫᱴᱟᱝ ᱠᱟᱛᱷᱟ ᱵᱟᱲᱟᱭ ᱨᱮᱱᱟᱜ ᱨᱤᱠᱟᱹ ᱢᱚᱱᱮ ᱦᱩᱭᱩᱜ ᱠᱟᱱᱟ᱾ ᱟᱫᱚ ᱚᱱᱟ ᱠᱚᱫᱚ ᱚᱱᱛᱮ ᱪᱮᱫ ᱠᱚ ᱵᱤᱥᱚᱭ ᱛᱮ ᱢᱮᱱᱟᱜᱼᱟ, ᱚᱱᱟ ᱵᱷᱮᱫᱽᱵᱷᱚᱝ ᱮᱢ ᱯᱟᱲᱦᱟᱣ ᱞᱮᱠᱷᱟᱡ ᱜᱮ ᱚᱱᱟ ᱢᱟᱢ ᱵᱩᱡᱷᱟᱹᱣ ᱫᱟᱲᱮᱭᱟᱜ ᱠᱟᱱ ᱜᱮ, ᱚᱠᱟ ᱠᱚ ᱱᱤᱭᱮᱛᱮ, ᱚᱠᱟ ᱠᱚ ᱱᱤᱭᱮᱛᱮ ᱡᱟᱹᱛ ᱨᱮᱭᱟᱜ ᱵᱤᱥᱚᱭ ᱛᱮ ᱚᱱᱟ ᱦᱚᱸ ᱢᱮᱱᱟᱜᱼᱟ᱾ ᱡᱟᱹᱛ ᱠᱷᱚᱡ ᱵᱟᱨᱦᱮ ᱨᱮᱭᱟᱜ ᱫᱚ ᱚᱠᱟᱴᱟᱜ ᱦᱚᱸ ᱵᱟᱹᱱᱩᱜᱼᱟ᱾ ᱟᱫᱚ ᱠᱟᱛᱷᱟ ᱦᱩᱭᱩᱜ ᱠᱟᱱᱟ ᱜᱚᱢᱠᱮ, ᱟᱢᱟᱜ ᱚᱞ ᱟᱢ ᱴᱷᱮᱱ ᱠᱷᱚᱱ ᱟᱞᱮ ᱞᱮ ᱟᱸᱡᱚᱢ ᱞᱮᱠᱷᱟᱱ ᱡᱟᱦᱟᱸ ᱞᱮᱠᱟ ᱞᱮ ᱵᱩᱡᱷᱟᱹᱣᱟ, ᱟᱞᱮ ᱯᱟᱲᱦᱟᱣ ᱠᱟᱛᱮ ᱯᱟᱞᱮᱱ ᱚᱱᱠᱟ ᱵᱟᱞᱮ ᱵᱩᱡᱷᱟᱹᱣ ᱫᱟᱲᱮᱭᱟᱜᱼᱟ᱾ ᱟᱫᱚ ᱮᱱᱛᱮ ᱚᱱᱟ ᱠᱚᱫᱚ ᱮᱱᱛᱮ ᱩᱱᱟᱹᱜ ᱫᱚ ᱫᱤᱥᱟᱹ ᱫᱚ ᱛᱟᱦᱮᱱ ᱛᱤᱧᱟᱹ ᱮᱱᱛᱮ, ᱵᱟᱝ ᱛᱟᱦᱮᱱᱚᱜᱼᱟ᱾ ᱟᱪᱪᱷᱟ, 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 ᱟᱹᱰᱤ, ᱟᱹᱰᱤ, ᱟᱹᱰᱤ᱾ ᱦᱮᱸ, ᱚᱞᱚᱜ ᱦᱚᱲ ᱴᱷᱮᱱ ᱩᱱᱟᱹᱜ ᱫᱚ ᱫᱤᱥᱟᱹ ᱫᱚ ᱵᱟᱝ ᱛᱟᱦᱮᱱᱚᱜᱼᱟ ᱮᱱᱛᱮ᱾ ᱮᱠᱫᱚᱢ, ᱮᱠᱫᱚᱢ᱾ ᱯᱟᱹᱴᱷᱩᱣᱟᱹ ᱠᱚ ᱡᱟᱦᱟᱸ ᱛᱤᱱᱟᱹᱜ ᱠᱚ ᱩᱭᱦᱟᱹᱨᱟ ᱯᱟᱲᱦᱟᱣ ᱠᱟᱛᱮ, ᱚᱞᱚᱜ ᱦᱚᱲ ᱫᱚ ᱩᱱᱟᱹᱜ ᱫᱚ ᱵᱟᱝ ᱦᱚᱸᱠᱚ ᱫᱤᱥᱟᱹ ᱫᱟᱲᱮᱭᱟᱜᱼᱟ᱾ ᱵᱟᱞᱮ ᱫᱤᱥᱟᱹ ᱫᱟᱲᱮᱭᱟᱜᱼᱟ, ᱦᱮᱸ᱾ ᱦᱮᱸ, ᱦᱮᱸ, ᱦᱮᱸ᱾ ᱟᱹᱰᱤ, ᱟᱹᱰᱤ ᱱᱟᱯᱟᱭ ᱠᱟᱛᱷᱟ ᱠᱟᱱ ᱜᱮᱭᱟ᱾ ᱵᱮᱜᱽ ᱵᱷᱚᱝᱜᱚ ᱨᱮᱜᱮ ᱪᱮᱫ ᱠᱚ ᱚᱞ ᱢᱮᱱᱟᱜᱼᱟ, ᱚᱱᱟ ᱱᱤᱛ ᱤᱧ ᱵᱟᱹᱧ ᱫᱤᱥᱟᱹᱭᱮᱫᱟ᱾ ᱚ, ᱟᱪᱪᱷᱟ, ᱴᱷᱤᱠ ᱜᱮᱭᱟ᱾ ᱞᱟᱹᱭ ᱫᱟᱲᱮᱭᱟᱜᱼᱟ ᱛᱟᱦᱚᱞᱮ ᱠᱷᱟᱡ ᱫᱚ᱾ ᱴᱷᱤᱠ, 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 ᱴᱷᱤᱠ᱾ ᱦᱮᱸ, ᱜᱚᱢᱠᱮ, ᱟᱹᱰᱤ ᱩᱛᱟᱹᱨ ᱠᱟᱛᱷᱟ ᱜᱮ ᱜᱟᱞᱢᱟᱨᱟᱣ ᱦᱩᱭᱱᱟ, ᱟᱹᱰᱤ ᱱᱟᱯᱟᱭ ᱠᱟᱛᱷᱟ᱾ ᱟᱨ ᱱᱚᱰᱮ ᱮᱛᱚᱦᱚᱵ ᱨᱮᱫᱚ ᱜᱤᱫᱽᱨᱟᱹ ᱠᱚ ᱤᱫᱤ ᱠᱟᱛᱮ ᱦᱚᱸ ᱚᱱᱚᱬᱦᱮᱢ ᱚᱞ ᱵᱟᱲᱟᱭᱮᱫ ᱛᱟᱦᱮᱸᱫ, ᱱᱟᱦᱟᱜ ᱚᱱᱟ ᱜᱤᱫᱽᱨᱟᱹ ᱠᱚᱣᱟᱜ ᱤᱫᱤ ᱠᱟᱛᱮ ᱚᱱᱚᱬᱦᱮ ᱚᱞ ᱨᱮᱱᱟᱜ ᱢᱤᱫᱴᱟᱝ ᱤᱭᱟᱹ ᱧᱮᱞᱚᱜ ᱠᱟᱱ ᱜᱮᱭᱟ᱾ ᱢᱤᱫ ᱵᱟᱨ ᱚᱱᱚᱬᱦᱤᱭᱟᱹ ᱠᱚᱫᱚ ᱚᱱᱟ ᱠᱚᱠᱚ ᱚᱞ ᱵᱟᱲᱟᱭᱮᱫ ᱜᱮᱭᱟ᱾ ᱟᱫᱚ ᱟᱯᱮ ᱥᱮᱫ ᱨᱮ ᱩᱱ ᱡᱚᱠᱷᱚᱡ ᱚᱠᱟ ᱞᱮᱠᱟᱱᱟᱜ ᱪᱚᱨᱪᱟ ᱛᱟᱦᱮᱸ ᱠᱟᱱᱟ ᱚᱱᱟ ᱜᱤᱫᱽᱨᱟᱹ ᱚᱱᱚᱬᱦᱮ ᱤᱫᱤ ᱠᱟᱛᱮ? ᱜᱤᱫᱽᱨᱟᱹ ᱚᱱᱚᱬᱦᱮ ᱢᱮᱱᱛᱮ ᱢᱤᱫᱴᱮᱡ ᱜᱤᱫᱟᱹ ᱯᱩᱛᱷᱤ ᱮᱢ ᱧᱟᱢ ᱟᱠᱟᱫ ᱛᱤᱧᱟᱹ ᱥᱮ ᱵᱟᱝᱟ? ᱜᱤᱫᱟᱹ ᱯᱩᱛᱷᱤ ᱫᱚ ᱚᱱᱟ ᱫᱚ, ᱜᱤᱫᱟᱹ ᱯᱩᱛᱷᱤ ᱫᱚ ᱚᱱᱟ ᱫᱚ ᱜᱤᱫᱽᱨᱟᱹ ᱚᱱᱚᱬᱦᱮ ᱠᱟᱱᱟ᱾ ᱟᱨ ᱢᱤᱫᱴᱮᱡ ᱯᱩᱛᱷᱤ ᱢᱮᱱᱟᱜᱼᱟ ᱪᱟᱪᱟ ᱰᱤᱰᱟᱹ᱾ ᱚᱱᱟ ᱪᱟᱪᱟ ᱰᱤᱰᱟᱹ ᱫᱚ ᱜᱤᱫᱽᱨᱟᱹ ᱵᱟᱠᱷᱮᱬ ᱯᱩᱛᱷᱤ ᱠᱟᱱᱟ᱾ ᱡᱮᱢᱱᱤ ᱪᱟᱪᱟ ᱰᱤᱰᱟᱹ ᱠᱷᱚᱱ ᱢᱤᱫᱴᱮᱡ ᱯᱩᱛᱷᱤ ᱫᱤᱱᱤ ᱵᱩᱰᱤ ᱜᱚ, ᱫᱤᱱᱤ ᱵᱩᱰᱤ ᱜᱚ, ᱱᱩᱭ ᱯᱩᱥᱤ ᱫᱚ ᱫᱤᱱᱤ ᱪᱚᱰᱜᱚᱡ ᱮ ᱪᱤᱸᱰᱟᱹᱞ ᱟᱠᱟᱱ, ᱜᱮᱫᱟᱞᱤᱧ ᱫᱤᱱᱤ, ᱪᱷᱤ ᱵᱟᱝᱱᱟ, ᱪᱷᱤ ᱵᱟᱝᱱᱟ, ᱜᱚᱲᱚᱢ ᱵᱟᱵᱟ ᱵᱟᱹᱱᱩᱭ, ᱠᱚᱪᱚᱲ ᱠᱟᱛᱮ ᱯᱟᱹᱭᱠᱟᱹ ᱦᱟᱣᱟᱹᱧ ᱫᱤᱱᱟᱹᱢ ᱜᱮ ᱪᱚ ᱱᱩᱭ᱾ ᱱᱚᱣᱟ ᱫᱚ ᱜᱤᱫᱽᱨᱟᱹ ᱵᱟᱠᱷᱮᱬ ᱯᱩᱛᱷᱤ ᱠᱟᱱᱟ, ᱱᱚᱣᱟ ᱫᱚ ᱪᱟᱪᱟ ᱰᱤᱰᱟᱹ ᱨᱮᱭᱟᱜ ᱯᱩᱛᱷᱤ ᱠᱟᱱᱟ᱾ ᱟᱹᱰᱤ, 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 ᱟᱹᱰᱤ ᱱᱟᱯᱟᱭ ᱜᱚᱢᱠᱮ, ᱟᱹᱰᱤ ᱱᱟᱯᱟᱭ᱾ ᱢᱟᱱᱮ ᱚᱱᱚᱬᱦᱤᱭᱟᱹ ᱠᱷᱟᱹᱞᱤ ᱡᱮ ᱚᱞ ᱟᱠᱚ ᱚᱱᱟ ᱫᱚ ᱵᱟᱝ, ᱚᱱᱚᱬᱦᱮ ᱡᱮ ᱱᱟᱯᱟᱭ ᱠᱚ ᱞᱟᱹᱭ ᱫᱟᱲᱮᱭᱟᱜᱼᱟ, ᱱᱚᱣᱟ ᱨᱮᱱᱟᱜ ᱢᱤᱫᱴᱟᱝ ᱤᱭᱟᱹ ᱠᱟᱛᱷᱟ, ᱢᱟᱱᱮ ᱱᱚᱡᱤᱨ ᱟᱢ ᱴᱷᱮᱱ ᱠᱷᱚᱱ ᱧᱟᱢ ᱦᱩᱭᱩᱜ ᱠᱟᱱᱟ᱾ ᱦᱮᱸ, ᱚᱱᱟ ᱞᱮᱠᱟᱛᱮ ᱜᱚᱢᱠᱮ ᱟᱨ ᱢᱤᱫᱴᱟᱝ ᱦᱩᱰᱤᱧ ᱢᱤᱫᱴᱟᱝ, ᱦᱮᱸ, ᱞᱟᱹᱭ ᱞᱮᱢ᱾ ᱟᱨ ᱢᱤᱫᱴᱮᱡ ᱫᱚ ᱦᱩᱭᱩᱜᱚᱜ ᱠᱟᱱᱟ ᱡᱮᱢᱱᱤ ᱚᱱᱮ ᱤᱭᱟᱹ ᱨᱮᱭᱟᱜ, ᱜᱤᱫᱟᱹᱨ ᱨᱮᱭᱟᱜ ᱯᱨᱚᱛᱷᱚᱢ ᱠᱚᱵᱤᱛᱟ, ᱥᱤᱢ ᱠᱚ ᱨᱟᱜ ᱠᱮᱫᱟ ᱠᱩᱴᱩᱨᱩ ᱪᱩᱱ, ᱪᱷᱩᱡ ᱪᱷᱩᱡ ᱜᱩᱞᱤ ᱛᱮᱭᱮ ᱫᱟᱹᱲ ᱠᱮᱫᱟ ᱪᱩᱱ, ᱠᱤᱥᱱᱤ ᱦᱚᱸ ᱪᱮᱨᱚ ᱵᱮᱨᱚ ᱡᱷᱚᱲᱟ ᱠᱚᱵᱮ ᱦᱟᱹᱱᱤ ᱯᱮᱨᱚ, ᱦᱟᱱ ᱠᱚᱠᱚ ᱩᱰᱟᱹᱣᱮᱱ ᱱᱤᱛ ᱯᱷᱟᱫ ᱯᱷᱩ, ᱥᱮᱛᱟᱜ ᱥᱤᱥᱤᱨ ᱫᱟᱜ ᱴᱚᱲᱚᱜ ᱮᱱ ᱱᱤᱛ, ᱪᱟᱞ ᱵᱟᱝ ᱯᱟᱹᱪᱨᱤ ᱚᱫᱟᱭᱮᱱ ᱵᱷᱤᱛ, ᱤᱧ ᱦᱚᱸ ᱳᱲᱳ ᱥᱚᱥᱚ ᱦᱚᱵᱚᱨᱟᱹᱧ ᱵᱤᱥᱟᱹ ᱵᱚᱥᱚ ᱡᱚᱨᱩᱜ ᱵᱩᱥᱩᱵ ᱜᱤᱧ ᱚᱨᱮ ᱡᱤ ᱤᱧ ᱡᱤ᱾ ᱱᱚᱜᱼᱚ ᱱᱚᱝᱠᱟᱱᱟᱜ ᱛᱟᱦᱞᱮ ᱠᱷᱟᱡ ᱱᱚᱣᱟ ᱫᱚ ᱜᱤᱫᱽᱨᱟᱹ ᱠᱚ ᱞᱟᱹᱜᱤᱫ ᱠᱚᱵᱤᱛᱟ ᱠᱟᱱᱟ᱾ ᱛᱟᱦᱞᱮ ᱠᱷᱟᱡ ᱫᱚ ᱱᱚᱣᱟ᱾ ᱟᱪᱪᱷᱟ᱾ ᱦᱟᱱᱟᱴᱟᱜ ᱫᱚ ᱦᱩᱭᱱᱟ ᱜᱤᱫᱽᱨᱟᱹ ᱠᱚ ᱞᱟᱹᱜᱤᱫ ᱵᱟᱠᱷᱮᱲ᱾ ᱛᱟᱱ ᱯᱨᱚᱫᱷᱟᱱ ᱪᱷᱚᱱᱫᱚ ᱱᱚᱣᱟ ᱨᱮ ᱧᱮᱞ ᱧᱟᱢᱚᱜ ᱠᱟᱱ ᱛᱟᱢᱟ, ᱚᱱᱟ ᱡᱷᱟᱴᱠᱟ ᱵᱟᱹᱲᱛᱤ, ᱟᱹᱰᱤ ᱵᱟᱹᱲᱛᱤᱢ ᱵᱮᱣᱦᱟᱨ ᱟᱠᱟᱫᱟ᱾ ᱟᱹᱰᱤ ᱪᱮᱨᱦᱟ᱾ ᱱᱚᱝᱠᱟᱱᱟᱜ ᱚᱱᱚᱬᱦᱮ ᱨᱮᱫᱚ ᱢᱤᱫᱴᱟᱝ ᱤᱭᱟᱹ ᱡᱳᱥ ᱛᱟᱦᱮᱱᱟ᱾ ᱦᱮᱸ, ᱟᱹᱰᱤ ᱟᱹᱰᱤ ᱱᱟᱯᱟᱭ᱾ ᱚᱱᱟᱜᱮ ᱚᱬᱦᱮ ᱟᱸᱡᱚᱢ ᱜᱮ ᱟᱸᱡᱚᱢ ᱵᱩᱡᱷᱟᱹᱣ ᱞᱤᱫᱤᱧᱟ, ᱚᱱᱟ ᱫᱚ ᱟᱹᱰᱤ ᱛᱮᱜᱮ ᱟᱢᱮᱢ ᱚᱬᱦᱮ ᱟᱹᱫᱤᱧᱟ, ᱢᱟᱱᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱚ ᱱᱚᱝᱠᱟ ᱜᱮ, ᱦᱮᱸ, ᱞᱟᱹᱭ ᱞᱮᱢ ᱜᱚᱝᱠᱮ᱾ ᱱᱤᱛᱚᱜ ᱫᱚᱧ ᱦᱟᱲᱟᱢ ᱮᱱᱟ ᱛᱷᱚᱨ, ᱮᱱᱛᱮ ᱱᱤᱛᱚᱜ ᱫᱚ ᱨᱚᱲ ᱨᱮᱭᱟᱜ ᱟᱨ ᱫᱚᱢ ᱠᱚᱫᱚ ᱵᱟᱹᱱᱩᱜ ᱛᱤᱧᱟᱹ ᱛᱷᱚᱨ ᱱᱤᱛᱚᱜ ᱫᱚ᱾ ᱟᱫᱚ ᱠᱷᱟᱹᱞᱤ ᱛᱮᱫᱚ ᱚᱞ ᱜᱤᱧ ᱚᱞ ᱮᱫᱟ ᱱᱮᱛᱟᱨ ᱫᱚ, ᱟᱨ ᱵᱟᱠᱷᱟᱡ ᱡᱟᱦᱟᱱᱟᱜ ᱫᱚ ᱵᱟᱹᱧ ᱟᱪᱪᱷᱟ, ᱚᱞ ᱟᱪᱪᱷᱟ, ᱮᱫᱟ᱾ ᱟᱪᱪᱷᱟ᱾ ᱦᱮᱸ, ᱟᱭᱢᱟ ᱠᱟᱛᱷᱟ ᱜᱮ ᱜᱚᱝᱠᱮ ᱴᱷᱮᱱ ᱠᱷᱚᱱᱟᱜ ᱟᱸᱡᱚᱢ ᱦᱩᱭᱱᱟ, ᱟᱭᱢᱟ ᱠᱟᱛᱷᱟ ᱜᱮᱭ ᱞᱟᱹᱭ ᱠᱮᱫᱟ, ᱟᱹᱰᱤ ᱨᱟᱹᱥᱠᱟᱹ ᱵᱩᱡᱷᱟᱹᱣ ᱮᱱᱟ ᱡᱮ ᱛᱮᱦᱮᱧ ᱥᱟᱱᱛᱟᱲᱤ ᱥᱟᱶᱦᱮᱫ ᱨᱮᱱ ᱱᱚᱝᱠᱟᱱ ᱢᱤᱫ ᱧᱩᱛᱩᱢᱟᱱ ᱚᱱᱚᱬᱦᱤᱭᱟᱹ ᱥᱟᱞᱟᱜ, ᱢᱤᱫ ᱠᱚᱵᱤ ᱥᱟᱞᱟᱜ ᱛᱮᱦᱮᱧ ᱱᱚᱣᱟ ᱚᱱᱞᱟᱭᱤᱱ ᱛᱟᱞᱟᱛᱮ ᱜᱟᱞᱢᱟᱨᱟᱣ ᱦᱩᱭᱮᱱ ᱛᱮ ᱟᱭᱢᱟ ᱜᱟᱱ ᱠᱟᱛᱷᱟ ᱵᱟᱰᱟᱭ ᱧᱟᱢ ᱮᱱᱟ᱾ ᱚᱱᱟ ᱠᱷᱟᱹᱛᱤᱨ ᱵᱷᱚᱡᱽᱨᱟᱭ ᱦᱮᱢᱵᱨᱚᱢ ᱜᱚᱝᱠᱮ ᱟᱭᱢᱟ ᱥᱟᱨᱦᱟᱣ ᱟᱨ ᱡᱚᱦᱟᱨ᱾ ᱡᱚᱦᱟᱨ᱾ ᱟᱥᱤᱧ ᱫᱚᱦᱚᱭᱟ ᱡᱮ ᱛᱟᱭᱚᱢ ᱫᱟᱨᱟᱢ ᱨᱮ ᱛᱮᱦᱮᱧᱟᱜ ᱜᱟᱞᱢᱟᱨᱟᱣ ᱠᱷᱚᱱ ᱡᱟᱦᱟᱸ ᱠᱟᱛᱷᱟ ᱠᱚ ᱨᱟᱠᱟᱵ ᱦᱮᱡ ᱮᱱᱟ, ᱱᱚᱣᱟ ᱠᱚ ᱫᱟᱨᱟᱭ ᱛᱮᱜᱮ ᱛᱟᱭᱚᱢ ᱫᱟᱨᱟᱢ ᱨᱮ ᱟᱵᱚᱣᱟᱜ ᱥᱟᱶᱦᱮᱫ ᱞᱟᱦᱟ ᱥᱮᱫ ᱞᱟᱦᱟ ᱪᱟᱞᱟᱣ ᱫᱟᱲᱮᱭᱟᱜᱼᱟ᱾ ᱱᱚᱣᱟ ᱜᱮ ᱤᱧᱟᱹᱜ ᱟᱥ᱾ ᱦᱮᱸ, ᱢᱩᱪᱟᱹᱫ ᱜᱚᱝᱠᱮ ᱡᱚᱦᱟᱨ ᱮᱢᱚᱜ ᱞᱟᱦᱟᱨᱮ ᱢᱤᱫᱴᱟᱝ ᱥᱟᱸᱫᱮᱥ ᱮᱢᱤᱧ ᱢᱮᱛᱟᱭᱟ ᱡᱮ ᱱᱚᱜᱼᱚᱭ ᱡᱮ ᱚᱞᱚᱜ ᱯᱟᱲᱦᱟᱣ ᱮᱦᱚᱵ ᱟᱠᱟᱱᱟ ᱱᱤᱛᱚᱜ, ᱟᱨ ᱯᱟᱹᱴᱷᱩᱣᱟᱹ ᱠᱚ ᱱᱟᱦᱟᱜ ᱥᱟᱶᱦᱮᱫ ᱠᱚ ᱤᱫᱤ ᱠᱟᱛᱮ ᱠᱚ ᱪᱚᱨᱪᱟᱭ ᱫᱟᱠᱚ, ᱯᱟᱲᱦᱟᱜ ᱠᱟᱱᱟ ᱠᱚ, ᱩᱱᱠᱩ ᱴᱷᱮᱱ ᱢᱩᱪᱟᱹᱫ ᱢᱤᱫᱴᱟᱝ ᱥᱟᱸᱫᱮᱥ ᱟᱢ ᱯᱟᱦᱴᱟ ᱠᱷᱚᱱ ᱜᱚᱝᱠᱮ ᱮᱢ ᱦᱚᱴᱚ ᱠᱟᱜ ᱢᱮ, ᱮᱢ ᱢᱮ ᱱᱤᱛᱚᱜ ᱟᱜ ᱜᱟᱞᱢᱟᱨᱟᱣ ᱨᱮ, ᱡᱮ ᱚᱠᱟ ᱞᱮᱠᱟ ᱞᱮᱠᱷᱟᱱ ᱦᱟᱯᱮᱱ ᱫᱤᱱ ᱨᱮ ᱱᱚᱣᱟ ᱥᱟᱱᱛᱟᱲᱤ ᱯᱟᱹᱨᱥᱤ ᱥᱮ ᱥᱟᱱᱛᱟᱲ ᱠᱚ ᱚᱠᱟ ᱞᱮᱠᱟ ᱨᱮᱠᱚ ᱞᱮᱠᱷᱟᱱ ᱱᱟᱯᱟᱭ ᱦᱚᱨ ᱛᱮᱠᱚ ᱞᱟᱦᱟ ᱫᱟᱲᱮᱭᱟᱜᱼᱟ᱾ ᱟᱢᱟᱜ ᱡᱤᱭᱚᱱ ᱨᱮᱱᱟᱜ ᱟᱹᱭᱠᱟᱹᱣ ᱠᱷᱚᱱ ᱵᱟᱨᱭᱟ ᱜᱟᱱ ᱠᱟᱛᱷᱟ ᱞᱟᱹᱭ ᱦᱚᱴᱚ ᱠᱟᱛᱮ ᱜᱚᱝᱠᱮ ᱟᱵᱚ ᱵᱚᱱ ᱱᱚᱣᱟ ᱟᱠᱷᱲᱟ ᱵᱚᱱ ᱢᱩᱪᱟᱹᱫᱟ᱾ ᱟᱪᱪᱷᱟ᱾ ᱴᱷᱤᱠ ᱠᱟᱱ ᱜᱮᱭᱟ᱾ ᱛᱟᱭᱚᱢ ᱫᱟᱨᱟᱢ ᱨᱮᱱ ᱚᱠᱚᱭ ᱠᱚ ᱵᱚᱸᱥ ᱵᱩᱫᱟᱹ, ᱡᱤᱱᱤᱥ ᱛᱮᱫ ᱫᱚ ᱦᱩᱭᱩᱜᱚᱜ ᱠᱟᱱᱟ ᱢᱤᱫᱴᱮᱡ, ᱞᱟᱦᱟ ᱨᱮᱫᱚ ᱟᱯᱱᱟᱨ ᱜᱮ ᱥᱟᱹᱨᱤ ᱦᱚᱲ ᱵᱮᱱᱟᱜ ᱦᱩᱭᱩᱜᱚᱜᱼᱟ᱾ ᱛᱚᱵᱮ ᱮᱱᱮᱡ ᱢᱤᱫᱴᱮᱡ ᱢᱟᱱᱣᱟ ᱥᱟᱹᱨᱤᱭᱟᱜ ᱫᱚᱭ ᱠᱟᱹᱢᱤ ᱫᱟᱲᱮᱭᱟᱜᱼᱟ᱾ ᱟᱨ ᱚᱱᱟ ᱥᱟᱹᱨᱤᱭᱟᱜ ᱫᱚ ᱪᱮᱫ ᱠᱟᱱᱟ? ᱥᱟᱹᱨᱤᱭᱟᱜ ᱫᱚ ᱦᱩᱭᱩᱜᱚᱜ ᱠᱟᱱᱟ ᱟᱵᱚ ᱪᱟᱭ ᱪᱟᱢᱯᱟ ᱠᱤᱥᱠᱩ ᱨᱟᱡᱽ ᱥᱚᱨᱮᱱ ᱥᱤᱯᱟᱹᱦᱤ ᱵᱤᱫᱟᱹᱞ ᱨᱮᱭᱟᱜ ᱚᱠᱟᱴᱟᱜ ᱠᱟᱱᱟ, ᱡᱟᱛᱤᱭᱚᱛᱟ ᱥᱚᱛᱛᱟᱵᱳᱫᱷ ᱥᱮ ᱚᱱᱩᱵᱷᱚᱵ ᱥᱚᱠᱛᱤ ᱢᱤᱫᱴᱮᱡ ᱡᱟᱛᱤᱭᱚᱛᱟᱵᱟᱫᱤ ᱨᱮᱭᱟᱜ, ᱚᱱᱟ ᱠᱟᱱᱟ ᱡᱚᱛᱚ ᱠᱷᱚᱱ ᱥᱟᱹᱨᱤᱭᱟᱜ ᱫᱚ᱾ ᱟᱫᱚ ᱱᱩᱠᱩ ᱛᱟᱭᱚᱢ ᱫᱟᱨᱟᱢ ᱵᱤᱫᱟᱹᱞ ᱨᱮᱱ ᱚᱠᱚᱭ ᱠᱚ ᱠᱟᱱᱟ ᱠᱚ, ᱱᱩᱠᱩ ᱟᱵᱚᱨᱮᱱ ᱵᱚᱸᱥ ᱵᱩᱫᱟᱹ ᱠᱚ, ᱩᱱᱠᱩ ᱵᱷᱤᱛᱨᱤ ᱨᱮ ᱚᱱᱟ ᱡᱟᱛᱤᱭᱚᱛᱟ ᱥᱚᱛᱛᱟᱵᱳᱫᱷ ᱡᱟᱛᱮ ᱥᱳᱞᱳ ᱟᱱᱟ ᱡᱟᱜᱽᱣᱟᱨ ᱟᱠᱚ, ᱟᱨ ᱚᱱᱟ ᱡᱟᱜᱽᱣᱟᱨ ᱛᱟᱞᱟ ᱛᱮᱜᱮ ᱟᱠᱚᱣᱟᱜ ᱵᱮᱠᱛᱤ ᱡᱤᱭᱚᱱ ᱛᱟᱦᱚᱞᱮ ᱠᱷᱟᱱ ᱫᱚ ᱥᱟᱹᱨᱤᱭᱟᱜ ᱥᱮᱫ ᱠᱚ ᱤᱫᱤ ᱫᱟᱲᱮᱭᱟᱜ ᱠᱷᱟᱱ, ᱛᱟᱦᱚᱞᱮ ᱠᱷᱟᱱ ᱩᱱ ᱥᱚᱢᱚᱭ ᱨᱮᱜᱮ ᱱᱩᱠᱩ ᱠᱚ ᱵᱷᱚᱵᱤᱥᱥᱚᱛ ᱨᱮᱱ ᱡᱤᱣᱤ ᱡᱤᱭᱚᱱ ᱟᱵᱚ ᱫᱷᱟᱹᱨᱛᱤ ᱨᱮᱱ ᱡᱚᱛᱚ ᱠᱷᱚᱱ ᱪᱮᱛᱟᱱ ᱨᱮᱫᱚ ᱠᱚ ᱪᱟᱞᱟᱣ ᱫᱟᱲᱮᱭᱟᱜᱼᱟ᱾ ᱚᱱᱟ ᱨᱮᱭᱟᱜ ᱠᱟᱨᱚᱱ ᱫᱚ ᱦᱩᱭᱩᱜᱚᱜ ᱠᱟᱱᱟ, ᱫᱷᱟᱹᱨᱛᱤ ᱨᱮᱱ ᱮᱴᱟᱜ ᱮᱴᱟᱜ ᱡᱟᱹᱛ ᱠᱚ ᱟᱵᱚ ᱫᱚᱵᱚᱱ ᱱᱩᱱᱟᱹᱜ ᱪᱮᱛᱟᱱ ᱨᱮᱱ ᱡᱟᱹᱛ ᱠᱟᱱᱟ, ᱵᱟᱵᱚᱱ ᱦᱩᱫᱤᱥ ᱫᱟᱲᱮ ᱠᱟᱣᱫᱟ᱾ ᱟᱵᱚ ᱴᱷᱮᱡ ᱠᱷᱚᱱ ᱜᱮ ᱵᱮᱫ, ᱵᱟᱭᱵᱮᱞ, ᱡᱚᱛᱚ ᱠᱤᱪᱷᱩ ᱫᱚᱠᱚ ᱦᱟᱛᱟᱣ ᱟᱠᱟᱫᱟ᱾ ᱱᱩᱠᱩ ᱫᱚ ᱮᱠᱮᱱ ᱟᱯᱱᱟᱨ ᱨᱮᱱ ᱪᱟᱰᱣᱟᱞ ᱚᱛᱟ ᱦᱚᱲ ᱠᱟᱱᱟ ᱠᱚ᱾ ᱵᱟᱝ ᱫᱚ ᱤᱝᱨᱮᱡᱽ ᱮᱢ ᱢᱮᱱ, ᱵᱟᱝ ᱫᱚ ᱱᱩᱠᱩ ᱵᱟᱝᱜᱟᱞᱤ ᱮᱢ ᱢᱮᱱ, ᱡᱚᱛᱚ ᱜᱮ ᱱᱩᱠᱩ ᱫᱚ ᱟᱵᱚ ᱴᱷᱮᱡ ᱠᱷᱚᱡ ᱠᱚ ᱪᱮᱫ ᱟᱠᱟᱫᱟ᱾ ᱚᱱᱟ ᱨᱮᱭᱟᱜ ᱯᱨᱚᱢᱟᱱ ᱫᱚ ᱢᱤᱫ ᱫᱤᱱ ᱦᱤᱡᱩᱜᱚᱜ ᱵᱮᱱ ᱱᱟᱦᱟᱜ, ᱢᱤᱫ ᱥᱚᱠᱚᱡ ᱛᱮ ᱟᱵᱮᱱ ᱥᱟᱶᱛᱮ ᱜᱟᱞᱢᱟᱨᱟᱣ ᱦᱩᱭᱩᱜᱚᱜᱼᱟ, ᱟᱫᱚ ᱢᱤᱫ ᱥᱚᱠᱚᱡ ᱛᱮᱧ ᱞᱟᱹᱭ ᱵᱩᱡᱷᱟᱹᱣ ᱟᱵᱚᱱᱟ᱾ ᱟᱫᱚ ᱚᱱᱟᱛᱮ ᱩᱱᱠᱩ ᱛᱟᱭᱚᱢ ᱫᱟᱨᱟᱢ ᱜᱤᱫᱟᱹᱨ ᱯᱤᱫᱟᱹᱨ ᱫᱚ ᱟᱠᱚᱣᱟᱜ ᱡᱟᱛᱤᱭᱚᱛᱟ, ᱟᱯᱱᱟᱨᱟᱜ ᱥᱟᱱᱛᱟᱞᱤ ᱥᱟᱦᱤᱛᱛᱚ ᱥᱚᱝᱥᱠᱨᱤᱛᱤ ᱪᱮᱛᱟᱱ ᱨᱮ ᱢᱤᱫᱴᱮᱡ ᱥᱨᱚᱫᱷᱟ ᱢᱟᱱᱚᱛ ᱠᱚ ᱫᱚᱦᱚᱭ ᱢᱟ, ᱟᱨ ᱚᱱᱠᱟ ᱞᱮᱠᱟᱛᱮ ᱟᱠᱚᱣᱟᱜ ᱵᱮᱠᱛᱤ ᱡᱤᱭᱚᱱ ᱠᱚ ᱵᱮᱱᱟᱣ ᱨᱟᱠᱟᱵ ᱛᱟᱠᱚ ᱢᱟ, ᱟᱨ ᱩᱱ ᱥᱚᱢᱚᱭ ᱜᱮ ᱱᱩᱠᱩ ᱫᱚ ᱱᱟᱦᱟᱜ ᱪᱮᱛᱟᱱ ᱫᱟᱨᱡᱟ ᱨᱮᱭᱟᱜ ᱫᱷᱟᱯ ᱨᱮᱫᱚ ᱠᱚ ᱪᱟᱞᱟᱣ ᱫᱟᱲᱮᱭᱟᱜᱼᱟ᱾ ᱤᱧᱟᱹᱜ ᱟᱥ ᱢᱮᱱᱟᱜ ᱛᱤᱧᱟᱹ, ᱢᱤᱫ ᱫᱤᱱ ᱦᱤᱞᱳᱜ ᱨᱮᱦᱚᱸ ᱟᱵᱚ ᱦᱚᱲ ᱦᱚᱯᱚᱱ ᱫᱚ ᱫᱷᱟᱹᱨᱛᱤ ᱨᱮ ᱪᱮᱛᱟᱱ ᱨᱮᱜᱮ ᱵᱚᱱ ᱛᱟᱦᱮᱱᱚᱜᱼᱟ, ᱞᱟᱛᱟᱨ ᱨᱮᱫᱚ ᱵᱟᱝ᱾ ᱟᱹᱰᱤ ᱟᱹᱰᱤ ᱥᱟᱨᱦᱟᱣ ᱜᱚᱢᱠᱮ, ᱱᱚᱝᱠᱟᱱᱟᱜ ᱢᱤᱫᱴᱟᱝ ᱟᱹᱰᱤ ᱫᱟᱢᱟᱱ ᱢᱤᱫ ᱫᱤᱥ ᱦᱩᱫᱤᱥ ᱟᱨ ᱢᱤᱫᱴᱟᱝ ᱢᱟᱱᱮ ᱞᱟᱦᱟᱜ ᱨᱮᱱᱟᱜ ᱢᱤᱫᱴᱟᱝ ᱥᱟᱸᱫᱮᱥ ᱪᱟᱞ ᱠᱷᱟᱹᱛᱤᱨ ᱛᱮ᱾ ᱢᱟ ᱮᱱᱠᱷᱟᱱ ᱛᱟᱦᱚᱞᱮ ᱛᱮᱦᱮᱧᱟᱜ ᱠᱟᱛᱷᱟ ᱟᱠᱷᱲᱟ, ᱥᱨᱤᱯᱚᱛᱤ ᱵᱟᱹᱵᱩ, ᱛᱮᱦᱮᱧ ᱤᱧ ᱯᱟᱦᱴᱟ ᱠᱷᱚᱱ ᱵᱷᱚᱸᱡᱽᱨᱟᱭ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱟᱨ ᱡᱟᱸᱜᱟ ᱡᱟᱯᱟᱜ ᱨᱮ ᱜᱚᱰ ᱤᱧ ᱪᱟᱞᱟᱭ ᱠᱟᱱᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱚᱢᱠᱮ, ᱛᱟᱦᱚᱞᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱡᱚᱦᱟᱨ᱾ ᱦᱮᱸ, ᱡᱚᱦᱟᱨ᱾